ᱵᱚᱞᱮ ᱡᱟᱨᱱᱟᱞᱤᱡᱚᱢ ᱛᱮ ᱦᱤᱡᱩᱜ ᱯᱮ, ᱪᱮᱫᱟᱜ ᱡᱮ ᱱᱚᱣᱟ ᱡᱟᱨᱱᱟᱞᱤᱡᱚᱢ ᱯᱷᱤᱞᱰ ᱨᱮ ᱴᱨᱟᱭᱵᱟᱞ ᱠᱚᱣᱟᱜ ᱟᱹᱰᱤ ᱫᱚᱨᱠᱟᱨ ᱢᱮᱱᱟᱜᱼᱟ, ᱟᱹᱰᱤ ᱠᱚᱢ ᱦᱚᱲ ᱢᱮᱱᱟᱜ ᱠᱚᱣᱟ, ᱟᱹᱰᱤ ᱠᱚᱢ ᱴᱨᱟᱭᱵᱟᱞ ᱢᱮᱱᱟᱜ ᱠᱚᱣᱟ ᱚᱠᱚᱭ ᱫᱚ ᱡᱟᱨᱱᱟᱞᱤᱡᱚᱢ ᱯᱷᱤᱞᱰ ᱨᱮ᱾ ᱛᱚ ᱩᱱᱤ ᱜᱮ ᱱᱚᱣᱟ ᱢᱳᱴᱤᱵᱷᱮᱥᱚᱱ ᱮ ᱮᱢᱟᱫᱤᱧᱟ᱾ 26 ᱜᱚᱴᱮᱡ ᱦᱚᱸ ᱴᱨᱟᱭᱵᱟᱞ ᱨᱟᱸᱪᱤ ᱨᱮ ᱡᱟᱨᱱᱟᱞᱤᱥᱴ ᱵᱟᱹᱱᱩᱜ ᱠᱚᱣᱟ, ᱯᱩᱨᱟᱹ ᱡᱷᱟᱲᱠᱷᱚᱸᱰ ᱨᱮ 26 ᱜᱚᱴᱮᱡ ᱦᱚᱸ ᱧᱟᱢ ᱢᱩᱥᱠᱤᱞ ᱜᱮᱭᱟ᱾ ᱛᱚ ᱢᱚᱛᱞᱚᱵ 0.0001% ᱨᱮ ᱟᱵᱚᱣᱟᱜ ᱯᱟᱨᱴᱤᱥᱤᱯᱮᱥᱚᱱ ᱢᱮᱱᱟᱜᱼᱟ᱾ ᱡᱟᱨᱱᱟᱞᱤᱡᱚᱢ ᱫᱚ ᱡᱟᱦᱟᱸ ᱞᱮᱝᱜᱩᱭᱮᱡᱽ ᱟᱨ ᱡᱟᱦᱟᱸ ᱨᱤᱡᱚᱱ ᱛᱮᱫᱚ ᱛᱚᱞ ᱠᱟᱛᱮ ᱫᱚ ᱵᱟᱢ ᱫᱚᱦᱚ ᱫᱟᱲᱮᱭᱟᱜᱼᱟ᱾ ᱠᱤᱥᱤ ᱵᱷᱤ ᱞᱮᱝᱜᱩᱭᱮᱡᱽ ᱢᱮ, ᱦᱤᱱᱫᱤ ᱨᱮ, ᱤᱝᱞᱤᱥ ᱨᱮ, ᱛᱟᱢᱤᱞ ᱨᱮ, ᱥᱟᱱᱛᱟᱞᱤ ᱨᱮ, ᱵᱟᱝᱜᱟᱞᱤ ᱨᱮ, ᱡᱟᱦᱟᱸᱴᱟᱜ ᱜᱮ ᱞᱮᱝᱜᱩᱭᱮᱡᱽ ᱜᱮᱢ ᱡᱟᱨᱱᱟᱞᱤᱡᱚᱢ᱾ ᱞᱮᱝᱜᱩᱭᱮᱡᱽ ᱚᱠᱟ ᱞᱮᱝᱜᱩᱭᱮᱡᱽ ᱟᱵᱚᱣᱟᱜ ᱜᱚᱜᱚ ᱟᱲᱟᱝ ᱠᱟᱱ ᱟᱨ ᱟᱵᱚ ᱚᱠᱟ ᱥᱳᱥᱟᱭᱴᱤ ᱠᱷᱚᱱ ᱵᱚᱱ ᱦᱤᱡᱩᱜ ᱠᱟᱱ, ᱛᱚ ᱚᱱᱟ ᱞᱮᱝᱜᱩᱭᱮᱡᱽ ᱛᱮ ᱡᱟᱨᱱᱟᱞᱤᱡᱚᱢ ᱨᱮᱭᱟᱜ ᱚᱠᱟ ᱚᱣᱥᱚᱨ ᱤᱧ ᱧᱟᱢ ᱠᱮᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱴᱨᱟᱭᱤᱵᱽ ᱴᱤᱵᱷᱤ ᱨᱮᱱ ᱚᱠᱚᱭ ᱢᱚᱛᱞᱚᱵ ᱢᱮᱱᱮᱡᱢᱮᱱᱴ ᱢᱮᱱᱟᱜ ᱠᱚᱣᱟ᱾ ᱢᱤᱫᱴᱮᱱ ᱱᱟᱠᱥᱟᱞᱤ ᱭᱟᱜ ᱤᱧ ᱤᱱᱴᱟᱨᱵᱷᱤᱭᱩ ᱞᱮᱫᱟ, ᱤᱱᱟᱹ ᱠᱟᱛᱮ ᱤᱧᱟᱹᱜ ᱯᱷᱳᱱ ᱠᱚ ᱴᱮᱯ ᱠᱮᱫᱟ, ᱯᱩᱞᱤᱥ ᱠᱚ ᱦᱚᱦᱚ ᱟᱹᱫᱤᱧᱟ, ᱤᱱᱟᱹ ᱠᱟᱛᱮ ᱠᱚ ᱵᱚᱛᱚᱨ ᱵᱟᱲᱟ ᱦᱚᱪᱚ ᱠᱤᱫᱤᱧᱟ, ᱦᱟᱸ, ᱛᱩᱢᱦᱟᱨᱟ ᱯᱷᱳᱱ ᱴᱮᱯ ᱦᱳ ᱜᱟᱭᱟ ᱦᱟᱭ, ᱦᱟᱸ, ᱛᱩᱢ ᱡᱮᱞ ᱪᱚᱞᱮ ᱡᱟᱳᱜᱮ᱾ ᱢᱟᱱᱮ ᱠᱳᱭ ᱵᱟᱛ ᱱᱟᱦᱤ, ᱪᱚᱞᱮᱜᱟ᱾ ᱤᱧ ᱧᱮᱞ ᱮᱫᱟ, ᱮᱴᱟᱜ ᱡᱟᱹᱛᱤ ᱠᱚᱨᱮᱧ ᱧᱮᱞ ᱮᱫᱟ, ᱵᱚᱞᱮ ᱱᱤᱭᱩᱡᱽ ᱟᱜᱟᱨ ᱥᱮᱛᱟᱜ ᱱᱤᱭᱩᱡᱽ ᱵᱟᱠᱚ ᱧᱮᱞ ᱞᱮᱠᱷᱟᱱ ᱭᱟ ᱱᱤᱭᱩᱡᱽ ᱯᱮᱯᱟᱨ ᱵᱟᱠᱚ ᱯᱟᱲᱦᱟᱣ ᱞᱮᱠᱷᱟᱱ, ᱛᱚᱵᱮ ᱫᱚ ᱩᱱᱠᱩ ᱫᱚ ᱡᱚᱢ ᱦᱚᱸ ᱵᱟᱝ ᱥᱤᱵᱤᱞ ᱛᱟᱠᱚ ᱞᱮᱠᱟᱱ ᱭᱩᱛᱷ ᱢᱮᱱᱟᱜ ᱠᱚᱣᱟ, ᱚᱠᱚᱭ ᱫᱚ ᱢᱚᱛᱞᱚᱵ ᱟᱹᱰᱤ ᱡᱟᱹᱥᱛᱤ ᱱᱚᱣᱟ ᱨᱮ ᱤᱱᱴᱟᱨᱮᱥᱴ ᱥᱟᱶᱛᱮ, ᱯᱩᱨᱤ ᱩᱨᱡᱟ ᱟᱨ ᱯᱩᱨᱟᱹ ᱰᱮᱰᱤᱠᱮᱥᱚᱱ ᱥᱟᱶᱛᱮ ᱯᱮ ᱠᱟᱹᱢᱤ ᱠᱟᱱᱟ᱾ ᱱᱚᱣᱟ ᱵᱟᱲᱟᱭ ᱠᱟᱛᱮ ᱟᱹᱰᱤ ᱨᱟᱹᱥᱠᱟᱹᱧ ᱟᱹᱭᱠᱟᱹᱣ ᱡᱚᱦᱟᱨ ᱮᱫᱟ᱾ ᱥᱟᱱᱟᱢ ᱠᱚ, ᱡᱟᱦᱟᱸ ᱞᱮᱠᱟ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱟᱵᱚ ᱥᱟᱞᱟᱜ ᱛᱮᱦᱮᱧ ᱢᱮᱱᱟᱜ ᱟᱠᱟᱫᱮᱭᱟ ᱥᱩᱨᱮᱱᱫᱨᱚ ᱥᱚᱨᱮᱱ, ᱡᱟᱦᱟᱸ ᱫᱚ ᱨᱟᱸᱪᱤ ᱯᱨᱮᱥ ᱠᱞᱟᱵᱽ ᱨᱤᱱ ᱯᱨᱮᱥᱤᱰᱮᱱᱴ ᱟᱨ ᱥᱤᱱᱤᱭᱚᱨ ᱡᱚᱨᱱᱟᱞᱤᱥᱴ᱾ ᱟᱵᱚ ᱵᱤᱥᱛᱤ ᱠᱟᱛᱮ ᱡᱟᱦᱟᱸ ᱛᱤᱨᱮ ᱴᱨᱟᱭᱤᱵᱽ ᱴᱤᱵᱷᱤ ᱦᱮᱡ ᱮᱱᱟ, ᱛᱚᱵᱮ ᱮᱱᱟᱝ ᱯᱩᱨᱟᱹ ᱫᱤᱥᱚᱢ ᱨᱤᱱ ᱦᱚᱲ ᱵᱚ ᱵᱟᱰᱟᱭ ᱠᱟᱱᱟ᱾ ᱤᱱᱟᱹ ᱛᱟᱭᱚᱢ ᱡᱟᱦᱟᱸ ᱛᱤᱨᱮ ᱯᱨᱮᱥᱤᱰᱮᱱᱴ ᱠᱤᱱ ᱵᱮᱱᱟᱣ ᱮᱱᱟ, ᱛᱤᱱ ᱵᱟᱜᱟᱱ ᱱᱤᱭᱩᱡᱽ ᱨᱮ ᱦᱮᱡ ᱞᱮᱱᱟ, ᱛᱚ ᱟᱵᱚ ᱢᱤᱫ ᱥᱟᱱᱛᱟᱲ ᱜᱟᱛᱟᱠ ᱨᱤᱱ ᱦᱚᱲ ᱨᱟᱸᱪᱤ ᱨᱮᱱᱟᱝ ᱯᱨᱮᱥ ᱠᱞᱟᱵᱽ ᱨᱮ ᱯᱨᱮᱥᱤᱰᱮᱱᱴ ᱠᱤᱱ ᱵᱮᱱᱟᱣ ᱟᱠᱟᱱᱟ᱾ ᱟᱨ ᱟᱹᱠᱤᱱ ᱜᱮ ᱟᱵᱚ ᱥᱟᱞᱟᱜ ᱛᱮᱦᱮᱧ ᱡᱚᱯᱲᱟᱣ ᱨᱮ ᱢᱮᱱᱟᱜ ᱟᱠᱟᱫ ᱠᱤᱱᱟ᱾ ᱟᱨ ᱟᱠᱚ ᱥᱩᱨ ᱫᱤᱱ ᱨᱮ ᱱᱤᱛᱚᱝ ᱢᱤᱫᱴᱟᱝ ᱤᱭᱩᱴᱩᱵᱽ ᱪᱮᱱᱮᱞ ᱠᱚ ᱮᱦᱚᱵ ᱟᱠᱟᱫᱼᱟ, ᱡᱟᱦᱟᱸ ᱫᱚ ᱰᱷᱟᱹᱨᱣᱟᱹᱜ ᱢᱮᱱᱛᱮ᱾ ᱚᱱᱟ ᱪᱮᱱᱮᱞ ᱵᱟᱨᱮ ᱛᱮᱦᱚᱸ ᱵᱚ ᱜᱟᱯᱟᱞᱢᱟᱨᱟᱜᱼᱟ᱾ ᱟᱨ ᱟᱹᱠᱤᱱᱟᱜ ᱡᱟᱦᱟᱸ ᱱᱚᱰᱮ ᱯᱨᱮᱥ ᱠᱞᱟᱵᱽ ᱨᱮ ᱯᱨᱮᱥᱤᱰᱮᱱᱴ ᱵᱷᱳᱨ ᱥᱚᱯᱷᱚᱨ ᱛᱟᱹᱠᱤᱱ, ᱡᱟᱦᱟᱸ ᱛᱟᱲᱟᱢ ᱦᱚᱨ ᱛᱟᱹᱠᱤᱱ, ᱱᱚᱣᱟ ᱠᱚᱦᱚᱸ ᱵᱚ ᱜᱟᱞᱢᱟᱨᱟᱜᱼᱟ᱾ ᱜᱚᱢᱠᱮ ᱡᱚᱦᱟᱨ ᱜᱮ, ᱟᱨ ᱟᱹᱰᱤ ᱟᱹᱰᱤ ᱥᱟᱨᱦᱟᱣ ᱚᱠᱛᱚ ᱵᱤᱱ ᱮᱢ ᱠᱮᱜᱼᱟ᱾ ᱱᱚᱣᱟ ᱦᱳ ᱥᱟᱱᱛᱟᱞᱤ ᱪᱮᱱᱮᱞ ᱧᱮᱞ ᱠᱟᱱ ᱛᱤᱱᱟᱹᱜ ᱫᱚᱨᱥᱚᱠ ᱠᱚ ᱢᱮᱱᱟᱜ ᱠᱚᱣᱟ, ᱧᱮᱧᱮᱞ ᱠᱚ ᱢᱮᱱᱟᱜ ᱠᱚᱣᱟ, ᱩᱱᱠᱩ ᱥᱟᱱᱟᱢ ᱜᱮ ᱤᱧ ᱥᱮᱫ ᱠᱷᱚᱱ ᱟᱹᱰᱤ ᱜᱩᱱ ᱢᱟᱱᱟᱝ ᱡᱚᱦᱟᱨ᱾ ᱟᱨ ᱟᱢ ᱦᱚᱸ ᱟᱹᱰᱤ ᱟᱹᱰᱤ ᱥᱟᱨᱦᱟᱣ ᱡᱮ ᱱᱚᱣᱟ ᱚᱠᱛᱮᱢ ᱮᱢ ᱠᱟᱣᱫᱤᱧᱟ ᱟᱵᱚ ᱠᱚᱨᱮᱱ ᱦᱚᱲ ᱠᱚ ᱥᱚᱸᱜᱮ ᱱᱚᱣᱟ ᱧᱟᱯᱟᱢ ᱞᱟᱹᱜᱤᱫ ᱟᱨ ᱤᱧᱟᱹᱜ ᱢᱚᱱᱮ ᱨᱮᱭᱟᱜ ᱠᱟᱛᱷᱟ᱾ ᱛᱮ ᱱᱤᱛ ᱢᱟ ᱜᱚᱴᱟ ᱫᱤᱥᱚᱢ ᱢᱚᱱ ᱨᱮᱭᱟᱜ ᱵᱟᱛ ᱠᱚ ᱟᱸᱡᱚᱢ ᱮᱫᱟ ᱯᱨᱚᱫᱷᱟᱱ ᱢᱚᱱᱛᱨᱤᱭᱟᱜ, ᱢᱮᱱᱠᱷᱟᱱ ᱤᱧ ᱮᱢ ᱚᱠᱛᱮᱢ ᱮᱢ ᱠᱟᱣᱫᱤᱧᱟ, ᱤᱧ ᱮᱢ ᱚᱵᱥᱚᱨᱮᱢ ᱮᱢ ᱠᱟᱣᱫᱤᱧᱟ, ᱡᱮᱢᱚᱱ ᱤᱧ ᱦᱚᱸ ᱢᱚᱱᱮ ᱨᱮᱭᱟᱜ ᱠᱟᱛᱷᱟ ᱟᱵᱚ ᱠᱚᱨᱮᱱ ᱦᱚᱲ ᱥᱚᱸᱜᱮ ᱤᱧ ᱜᱟᱞᱢᱟᱨᱟᱣ᱾ ᱛᱚ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱟᱢ᱾ ᱟᱪᱪᱷᱟ, ᱮᱛᱚᱦᱚᱵ ᱨᱮ ᱜᱚᱝᱠᱮ ᱞᱤᱧ ᱠᱩᱠᱞᱤ ᱵᱤᱱᱟ, ᱢᱟᱱᱮ ᱯᱩᱨᱟᱹ ᱩᱯᱨᱩᱢ ᱵᱤᱱ ᱮᱢ ᱠᱷᱟᱱ ᱵᱩᱴᱟᱹ ᱥᱟᱺᱦᱤᱡ, ᱟᱞᱮ ᱢᱟ ᱱᱤᱱᱟᱹᱝ ᱞᱮ ᱵᱟᱲᱟᱭ ᱟᱠᱟᱫᱼᱟ, ᱯᱩᱨᱟᱹ ᱵᱩᱴᱟᱹ ᱥᱟᱺᱦᱤᱡ ᱩᱯᱨᱩᱢ ᱵᱤᱱ ᱮᱢ ᱠᱷᱟᱱ ᱟᱹᱰᱤ ᱵᱷᱟᱹᱜᱤ᱾ ᱤᱧᱟᱹᱜ ᱟᱹᱛᱩ ᱚᱲᱟᱜ ᱫᱚ ᱦᱩᱭᱱᱟ ᱯᱷᱟᱴᱟ ᱟᱹᱛᱩ ᱠᱟᱱᱟ, ᱫᱷᱟᱨᱩ ᱯᱷᱟᱴᱟ ᱠᱚ ᱢᱮᱛᱟᱜᱼᱟ, ᱜᱳᱰᱰᱟ ᱡᱤᱞᱟ, ᱥᱟᱱᱛᱟᱞ ᱯᱟᱨᱜᱟᱱᱟ ᱨᱮᱭᱟᱜ ᱜᱳᱰᱰᱟ ᱡᱤᱞᱟ ᱨᱮᱭᱟᱜ᱾ ᱚᱸᱰᱮ ᱤᱧᱟᱹᱜ ᱟᱹᱛᱩ ᱫᱤᱥᱚᱢ ᱫᱚ ᱠᱟᱱᱟ᱾ ᱟᱨ ᱮᱰᱩᱠᱮᱥᱚᱱ ᱫᱚ ᱮᱦᱚᱵ ᱮᱱᱟ, ᱵᱟᱨᱢᱟᱥᱤᱭᱟ ᱦᱟᱭ ᱥᱠᱩᱞ ᱢᱮᱱᱟᱜᱼᱟ, ᱚᱸᱰᱮ ᱠᱷᱚᱱ ᱞᱤᱧ 10th ᱯᱟᱥ ᱠᱮᱫᱟᱞᱤᱧ, ᱢᱮᱴᱨᱤᱠ ᱞᱤᱧ ᱯᱟᱥ ᱠᱮᱫᱟ᱾ ᱤᱱᱟᱹ ᱠᱟᱛᱮ TMB college Bhagalpur ᱤᱧ ᱪᱟᱞᱟᱣᱱᱟ, ᱚᱸᱰᱮ ᱠᱷᱚᱱ ᱤᱱᱴᱟᱨᱢᱤᱰᱤᱭᱮᱴ ᱥᱟᱭᱮᱱᱥ ᱚᱸᱰᱮ ᱠᱷᱚᱱᱤᱧ ᱠᱚᱢᱯᱞᱤᱴ ᱠᱮᱫᱟ᱾ ᱟᱨ ᱤᱱᱟᱹ ᱯᱚᱨᱮᱧ ᱦᱮᱡ ᱮᱱᱟ ᱨᱟᱸᱪᱤ ᱛᱮ᱾ ᱨᱟᱸᱪᱤ ᱫᱚ ᱯᱟᱹᱦᱤᱞ ᱫᱷᱟᱣ ᱤᱧ ᱦᱮᱡ ᱮᱱᱟ ᱟᱨ ᱱᱚᱰᱮ ᱜᱨᱮᱡᱩᱭᱮᱥᱚᱱ ᱠᱮᱫᱟ, ᱯᱚᱞᱤᱴᱤᱠᱟᱞ ᱥᱟᱭᱮᱱᱥ ᱛᱮᱧ ᱚᱱᱟᱨᱥ ᱠᱮᱫᱟ ᱜᱳᱥᱱᱟᱨ ᱠᱚᱞᱮᱡᱽ ᱠᱷᱚᱱ᱾ ᱟᱨ ᱤᱱᱟᱹ ᱠᱟᱛᱮᱧ ᱪᱟᱞᱟᱣ ᱮᱱᱟ ᱢᱟᱥ ᱠᱚᱢᱭᱩᱱᱤᱠᱮᱥᱚᱱ ᱯᱟᱲᱦᱟᱣ ᱞᱟᱹᱜᱤᱫ ᱵᱟᱱᱟᱨᱚᱥ ᱦᱤᱱᱫᱩ ᱤᱭᱩᱱᱤᱵᱷᱟᱨᱥᱤᱴᱤ, ᱚᱠᱟ ᱫᱚ ᱵᱟᱨᱟᱱᱚᱥᱤ ᱠᱚ ᱢᱮᱛᱟᱜᱼᱟ, ᱩᱛᱛᱚᱨ ᱯᱨᱚᱫᱮᱥ ᱨᱮ ᱢᱮᱱᱟᱜᱼᱟ᱾ ᱚᱸᱰᱮ ᱠᱷᱚᱱᱤᱧ ᱯᱟᱲᱦᱟᱣ ᱠᱮᱫᱟ ᱢᱟᱥ ᱠᱚᱢᱭᱩᱱᱤᱠᱮᱥᱚᱱ᱾ ᱟᱨ ᱤᱱᱟᱹ ᱠᱟᱛᱮ ᱚᱸᱰᱮ ᱠᱷᱚᱱ ᱜᱮ ᱠᱮᱢᱯᱟᱥ ᱥᱤᱞᱮᱠᱥᱚᱱ ᱦᱩᱭᱮᱱ ᱛᱤᱧᱟᱹ ETV network ᱞᱟᱹᱜᱤᱫ᱾ ETV network ᱨᱮᱭᱟᱜ ᱚᱠᱟ ᱥᱴᱩᱰᱤᱭᱳ ᱢᱮᱱᱟᱜᱼᱟ, ᱚᱱᱟ ᱥᱴᱩᱰᱤᱭᱳ ᱫᱚ ᱢᱮᱱᱟᱜᱼᱟ ᱨᱟᱢᱳᱡᱤ ᱯᱷᱤᱞᱢ ᱥᱤᱴᱤ ᱦᱟᱭᱫᱨᱟᱵᱟᱫᱽ ᱨᱮ᱾ ᱛᱚ ᱚᱸᱰᱮ ᱤᱧᱟᱹᱜ ᱠᱮᱢᱯᱟᱥ ᱥᱤᱞᱮᱠᱥᱚᱱ ᱦᱩᱭᱱᱟ ᱟᱨ ᱚᱸᱰᱮ ᱠᱷᱚᱱ ᱜᱮ ᱡᱟᱨᱱᱟᱞᱤᱡᱚᱢ ᱨᱮᱭᱟᱜ ᱱᱚᱣᱟ ᱥᱟᱯᱷᱟᱨ, ᱱᱚᱣᱟ ᱭᱟᱛᱨᱟ ᱫᱚ ᱮᱦᱚᱵ ᱮᱱᱟ᱾ ᱵᱟᱵᱟ ᱫᱚ ᱯᱩᱞᱤᱥ ᱨᱮ ᱛᱟᱦᱮᱸ ᱠᱟᱱᱟ, ᱥᱤᱯᱟᱹᱦᱤ ᱛᱟᱦᱮᱸ ᱠᱟᱱᱟ᱾ ᱟᱨ ᱱᱤᱛ ᱫᱚ ᱵᱚᱸᱜᱟ ᱛᱟᱞᱟᱭᱮᱱᱟ, 2 ᱢᱟᱦ ᱞᱟᱦᱟ ᱜᱮ ᱩᱱᱤ ᱫᱚ ᱟᱵᱚ ᱵᱟᱹᱜᱤᱭᱟᱫ ᱵᱚᱱᱟ᱾ ᱟᱨ ᱵᱚᱞᱮ ᱩᱱ ᱡᱚᱠᱷᱚᱡ ᱚᱠᱛᱮ, ᱛᱤᱱ ᱡᱚᱠᱷᱚᱡ ᱱᱚᱠᱨᱤ ᱧᱟᱢ ᱫᱚ ᱟᱹᱰᱤ ᱢᱩᱥᱠᱤᱞ ᱫᱚ ᱵᱟᱝ ᱛᱟᱦᱮᱸ ᱠᱟᱱᱟ᱾ ᱱᱚᱱ ᱢᱮᱴᱨᱤᱠ ᱮ ᱛᱟᱦᱮᱸ ᱠᱟᱱᱟ ᱤᱧ ᱵᱟ ᱫᱚ, ᱡᱟᱦᱟᱸ ᱞᱮᱠᱟᱛᱮ ᱪᱷᱟᱴᱟᱭ ᱯᱟᱥ ᱠᱮᱫᱟ, ᱤᱱᱟᱹ ᱠᱟᱛᱮ ᱯᱩᱞᱤᱥ ᱨᱮ ᱫᱟᱹᱲ ᱠᱟᱛᱮ ᱱᱚᱠᱨᱤ ᱧᱟᱢ ᱠᱮᱫᱟ᱾ ᱟᱨ ᱚᱱᱟ ᱛᱮᱜᱮ ᱟᱞᱮ ᱦᱚᱸ ᱛᱷᱚᱲᱟ ᱵᱟᱡᱟᱨ ᱥᱮᱫ ᱞᱮ ᱦᱮᱡ ᱫᱟᱲᱮᱭᱟᱫᱟ, ᱚᱱᱟ ᱱᱚᱠᱨᱤ ᱠᱷᱟᱱ ᱛᱮᱜᱮ ᱵᱟᱡᱟᱨ ᱥᱮᱫ ᱞᱮ ᱦᱮᱡ ᱮᱱᱟ᱾ ᱟᱨ ᱥᱟᱦᱮᱵᱽᱜᱚᱸᱡᱽ ᱰᱤᱥᱴᱨᱤᱠᱴ ᱢᱮᱱᱟᱜᱼᱟ, ᱟᱹᱰᱤ ᱯᱷᱮᱢᱟᱥ ᱰᱤᱥᱴᱨᱤᱠᱴ ᱠᱟᱱᱟ ᱥᱟᱦᱮᱵᱽᱜᱚᱸᱡᱽ᱾ ᱥᱟᱱᱛᱟᱞ ᱯᱟᱨᱜᱟᱱᱟ ᱨᱮᱭᱟᱜ ᱵᱟᱨᱭᱟ ᱰᱤᱥᱴᱨᱤᱠᱴ ᱟᱹᱰᱤ ᱯᱷᱮᱢᱟᱥ ᱛᱟᱦᱮᱱᱟ, ᱥᱟᱦᱮᱵᱽᱜᱚᱸᱡᱽ ᱟᱨ ᱫᱩᱢᱠᱟ᱾ ᱜᱳᱰᱰᱟ ᱫᱚ ᱟᱹᱰᱤ ᱠᱚᱢ ᱜᱮᱠᱚ ᱵᱟᱰᱟᱭᱟ᱾ ᱫᱩᱢᱠᱟ ᱟᱨ ᱱᱤᱛ ᱦᱟᱞ ᱯᱷᱤᱞᱦᱟᱞ ᱨᱮ ᱛᱷᱚᱲᱟ ᱯᱷᱮᱢᱟᱥ ᱠᱟᱱᱟ, ᱛᱷᱚᱲᱟ ᱵᱚᱱ ᱟᱸᱡᱚᱢ ᱛᱤᱭᱳᱜ ᱫᱟ, ᱯᱟᱠᱩᱲ ᱰᱤᱥᱴᱨᱤᱠᱴ᱾ ᱛᱚ ᱯᱟᱠᱩᱲ ᱟᱨ ᱥᱟᱦᱮᱵᱽᱜᱚᱸᱡᱽ ᱫᱚ ᱱᱚᱣᱟ ᱤᱭᱟᱹ ᱛᱮᱦᱚᱸ ᱯᱷᱮᱢᱟᱥ ᱠᱟᱱᱟ, ᱪᱮᱫᱟᱜ ᱡᱮ ᱱᱤᱛ ᱯᱚᱞᱤᱴᱤᱠᱟᱞᱤ ᱛᱤᱱᱟᱹᱜ ᱜᱟᱞᱢᱟᱨᱟᱣ ᱦᱩᱭᱩᱜ ᱠᱟᱱᱟ, ᱱᱚᱣᱟ ᱵᱟᱨᱭᱟ ᱰᱤᱥᱴᱨᱤᱠᱴ ᱞᱟᱹᱜᱤᱫ ᱛᱮᱜᱮ ᱠᱚ ᱜᱟᱞᱢᱟᱨᱟᱣᱟ᱾ ᱵᱟᱝᱞᱟᱫᱮᱥᱤ ᱜᱷᱩᱥᱯᱮᱴ ᱨᱮᱭᱟᱜ ᱢᱟᱢᱞᱟ ᱫᱚ ᱚᱱᱟ ᱵᱟᱨᱭᱟ ᱰᱤᱥᱴᱨᱤᱠᱴ ᱨᱮᱜᱮ ᱢᱮᱱᱟᱜᱼᱟ᱾ ᱦᱟᱞᱟᱝᱠᱤ ᱜᱳᱰᱰᱟ ᱰᱤᱥᱴᱨᱤᱠᱴ ᱨᱮᱭᱟᱜ ᱦᱚᱸ ᱥᱩᱱᱫᱚᱨ ᱯᱟᱦᱟᱲᱤ ᱟᱨ ᱠᱩᱪ ᱮᱞᱟᱠᱟ ᱢᱮᱱᱟᱜᱼᱟ, ᱚᱠᱟ ᱫᱚ ᱜᱳᱰᱰᱟ ᱡᱮᱞᱟ ᱨᱮ ᱢᱮᱱᱟᱜᱼᱟ, ᱚᱸᱰᱮ ᱦᱚᱸ ᱵᱟᱝᱞᱟᱫᱮᱥᱤ ᱜᱷᱩᱥᱯᱮᱴ ᱠᱚ ᱨᱮᱭᱟᱜ ᱠᱚ ᱞᱟᱹᱭ ᱮᱫᱟ, ᱧᱮᱞ ᱛᱤᱭᱳᱜ ᱧᱟᱢᱚᱜ ᱠᱟᱱ ᱜᱮᱭᱟ ᱠᱚ, ᱢᱮᱱᱠᱷᱟᱱ ᱵᱟᱝᱞᱟᱫᱮᱥᱤ ᱠᱟᱱᱟ ᱠᱚ ᱥᱮ ᱵᱷᱟᱨᱚᱛ ᱫᱤᱥᱚᱢ ᱨᱮᱱ ᱠᱟᱱ ᱜᱮᱭᱟ ᱠᱚ, ᱢᱮᱱᱠᱷᱟᱱ ᱢᱩᱥᱞᱟᱹ ᱟᱹᱰᱤ ᱩᱛᱟᱹᱨ ᱚᱱᱟ ᱮᱞᱟᱠᱟ ᱨᱮᱠᱚ ᱥᱟᱸᱜᱮ ᱟᱠᱟᱱᱟ᱾ ᱟᱫᱚ ᱱᱚᱣᱟ ᱤᱭᱟᱹᱛᱮ ᱵᱟᱝ ᱵᱟᱰᱟᱭ ᱧᱟᱢᱚᱜ ᱠᱟᱱᱟ ᱡᱮ ᱩᱱᱠᱩ ᱫᱚ ᱵᱷᱟᱨᱚᱛ ᱫᱤᱥᱚᱢ ᱨᱮᱱ ᱠᱟᱱ ᱜᱮᱭᱟ ᱠᱚ ᱥᱮ ᱵᱟᱝᱞᱟᱫᱮᱥ ᱨᱮᱱ ᱠᱟᱱᱟ ᱠᱚ᱾ ᱟᱨ ᱡᱩᱫᱤ ᱠᱚ ᱵᱟᱝᱞᱟᱫᱮᱥ ᱨᱮᱭᱟᱜ ᱜᱟᱞᱢᱟᱨᱟᱣ ᱦᱩᱭᱩᱜ ᱠᱟᱱ ᱠᱷᱟᱱ, ᱵᱟᱝᱞᱟᱫᱮᱥ ᱨᱮᱱ ᱥᱟᱱᱛᱟᱞ ᱦᱚᱸᱧ ᱫᱤᱥᱟᱹᱭᱮᱫ ᱠᱚᱣᱟ᱾ ᱢᱤᱫᱴᱮᱡ ᱜᱟᱛᱮ ᱠᱚᱲᱟ ᱢᱮᱱᱟᱭᱟ ᱚᱸᱰᱮ ᱤᱧ ᱨᱮᱱ, ᱯᱷᱳᱱ ᱛᱮᱜᱮ ᱭᱟ ᱦᱳᱣᱟᱴᱥᱮᱯ ᱛᱮᱜᱮ, ᱯᱷᱮᱥᱵᱩᱠ ᱛᱮᱜᱮ ᱜᱟᱞᱢᱟᱨᱟᱣ ᱦᱩᱭᱩᱜ ᱠᱟᱱᱟ ᱩᱱᱤ ᱥᱚᱸᱜᱮ᱾ ᱠᱷᱳᱠᱷᱟᱱ ᱥᱩᱛᱮᱱ ᱢᱩᱨᱢᱩ ᱢᱮᱱᱟᱭᱟ, ᱵᱟᱝᱞᱟᱫᱮᱥ ᱨᱮ ᱚᱠᱟ ᱫᱤᱱᱟᱡᱽᱯᱩᱨ ᱢᱮᱱᱟᱜᱼᱟ, ᱚᱸᱰᱮᱱᱤᱡ ᱠᱟᱱᱟᱭ᱾ ᱟᱫᱚ ᱩᱱᱤ ᱞᱟᱹᱭᱟ ᱵᱚᱞᱮ, ᱵᱟᱝᱞᱟᱫᱮᱥ ᱨᱮ ᱚᱠᱟ ᱥᱟᱱᱛᱟᱞ ᱠᱚᱣᱟᱜ ᱥᱛᱷᱤᱛᱤ ᱢᱮᱱᱟᱜᱼᱟ, ᱚᱱᱟ ᱥᱟᱱᱛᱟᱞ ᱠᱚᱣᱟᱜ ᱥᱛᱷᱤᱛᱤ ᱫᱚ ᱡᱮᱞᱮᱠᱟ ᱵᱷᱟᱨᱚᱛ ᱫᱤᱥᱚᱢ ᱨᱮ ᱚᱠᱚᱭ ᱥᱟᱱᱛᱟᱞ ᱢᱮᱱᱟᱜ ᱠᱚᱣᱟ, ᱟᱵᱚ ᱫᱚ ᱟᱹᱰᱤ ᱵᱷᱟᱹᱜᱤ ᱥᱛᱷᱤᱛᱤ ᱨᱮ ᱢᱮᱱᱟᱜ ᱵᱚᱱᱟ᱾ ᱴᱷᱤᱠ ᱜᱮᱭᱟ, ᱛᱷᱚᱲᱟ ᱨᱮᱸᱜᱮᱡ ᱛᱮᱛᱟᱝ ᱦᱚᱸ ᱢᱮᱱᱟᱜᱼᱟ, ᱛᱷᱚᱲᱟ ᱵᱮᱨᱳᱡᱽᱜᱟᱨᱤ ᱦᱚᱸ ᱢᱮᱱᱟᱜᱼᱟ, ᱛᱷᱚᱲᱟ ᱯᱟᱞᱟᱭᱚᱱ ᱟᱨ ᱵᱤᱥᱛᱷᱟᱯᱚᱱ ᱦᱚᱸ ᱢᱮᱱᱟᱜᱼᱟ, ᱢᱮᱱᱠᱷᱟᱱ ᱱᱚᱰᱮ ᱠᱚᱢ ᱥᱮ ᱠᱚᱢ ᱟᱵᱚ ᱟᱵᱚᱣᱟᱜ ᱚᱫᱷᱤᱠᱟᱨ ᱞᱟᱹᱜᱤᱫ ᱵᱚᱱ ᱨᱚᱲ ᱮᱫᱟ, ᱟᱵᱚᱣᱟᱜ ᱚᱫᱷᱤᱠᱟᱨ ᱞᱟᱹᱜᱤᱫ ᱥᱚᱲᱚᱠ ᱨᱮᱵᱚᱱ ᱯᱷᱮᱰᱚᱜ ᱠᱟᱱᱟ᱾ ᱢᱮᱱᱠᱷᱟᱱ ᱵᱟᱝᱞᱟᱫᱮᱥ ᱨᱮᱭᱟᱜ ᱥᱛᱷᱤᱛᱤ ᱫᱚ ᱛᱷᱚᱲᱟ ᱰᱤᱯᱷᱟᱨᱮᱱᱴ ᱜᱮᱭᱟ᱾ ᱟᱨ ᱱᱤᱛ ᱚᱠᱟ ᱵᱟᱝᱞᱟᱫᱮᱥ ᱨᱮ ᱥᱚᱛᱛᱟ ᱯᱚᱨᱤᱵᱚᱨᱛᱚᱱ ᱦᱩᱭ ᱟᱠᱟᱱ, ᱚᱱᱟ ᱥᱚᱛᱛᱟ ᱯᱚᱨᱤᱵᱚᱨᱛᱚᱱ ᱨᱮᱭᱟᱜ ᱡᱚᱛᱚ ᱠᱷᱚᱱ ᱡᱟᱹᱥᱛᱤ ᱱᱩᱠᱥᱟᱱ ᱟᱜᱟᱨ ᱦᱩᱭ ᱠᱟᱱ ᱠᱷᱟᱱ ᱫᱚ ᱥᱟᱱᱛᱟᱞ ᱟᱨ ᱚᱸᱰᱮᱱ ᱢᱟᱭᱱᱚᱨᱤᱴᱤᱥ ᱠᱚ ᱛᱟᱞᱟᱨᱮ ᱚᱱᱟ ᱢᱩᱥᱠᱤᱞᱟᱜ ᱫᱤᱱ ᱫᱚ ᱦᱩᱭ ᱠᱟᱱᱟ᱾ ᱛᱚ ᱚᱱᱟ ᱤᱭᱟᱹᱛᱮ ᱥᱟᱱᱛᱟᱞ ᱜᱟᱞᱢᱟᱨᱟᱣ ᱦᱩᱭᱩᱜ ᱠᱟᱱ ᱠᱷᱟᱱ ᱮᱠᱮᱱ ᱥᱟᱱᱛᱟᱞ ᱵᱷᱟᱨᱚᱛ ᱫᱤᱥᱚᱢ ᱨᱮᱱ ᱜᱮ ᱵᱟᱝ, ᱵᱚᱞᱠᱤ ᱱᱮᱯᱟᱞ, ᱵᱟᱝᱞᱟᱫᱮᱥ, ᱵᱷᱩᱴᱟᱱ ᱨᱮ ᱢᱮᱱᱟᱜ ᱠᱚ ᱥᱟᱱᱛᱟᱞ ᱞᱟᱹᱜᱤᱫ ᱦᱚᱸ ᱛᱷᱚᱲᱟ ᱟᱵᱚ ᱪᱤᱱᱛᱟᱹ ᱡᱟᱹᱨᱩᱲ ᱛᱟᱵᱚᱱᱟ᱾ ᱟᱪᱪᱷᱟ, ᱟᱹᱵᱤᱱᱟᱜ ᱜᱨᱮᱡᱩᱭᱮᱥᱚᱱ ᱦᱩᱭᱮᱱ ᱛᱟᱭᱚᱢ ᱱᱚᱣᱟ ᱯᱨᱮᱥ ᱞᱟᱭᱤᱱ ᱨᱮᱞᱤᱧ ᱪᱟᱞᱟᱜᱼᱟ, ᱢᱤᱫᱴᱟᱝ ᱡᱚᱨᱱᱟᱞᱤᱥᱴ ᱞᱤᱧ ᱵᱮᱱᱟᱣᱟ, ᱪᱮᱫ ᱞᱮᱠᱟ ᱱᱚᱣᱟ ᱩᱭᱦᱟᱹᱨ ᱦᱮᱡ ᱮᱱᱟ ᱢᱚᱱ ᱨᱮ? ᱮᱛᱚᱦᱚᱵ ᱨᱮᱫᱚ ᱤᱧ ᱫᱚ ᱯᱩᱞᱤᱥ ᱨᱮᱜᱮ ᱪᱟᱞᱟᱜ ᱤᱧ ᱢᱮᱱᱮᱫ ᱠᱟᱱ ᱛᱟᱦᱮᱱᱟ, ᱯᱩᱞᱤᱥ ᱟᱨ ᱯᱷੌᱡᱽ ᱨᱮᱜᱮ ᱪᱟᱞᱟᱜ ᱤᱧ ᱢᱮᱱᱮᱫ ᱠᱟᱱ ᱛᱟᱦᱮᱱᱟ᱾ 10-12 ᱜᱚᱴᱮᱡ ᱵᱟᱦᱟᱞᱤ ᱨᱮᱦᱚᱸᱧ ᱫᱟᱹᱲ ᱠᱮᱫᱟ᱾ ᱯᱩᱞᱤᱥ ᱨᱮᱭᱟᱜ ᱵᱟᱦᱟᱞᱤ ᱚᱠᱟ ᱫᱩᱢᱠᱟ ᱴᱟᱺᱰᱤ ᱨᱮ ᱦᱩᱭ ᱞᱮᱱᱟ, ᱫᱩᱢᱠᱟ ᱥᱴᱮᱰᱤᱭᱟᱢ ᱨᱮ ᱦᱩᱭ ᱞᱮᱱᱟ, ᱚᱱᱟ ᱨᱮᱦᱚᱸᱧ ᱯᱟᱨᱴᱤᱥᱤᱯᱮᱴ ᱞᱮᱫᱟ᱾ ᱟᱫᱚ ᱩᱱ ᱡᱚᱠᱷᱚᱱ ᱫᱚ ᱵᱤᱦᱟᱨ ᱨᱮᱭᱟᱜ ᱚᱠᱛᱮ ᱛᱟᱦᱮᱸ ᱠᱟᱱᱟ᱾ ᱟᱫᱚ ᱵᱤᱦᱟᱨ ᱠᱷᱚᱱ ᱫᱚ ᱟᱹᱰᱤ ᱩᱥᱩᱞ ᱩᱥᱩᱞ ᱦᱚᱲ ᱠᱚ ᱦᱤᱡᱩᱜᱼᱟ᱾ ᱟᱫᱚ ᱦᱟᱭᱤᱴ ᱨᱮᱭᱟᱜ ᱥᱤᱠᱩᱭᱮᱱᱥ ᱦᱤᱥᱟᱹᱵ ᱛᱮ ᱱᱚᱠᱨᱤ ᱧᱟᱢᱚᱜ ᱠᱟᱱ ᱛᱟᱦᱮᱱᱟ᱾ ᱛᱚ ᱚᱱᱟᱨᱤᱧ ᱪᱷᱟᱴᱟᱣ ᱮᱱᱟ᱾ ᱛᱚ ᱢᱩᱪᱟᱹᱫ ᱨᱮ ᱤᱧ ᱜᱚᱴᱟ ᱠᱮᱫᱟ ᱵᱚᱞᱮ ᱢᱩᱥᱠᱤᱞ ᱜᱮ ᱧᱮᱞᱚᱜ ᱠᱟᱱᱟ ᱵᱚᱞᱮ ᱯᱩᱞᱤᱥ ᱨᱮ ᱪᱟᱞᱟᱜ ᱫᱚ᱾ ᱢᱤᱫᱴᱮᱡ ᱱᱟᱣᱟ ᱯᱷᱤᱞᱰ ᱮᱠᱥᱯᱞᱳᱨ ᱦᱩᱭᱩᱜ ᱛᱟᱵᱚᱱᱟ, ᱥᱮᱸᱫᱽᱨᱟ ᱦᱩᱭᱩᱜ ᱛᱟᱵᱚᱱᱟ, ᱚᱠᱟᱨᱮ ᱟᱵᱚ ᱥᱟᱱᱛᱟᱞ ᱠᱚ ᱵᱟᱹᱱᱩᱜ ᱠᱚᱣᱟ᱾ ᱛᱚ ᱩᱱ ᱡᱚᱠᱷᱚᱡ ᱜᱮ ᱫᱷᱮᱭᱟᱱ ᱦᱮᱡ ᱮᱱᱟ, ᱥᱤᱥᱤᱨ ᱴᱩᱰᱩ ᱢᱤᱫᱴᱮᱱ ᱡᱟᱨᱱᱟᱞᱤᱥᱴ ᱮ ᱛᱟᱦᱮᱸ ᱠᱟᱱᱟ, ᱩᱱᱤ ᱦᱚᱸ ᱵᱚᱸᱜᱟ ᱛᱟᱞᱟᱭᱮᱱᱟᱭ᱾ ᱟᱹᱰᱤ ᱢᱚᱡᱽ ᱚᱰᱤᱭᱳ ᱵᱷᱤᱡᱩᱣᱟᱞ ᱨᱮ ᱟᱹᱰᱤ ᱢᱚᱡᱽ ᱠᱚᱱᱥᱮᱯᱴ ᱛᱟᱦᱮᱸ ᱠᱟᱱᱟ ᱩᱱᱤ ᱴᱷᱮᱱ, ᱥᱤᱥᱤᱨ ᱴᱩᱰᱩ ᱴᱷᱮᱱ᱾ ᱟᱨ ᱥᱤᱥᱤᱨ ᱴᱩᱰᱩ ᱟᱜ ᱦᱩᱰᱤᱧ ᱢᱟᱨᱟᱝ ᱯᱚᱨᱤᱪᱚᱭ ᱫᱚ ᱱᱚᱣᱟ ᱠᱟᱱᱟ ᱡᱮ ᱛᱤᱱ ᱡᱚᱠᱷᱚᱡ ᱚᱱᱟ ᱯᱷᱤᱞᱢ ᱛᱟᱦᱮᱸ ᱠᱟᱱᱟ, ᱟᱹᱰᱤ ᱯᱷᱮᱢᱟᱥ ᱯᱷᱤᱞᱢ ᱛᱟᱦᱮᱸ ᱠᱟᱱᱟ, ᱩᱱᱤ ᱨᱮᱱ ᱠᱟᱢᱟᱞ ᱟᱢᱨᱳᱦᱤ ᱰᱟᱭᱨᱮᱠᱴᱚᱨ ᱮ ᱛᱟᱦᱮᱸ ᱠᱟᱱᱟ᱾ ᱩᱱᱤ ᱥᱚᱸᱜᱮ ᱟᱥᱤᱥᱴᱮᱱᱴ ᱮ ᱛᱟᱦᱮᱸ ᱠᱟᱱᱟ ᱥᱤᱥᱤᱨ ᱴᱩᱰᱩ ᱫᱚ᱾ ᱛᱚ ᱚᱱᱟᱛᱮ ᱚᱰᱤᱭᱳ ᱵᱷᱤᱰᱤᱭᱳ ᱯᱨᱚᱰᱟᱠᱥᱚᱱ ᱨᱮ ᱩᱱᱤᱭᱟᱜ ᱟᱹᱰᱤ ᱢᱚᱡᱽ ᱯᱟᱠᱟᱲ ᱛᱟᱦᱮᱸ ᱠᱟᱱᱟ, ᱟᱹᱰᱤ ᱢᱚᱡᱽ ᱤᱱᱯᱷᱚᱨᱢᱮᱥᱚᱱ ᱛᱟᱦᱮᱸ ᱠᱟᱱᱟ᱾ ᱟᱫᱚ ᱛᱤᱨᱤᱧ ᱥᱮᱸᱫᱽᱨᱟ ᱠᱮᱫ ᱠᱚᱣᱟ ᱵᱚᱞᱮ ᱪᱮᱫ ᱞᱮᱠᱟᱛᱮ ᱱᱚᱣᱟ ᱡᱟᱨᱱᱟᱞᱤᱡᱚᱢ ᱨᱮᱧ ᱪᱟᱞᱟᱜᱼᱟ, ᱟᱫᱚ ᱩᱱ ᱡᱚᱠᱷᱚᱡ ᱠᱚ ᱞᱟᱹᱭ ᱟᱹᱫᱤᱧᱟ ᱵᱚᱞᱮ ᱥᱤᱥᱤᱨ ᱴᱩᱰᱩ ᱴᱷᱮᱱ ᱪᱟᱞᱟᱜ ᱢᱮ, ᱧᱟᱯᱟᱢ ᱢᱮ᱾ ᱩᱱ ᱡᱚᱠᱷᱚᱡ ᱩᱱᱤ ᱫᱚ ᱛᱟᱦᱮᱸ ᱠᱟᱱᱟ ᱢᱤᱫᱴᱮᱱ ᱢᱮᱜᱟᱡᱤᱱ ᱮ ᱩᱰᱩᱠᱮᱫ ᱛᱟᱦᱮᱱᱟ, ᱯᱟᱴᱷᱟᱲ ᱴᱟᱭᱤᱢᱥ᱾ ᱟᱫᱚ ᱚᱱᱟ ᱩᱱᱤᱭᱟᱜ ᱢᱮᱜᱟᱡᱤᱱ ᱨᱮᱭᱟᱜ ᱚᱯᱷᱤᱥ ᱛᱮᱧ ᱪᱟᱞᱟᱣ ᱮᱱᱟ, ᱟᱫᱚᱧ ᱢᱮᱛᱟ ᱫᱮᱭᱟ ᱵᱚᱞᱮ ᱡᱟᱨᱱᱟᱞᱤᱥᱴ ᱤᱧ ᱵᱮᱱᱟᱜ ᱤᱧ ᱢᱮᱱᱫᱟ᱾ ᱟᱫᱚ ᱩᱱᱤ ᱩᱱ ᱡᱚᱠᱷᱚᱡ ᱜᱮ ᱢᱮᱱ ᱠᱮᱫᱟ ᱵᱚᱞᱮ ᱡᱟᱨᱱᱟᱞᱤᱥᱴ ᱵᱮᱱᱟᱣ ᱞᱟᱹᱜᱤᱫ ᱵᱟᱨ ᱫᱷᱟᱨᱟ ᱠᱟᱱᱟ᱾ ᱡᱮᱞᱮᱠᱟ ᱵᱚᱱ ᱧᱮᱞ ᱮᱫᱟ, ᱜᱤᱫᱽᱨᱟᱹ ᱠᱟᱹᱴᱤᱡ ᱠᱷᱚᱱ ᱜᱮᱨᱮᱡᱽ ᱨᱮᱠᱚ ᱠᱟᱹᱢᱤᱭᱮᱫᱟ, ᱟᱨ ᱡᱟᱹᱥᱛᱤ ᱠᱟᱭᱛᱮ ᱚᱱᱟᱨᱮ ᱢᱩᱥᱞᱟᱹ ᱜᱤᱫᱽᱨᱟᱹ ᱜᱮᱠᱚ ᱛᱟᱦᱮᱱᱟ᱾ ᱜᱮᱨᱮᱡᱽ ᱨᱮᱠᱚ ᱪᱟᱞᱟᱣᱱᱟ ᱟᱨ ᱜᱮᱨᱮᱡᱽ ᱨᱮᱜᱮ 10 ᱥᱟᱞ, 12 ᱥᱟᱞ ᱜᱮᱨᱮᱡᱽ ᱨᱮᱜᱮ ᱨᱮᱧᱪ ᱯᱞᱟᱥ ᱟᱨ ᱚᱱᱟ ᱠᱟᱛᱮ ᱢᱤᱥᱛᱨᱤ ᱵᱮᱱᱟᱜᱼᱟ, ᱛᱟᱭᱚᱢ ᱛᱮ ᱟᱡ ᱦᱚᱸ ᱩᱱᱤ ᱫᱚ ᱢᱤᱥᱛᱨᱤ ᱵᱮᱱᱟᱜᱼᱟ᱾ ᱛᱚ ᱱᱚᱣᱟ ᱞᱮᱠᱟ ᱛᱮᱦᱚᱸ ᱢᱤᱫᱴᱮᱱ ᱢᱤᱥᱛᱨᱤᱢ ᱵᱮᱱᱟᱣ ᱫᱟᱲᱮᱭᱟᱜᱼᱟ᱾ ᱟᱨ ᱢᱤᱫ ᱞᱮᱠᱟᱛᱮ ᱱᱚᱣᱟ ᱦᱚᱸ ᱠᱟᱱᱟ ᱠᱤ ᱡᱮ ᱤᱧᱡᱤᱱᱤᱭᱟᱨᱤᱝ ᱯᱟᱲᱦᱟᱣ ᱠᱟᱛᱮ ᱦᱤᱡᱩᱜ, ᱛᱚ ᱵᱟᱱᱟᱨ ᱨᱮᱭᱟᱜ ᱵᱷᱮᱞᱤᱭᱩ ᱟᱞᱟᱜᱽ ᱟᱞᱟᱜᱽ ᱢᱮᱱᱟᱜᱼᱟ᱾ ᱱᱚᱞᱮᱡᱽ ᱦᱩᱭ ᱫᱟᱲᱮᱭᱟᱜᱼᱟ, ᱚᱠᱚᱭ ᱨᱮᱧᱪ ᱯᱞᱟᱥ ᱜᱤᱫᱽᱨᱟᱹ ᱠᱷᱚᱱ ᱜᱮᱨᱮᱡᱽ ᱨᱮ ᱠᱟᱹᱢᱤ ᱠᱟᱱ, ᱩᱱᱤ ᱡᱟᱹᱥᱛᱤ ᱱᱚᱞᱮᱡᱽ ᱛᱟᱦᱮᱱ ᱛᱟᱭᱟ, ᱢᱮᱱᱠᱷᱟᱱ ᱰᱤᱜᱽᱨᱤ ᱨᱮᱭᱟᱜ ᱦᱚᱸ ᱵᱷᱮᱞᱤᱭᱩ ᱠᱟᱱᱟ᱾ ᱟᱨ ᱰᱤᱜᱽᱨᱤ ᱛᱮ ᱚᱠᱚᱭ ᱤᱭᱩᱱᱤᱵᱷᱟᱨᱥᱤᱴᱤ ᱠᱷᱚᱱ ᱯᱟᱲᱦᱟᱣ ᱠᱟᱛᱮ ᱦᱤᱡᱩᱜ, ᱚᱱᱟ ᱨᱮᱭᱟᱜ ᱦᱚᱸ ᱢᱤᱫᱴᱮᱡ ᱡᱩᱫᱟᱹ ᱵᱷᱮᱞᱤᱭᱩ ᱠᱟᱱᱟ᱾ ᱛᱚ ᱩᱱᱤᱭᱟᱜ ᱠᱟᱛᱷᱟ ᱜᱤᱧ ᱯᱟᱸᱡᱟ ᱠᱮᱫᱟ ᱟᱨ ᱩᱱ ᱡᱚᱠᱷᱚᱡ ᱜᱤᱧ ᱥᱮᱸᱫᱽᱨᱟ ᱵᱟᱲᱟ ᱠᱮᱫᱟ ᱡᱮ ᱚᱠᱟ ᱠᱚᱨᱮ ᱯᱟᱲᱦᱟᱣ ᱦᱩᱭ ᱫᱟᱲᱮᱭᱟᱜᱼᱟ, ᱡᱟᱨᱱᱟᱞᱤᱡᱚᱢ ᱨᱮᱭᱟᱜ ᱯᱟᱲᱦᱟᱣ ᱚᱠᱟ ᱠᱚᱨᱮ ᱦᱩᱭ ᱫᱟᱲᱮᱭᱟᱜᱼᱟ᱾ ᱛᱚ ᱩᱱ ᱡᱚᱠᱷᱚᱡ ᱜᱮ ᱫᱤᱞᱞᱤ ᱤᱭᱩᱱᱤᱵᱷᱟᱨᱥᱤᱴᱤ, ᱢᱟᱠᱷᱟᱱᱞᱟᱞ ᱪᱚᱛᱩᱨᱵᱮᱫᱤ ᱢᱟᱥ ᱠᱚᱢᱤᱭᱩᱱᱤᱠᱮᱥᱚᱱ ᱨᱮᱭᱟᱜ ᱚᱠᱟ ᱠᱚᱞᱮᱡᱽ ᱠᱟᱱ, ᱤᱭᱩᱱᱤᱵᱷᱟᱨᱥᱤᱴᱤ ᱠᱟᱱ, ᱚᱱᱟ ᱦᱩᱭᱱᱟ᱾ ᱟᱨ ᱤᱱᱟᱹ ᱠᱟᱛᱮ ᱵᱟᱱᱟᱨᱚᱥ ᱦᱤᱱᱫᱩ ᱤᱭᱩᱱᱤᱵᱷᱟᱨᱥᱤᱴᱤ᱾ ᱛᱚ ᱯᱮᱱᱮ ᱡᱟᱭᱜᱟ ᱮᱱᱴᱨᱮᱱᱥ ᱮᱠᱡᱟᱢ ᱤᱧ ᱮᱢ ᱠᱮᱫᱟ᱾ ᱛᱚᱵᱮ ᱩᱱ ᱡᱚᱠᱷᱚᱡ ᱮᱱᱴᱨᱮᱱᱥ ᱮᱠᱡᱟᱢ ᱨᱮ ᱯᱮᱱᱮ ᱡᱟᱭᱜᱟᱧ ᱥᱤᱞᱮᱠᱴ ᱮᱱᱟ᱾ ᱢᱮᱱᱠᱷᱟᱱ ᱫᱤᱞᱞᱤ ᱟᱹᱰᱤ ᱦᱩᱰᱤᱧ ᱡᱟᱭᱜᱟ ᱠᱷᱚᱱ ᱨᱮᱧ ᱦᱟᱨᱟᱣ ᱟᱠᱟᱱᱟ᱾ ᱢᱤᱫ ᱞᱮᱠᱟᱢ ᱢᱮᱱ ᱫᱟᱲᱮᱭᱟᱜ ᱠᱷᱟᱱ ᱜᱳᱰᱰᱟ ᱦᱚᱸ 20 ᱵᱚᱪᱷᱚᱨ ᱞᱟᱦᱟ ᱫᱚ ᱟᱹᱛᱩ ᱞᱮᱠᱟ ᱜᱮ ᱛᱟᱦᱮᱸ ᱠᱟᱱᱟ᱾ ᱱᱤᱛ ᱛᱷᱚᱲᱟ ᱵᱚᱦᱩᱛ ᱟᱰᱟᱱᱤ ᱠᱚᱣᱟᱜ ᱯᱞᱟᱱᱴ ᱠᱚ ᱦᱮᱡ ᱠᱟᱱ ᱠᱷᱟᱱ ᱛᱷᱚᱲᱟ ᱞᱟᱹᱴᱩ ᱞᱟᱹᱴᱩ ᱫᱚᱠᱟᱱ ᱠᱚ ᱡᱷᱤᱡ ᱵᱟᱲᱟᱭᱮᱱᱟ᱾ ᱟᱫᱚ ᱫᱤᱞᱞᱤ ᱛᱤᱨᱮ ᱮᱱᱴᱨᱮᱱᱥ ᱮᱠᱡᱟᱢ ᱞᱟᱹᱜᱤᱫ ᱤᱧ ᱪᱟᱞᱟᱣ ᱞᱮᱱᱟ, ᱩᱱ ᱡᱚᱠᱷᱚᱡ ᱜᱤᱧ ᱢᱮᱱᱫᱟ, "ᱥᱟᱞᱟ, ᱱᱩᱱᱟᱹᱜ ᱢᱟᱨᱟᱝ ᱵᱟᱡᱟᱨ ᱨᱮ ᱤᱧ ᱢᱟ ᱟᱫᱷᱤ ᱡᱤᱱᱫᱮᱜᱤ ᱛᱚ ᱢᱮᱨᱤ ᱵᱟᱥ ᱢᱮ ᱦᱤ ᱥᱟᱯᱷᱟᱨ ᱢᱮ ᱯᱟᱨᱚᱢᱚᱜ ᱛᱤᱧᱟ᱾ ᱡᱮ ᱦᱟᱸᱰᱮ ᱛᱟᱦᱮᱱ ᱢᱮ, ᱱᱚᱰᱮ, ᱵᱚᱞᱮ ᱟᱹᱰᱤ ᱵᱷᱤᱲ ᱵᱷᱟᱲ ᱣᱟᱞᱟ ᱮᱞᱟᱠᱟ ᱨᱮ, ᱡᱟᱭᱜᱟ ᱨᱮᱫᱚ ᱛᱷᱚᱲᱟ ᱚᱥᱚᱦᱚᱡ ᱤᱧ ᱢᱮᱦᱥᱩᱥᱮᱫ ᱠᱟᱱ ᱛᱟᱦᱮᱱᱟ᱾ ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱛᱤᱨᱮ ᱮᱠᱡᱟᱢ ᱮᱢᱚᱜ ᱜᱤᱧ ᱪᱟᱞᱟᱣ ᱞᱮᱱᱟ, ᱩᱱ ᱡᱚᱠᱷᱮᱡ ᱜᱮ ᱚᱱᱟ ᱨᱮᱭᱟᱜ ᱠᱮᱢᱯᱟᱥ ᱮᱱᱵᱷᱟᱭᱨᱚᱱᱢᱮᱱᱴ ᱱᱩᱱᱟᱹᱜ ᱵᱷᱟᱜᱤᱧ ᱧᱮᱞ ᱠᱮᱫᱟ᱾ ᱛᱚ ᱩᱱ ᱡᱚᱠᱷᱮᱡ ᱜᱤᱧ ᱜᱚᱴᱟ ᱠᱮᱫᱟ ᱵᱚᱞᱮ ᱟᱜᱟᱨ ᱮᱱᱴᱨᱮᱱᱥ ᱮᱠᱡᱟᱢ ᱱᱚᱰᱮᱱᱟᱜ ᱤᱧ ᱠᱣᱟᱞᱤᱯᱷᱟᱭ ᱞᱮᱠᱷᱟᱱ ᱫᱚ ᱱᱚᱰᱮ ᱜᱤᱧ ᱯᱟᱲᱦᱟᱜᱼᱟ᱾ ᱛᱚ ᱨᱤᱡᱟᱞᱴ ᱦᱮᱡ ᱮᱱᱟ, ᱯᱮᱱᱮ ᱡᱟᱭᱜᱟ ᱥᱤᱞᱮᱠᱥᱚᱱ ᱦᱩᱭᱱᱟ, ᱛᱚ ᱵᱟᱱᱟᱨᱚᱥ ᱤᱭᱩᱱᱤᱵᱷᱟᱨᱥᱤᱴᱤ ᱜᱮ ᱤᱧᱟᱹᱜ ᱯᱷᱟᱨᱥᱴ ᱪᱚᱭᱮᱥ ᱛᱟᱦᱮᱸ ᱠᱟᱱᱟ, ᱚᱸᱰᱮ ᱜᱤᱧ ᱪᱟᱞᱟᱣ ᱮᱱᱟ ᱟᱨ ᱚᱸᱰᱮ ᱠᱷᱚᱱ ᱜᱮ ᱢᱟᱥ ᱠᱚᱢᱭᱩᱱᱤᱠᱮᱥᱚᱱ ᱤᱧ ᱯᱟᱲᱦᱟᱣ ᱮᱱᱟ᱾ ᱛᱚ ᱢᱟᱥ ᱠᱚᱢᱭᱩᱱᱤᱠᱮᱥᱚᱱ ᱛᱟᱭᱚᱢ ᱢᱤᱫᱴᱮᱱ ᱟᱹᱰᱤ ᱤᱱᱴᱟᱨᱮᱥᱴᱤᱝ ᱥᱴᱳᱨᱤ ᱱᱚᱣᱟ ᱤᱧ ᱞᱟᱹᱭᱟᱢ ᱠᱟᱱᱟ᱾ ᱢᱟᱥ ᱠᱚᱢᱭᱩᱱᱤᱠᱮᱥᱚᱱ ᱤᱧ ᱠᱚᱢᱯᱞᱤᱴ ᱠᱮᱫᱟ, ᱟᱨ ᱤᱱᱟᱹ ᱠᱟᱛᱮ ᱤᱴᱤᱵᱷᱤ ᱨᱮᱭᱟᱜ ᱠᱮᱢᱯᱟᱥ ᱥᱤᱞᱮᱠᱥᱚᱱ, ᱢᱚᱛᱞᱚᱵ ᱠᱮᱢᱯᱟᱥ ᱮᱠᱡᱟᱢ ᱤᱧ ᱮᱢ ᱠᱟᱫ ᱛᱟᱦᱮᱱᱟ, ᱨᱤᱡᱟᱞᱴ ᱵᱟᱝ ᱦᱮᱡ ᱠᱟᱱ ᱛᱟᱦᱮᱱᱟ᱾ ᱛᱚ ᱩᱱ ᱡᱚᱠᱷᱚᱡ ᱜᱮ ᱯᱨᱚᱰᱟᱠᱥᱚᱱ ᱞᱟᱭᱤᱱ ᱨᱮ ᱪᱟᱞᱟᱜ ᱨᱮᱭᱟᱜ ᱢᱚᱱᱮ ᱛᱟᱦᱮᱸ ᱠᱟᱱ ᱛᱤᱧ ᱛᱟᱦᱮᱱᱟ᱾ ᱛᱚ FTI Pune ᱞᱟᱹᱜᱤᱫ ᱮᱠᱡᱟᱢ ᱤᱧ ᱮᱢ ᱞᱮᱫᱟ᱾ ᱠᱟᱞᱠᱟᱛᱟ ᱨᱮ ᱚᱱᱟ ᱨᱮᱭᱟᱜ ᱮᱱᱴᱨᱮᱱᱥ ᱮᱠᱡᱟᱢ ᱦᱩᱭ ᱞᱮᱱᱟ᱾ ᱮᱱᱴᱨᱮᱱᱥ ᱮᱠᱡᱟᱢ ᱤᱧ ᱮᱢ ᱞᱮᱫᱟ ᱟᱨ ᱚᱸᱰᱮ ᱦᱚᱸᱧ ᱠᱣᱟᱞᱤᱯᱷᱟᱭ ᱠᱮᱫᱟ ᱟᱨ ᱯᱨᱚᱰᱟᱠᱥᱚᱱ ᱞᱟᱭᱤᱱ ᱪᱟᱞᱟᱜ ᱞᱟᱹᱜᱤᱫ᱾ ᱛᱚ ᱤᱴᱤᱵᱷᱤ ᱨᱮᱭᱟᱜ ᱯᱷᱟᱭᱱᱟᱞ ᱤᱱᱴᱟᱨᱵᱷᱤᱭᱩ ᱛᱟᱦᱮᱸ ᱠᱟᱱᱟ᱾ ᱟᱫᱚ ᱩᱱ ᱡᱚᱠᱷᱚᱡ ᱢᱤᱫᱴᱮᱱ ᱚᱠᱟ ᱤᱴᱤᱵᱷᱤ ᱨᱮᱱ ᱠᱳᱚᱨᱰᱤᱱᱮᱴᱚᱨ, ᱱᱤᱭᱩᱡᱽ ᱠᱳᱚᱨᱰᱤᱱᱮᱴᱚᱨ ᱮ ᱛᱟᱦᱮᱸ ᱠᱟᱱᱟ, ᱜᱩᱧᱡᱟᱱ ᱥᱤᱱᱦᱟ, ᱩᱱᱤ ᱤᱱᱴᱟᱨᱵᱷᱤᱭᱩ ᱦᱟᱛᱟᱣᱮᱫ ᱠᱟᱱ ᱛᱟᱦᱮᱱᱟ᱾ ᱟᱫᱚ ᱩᱱ ᱡᱚᱠᱷᱚᱡ ᱜᱮ ᱤᱱᱴᱟᱨᱵᱷᱤᱭᱩ ᱡᱚᱠᱷᱚᱡ ᱜᱮ ᱢᱮᱛᱟ ᱫᱮᱭᱟ, ᱥᱟᱨ, ᱵᱚᱞᱮ ᱤᱧᱟᱹᱜ ᱢᱟ ᱱᱚᱛᱮ ᱡᱟᱨᱱᱟᱞᱤᱡᱚᱢ ᱥᱮᱫ ᱦᱚᱸ ᱦᱤᱡᱩᱜ ᱨᱮᱭᱟᱜ ᱢᱚᱱᱮ ᱢᱮᱱᱟᱜᱼᱟ ᱟᱨ FTI Pune ᱪᱟᱞᱟᱜ ᱨᱮᱭᱟᱜ ᱦᱚᱸ ᱢᱚᱱᱮ ᱢᱮᱱᱟᱜᱼᱟ᱾ ᱟᱫᱚ ᱪᱮᱫ ᱥᱟᱡᱮᱥᱚᱱ ᱮᱢ ᱤᱢᱟᱹᱧᱟ? ᱟᱫᱚ ᱩᱱ ᱡᱚᱠᱷᱚᱡ ᱜᱮ ᱩᱱᱤ ᱢᱮᱛᱟ ᱫᱤᱧᱟ, ᱵᱚᱞᱮ ᱡᱟᱨᱱᱟᱞᱤᱡᱚᱢ ᱛᱮ ᱦᱤᱡᱩᱜ ᱢᱮ, ᱪᱮᱫᱟᱜ ᱡᱮ ᱱᱚᱣᱟ ᱡᱟᱨᱱᱟᱞᱤᱡᱚᱢ ᱯᱷᱤᱞᱰ ᱨᱮ ᱴᱨᱟᱭᱵᱟᱞ ᱠᱚᱣᱟᱜ ᱟᱹᱰᱤ ᱫᱚᱨᱠᱟᱨ ᱢᱮᱱᱟᱜᱼᱟ, ᱟᱹᱰᱤ ᱠᱚᱢ ᱦᱚᱲ ᱢᱮᱱᱟᱜ ᱠᱚᱣᱟ, ᱟᱹᱰᱤ ᱠᱚᱢ ᱴᱨᱟᱭᱵᱟᱞ ᱢᱮᱱᱟᱜ ᱠᱚᱣᱟ ᱚᱠᱚᱭ ᱫᱚ ᱡᱟᱨᱱᱟᱞᱤᱡᱚᱢ ᱯᱷᱤᱞᱰ ᱨᱮᱠᱚ᱾ ᱛᱚ ᱩᱱᱤ ᱜᱮ ᱱᱚᱣᱟ ᱢᱳᱴᱤᱵᱷᱮᱥᱚᱱ ᱮ ᱮᱢᱟ ᱫᱤᱧᱟ ᱡᱮ ᱡᱟᱨᱱᱟᱞᱤᱡᱚᱢ ᱯᱷᱤᱞᱰ ᱨᱮ ᱦᱤᱡᱩᱜ ᱢᱮ᱾ ᱛᱚ 7 ᱵᱚᱪᱷᱚᱨ ᱤᱧ ᱠᱟᱹᱢᱤ ᱠᱮᱫᱟ ᱤᱴᱤᱵᱷᱤ ᱨᱮ᱾ ᱤᱱᱟᱹ ᱠᱟᱛᱮ ᱢᱤᱫᱴᱮᱱ ᱞᱳᱠᱟᱞ ᱪᱮᱱᱮᱞ ᱢᱮᱱᱟᱜᱼᱟ, ᱡᱷᱟᱲᱠᱷᱚᱸᱰ ᱨᱮᱭᱟᱜ ᱱᱟᱢᱵᱟᱨ 1 ᱪᱮᱱᱮᱞ ᱠᱟᱱᱟ ᱱᱤᱭᱩᱡᱽ 11᱾ ᱛᱚ ᱚᱱᱟ ᱨᱮᱱ ᱯᱷᱟᱣᱩᱱᱰᱟᱨ ᱢᱮᱢᱵᱟᱨ ᱠᱟᱹᱱᱟᱹᱧ ᱤᱧ ᱫᱚ᱾ ᱱᱤᱛ ᱫᱚ ᱱᱤᱭᱩᱡᱽ 11 ᱨᱮᱫᱚ ᱵᱟᱹᱱᱩᱧᱟ, ᱢᱮᱱᱠᱷᱟᱱ ᱛᱤᱱ ᱡᱚᱠᱷᱚᱱ ᱚᱱᱟ ᱨᱮᱭᱟᱜ ᱯᱷᱟᱣᱩᱱᱰᱮᱥᱚᱱ ᱦᱩᱭᱩᱜ ᱠᱟᱱ ᱛᱟᱦᱮᱱᱟ, ᱛᱚ ᱩᱱ ᱡᱚᱠᱷᱚᱡ ᱱᱤᱭᱩᱡᱽ 11 ᱤᱧ ᱪᱟᱞᱟᱣ ᱮᱱᱟ᱾ ᱤᱱᱟᱹ ᱠᱟᱛᱮ ᱠᱟᱥᱤᱥ ᱱᱤᱭᱩᱡᱽ ᱨᱮ, ᱡᱷᱟᱲᱠᱷᱚᱸᱰ ᱵᱤᱦᱟᱨ ᱨᱮᱭᱟᱜ ᱢᱤᱫᱴᱮᱱ ᱞᱤᱰᱤᱝ ᱪᱮᱱᱮᱞ ᱠᱟᱱᱟ ᱠᱟᱥᱤᱥ ᱱᱤᱭᱩᱡᱽ᱾ ᱚᱠᱟ ᱥᱟᱞ ᱨᱮᱭᱟᱜ? ᱱᱤᱭᱩᱡᱽ 11 ᱫᱚ 2009 ᱨᱮ ᱥᱴᱟᱨᱴ ᱞᱮᱫᱟᱞᱮ᱾ 2009 ᱨᱮ ᱥᱴᱟᱨᱴ ᱞᱮᱫᱟ, ᱚᱸᱰᱮ 2014 ᱚᱸᱰᱮ ᱫᱚᱧ ᱵᱟᱹᱜᱤ ᱠᱮᱫᱟ, ᱱᱤᱭᱩᱡᱽ 11 ᱠᱷᱚᱱ ᱫᱚᱧ ᱚᱪᱚᱜ ᱮᱱᱟ᱾ ᱟᱨ ᱤᱱᱟᱹ ᱠᱟᱛᱮ ᱢᱤᱫᱴᱮᱱ ᱠᱷᱚᱵᱚᱨ ᱢᱚᱱᱛᱨᱚ ᱱᱤᱭᱩᱡᱽ ᱯᱮᱯᱟᱨ ᱮᱦᱚᱵ ᱮᱱᱟ, ᱚᱱᱟ ᱱᱤᱭᱩᱡᱽ ᱯᱮᱯᱟᱨ ᱨᱮ ᱚᱸᱰᱮᱧ ᱪᱟᱞᱟᱣ ᱮᱱᱟ᱾ ᱟᱨ ᱤᱱᱟᱹ ᱠᱟᱛᱮ ᱠᱟᱥᱤᱥ ᱱᱤᱭᱩᱡᱽ ᱤᱧ ᱦᱮᱡ ᱮᱱᱟ᱾ ᱠᱟᱥᱤᱥ ᱱᱤᱭᱩᱡᱽ ᱨᱮᱱ ᱡᱷᱟᱲᱠᱷᱚᱸᱰ ᱨᱮ ᱦᱮᱰ ᱤᱧ ᱛᱟᱦᱮᱸ ᱠᱟᱱᱟ, ᱡᱷᱟᱲᱠᱷᱚᱸᱰ ᱵᱤᱭᱩᱨᱳ ᱨᱮᱱ ᱦᱮᱰ ᱤᱧ ᱛᱟᱦᱮᱸ ᱠᱟᱱᱟ᱾ ᱟᱨ ᱤᱱᱟᱹ ᱠᱟᱛᱮ ᱛᱤᱱ ᱡᱚᱠᱷᱚᱡ ᱴᱨᱟᱭᱵᱟᱞ ᱞᱮᱝᱜᱩᱭᱮᱡᱽ ᱨᱮ ᱤᱧᱟᱹᱜ ᱤᱱᱴᱟᱨᱮᱥᱴ ᱟᱨ ᱢᱮᱱ ᱫᱟᱲᱮᱭᱟᱜᱼᱟ ᱥᱮ ᱤᱧᱟᱹᱜ ᱞᱟᱜᱟᱣ ᱪᱮᱫ ᱞᱮᱠᱟ ᱛᱟᱦᱮᱸᱱᱟ, ᱢᱚᱛᱞᱚᱵ ᱵᱤᱝ ᱮ ᱥᱟᱱᱛᱟᱞ, ᱤᱧ ᱢᱟ ᱥᱟᱱᱛᱟᱞᱤ ᱢᱟᱧ ᱨᱚᱲ ᱜᱮᱭᱟ ᱜᱤᱫᱽᱨᱟᱹ ᱠᱷᱚᱱ ᱜᱮ, ᱢᱮᱱᱠᱷᱟᱱ ᱛᱤᱱ ᱡᱚᱠᱷᱚᱱ ᱴᱨᱟᱭᱤᱵᱽ ᱴᱤᱵᱷᱤ ᱮᱦᱚᱵᱚᱜ ᱠᱟᱱ ᱛᱟᱦᱮᱱᱟ, ᱛᱚ ᱩᱱ ᱡᱚᱠᱷᱚᱱ ᱴᱨᱟᱭᱤᱵᱽ ᱴᱤᱵᱷᱤ ᱨᱮᱱ ᱦᱚᱲ ᱠᱚ ᱥᱚᱢᱯᱚᱨᱠ ᱠᱤᱫᱤᱧᱟ ᱡᱮ ᱢᱤᱫᱴᱮᱱ ᱥᱟᱱᱛᱟᱞᱤ ᱪᱮᱱᱮᱞ ᱛᱮ ᱥᱮᱴᱮᱞᱟᱭᱤᱴ ᱪᱮᱱᱮᱞ ᱞᱮ ᱟᱹᱜᱩ ᱞᱮ ᱢᱮᱱ ᱮᱫᱟ, ᱛᱚ ᱟᱢᱟᱜ ᱫᱚᱨᱠᱟᱨ ᱢᱮᱱᱟᱜᱼᱟ ᱱᱚᱰᱮ᱾ ᱛᱚ ᱩᱱ ᱡᱚᱠᱷᱚᱱ, ᱛᱤᱱ ᱡᱚᱠᱷᱚᱱ ᱚᱯᱷᱟᱨ ᱦᱮᱡ ᱮᱱᱟ ᱴᱨᱟᱭᱤᱵᱽ ᱴᱤᱵᱷᱤ ᱨᱮᱭᱟᱜ, ᱛᱚ ᱩᱱ ᱡᱚᱠᱷᱚᱱ ᱱᱚᱣᱟ ᱜᱤᱧ ᱢᱮᱦᱥᱩᱥ ᱠᱮᱫᱟ, ᱱᱚᱣᱟ ᱜᱤᱧ ᱟᱴᱠᱟᱨ ᱠᱮᱫᱟ ᱡᱮ ᱡᱟᱨᱱᱟᱞᱤᱡᱚᱢ ᱫᱚ ᱡᱟᱦᱟᱱ ᱞᱮᱝᱜᱩᱭᱮᱡᱽ ᱟᱨ ᱡᱟᱦᱟᱱ ᱨᱤᱡᱚᱱ ᱛᱮᱫᱚ ᱛᱚᱞ ᱠᱟᱛᱮ ᱫᱚ ᱵᱟᱢ ᱫᱚᱦᱚ ᱫᱟᱲᱮᱭᱟᱜᱼᱟ᱾ ᱠᱤᱥᱤ ᱵᱷᱤ ᱞᱮᱝᱜᱩᱭᱮᱡᱽ ᱢᱮ, ᱦᱤᱱᱫᱤ ᱨᱮ, ᱤᱝᱞᱤᱥ ᱨᱮ, ᱛᱟᱢᱤᱞ ᱨᱮ, ᱥᱟᱱᱛᱟᱞᱤ ᱨᱮ, ᱵᱟᱝᱜᱟᱞᱤ ᱨᱮ, ᱡᱟᱦᱟᱸᱴᱟᱜ ᱞᱮᱝᱜᱩᱭᱮᱡᱽ ᱨᱮᱜᱮᱢ ᱡᱟᱨᱱᱟᱞᱤᱡᱚᱢ ᱫᱟᱲᱮᱭᱟᱜᱼᱟ᱾ ᱢᱮᱱᱠᱷᱟᱱ ᱥᱟᱱᱛᱟᱞᱤ ᱞᱮᱝᱜᱩᱭᱮᱡᱽ, ᱚᱠᱟ ᱞᱮᱝᱜᱩᱭᱮᱡᱽ ᱟᱵᱚᱣᱟᱜ ᱜᱚᱜᱚ ᱟᱲᱟᱝ ᱠᱟᱱ ᱟᱨ ᱟᱵᱚ ᱚᱠᱟ ᱥᱳᱥᱟᱭᱴᱤ ᱠᱷᱚᱱ ᱵᱚᱱ ᱦᱤᱡᱩᱜ ᱠᱟᱱ, ᱛᱚ ᱚᱱᱟ ᱞᱮᱝᱜᱩᱭᱮᱡᱽ ᱛᱮ ᱡᱟᱨᱱᱟᱞᱤᱡᱚᱢ ᱨᱮᱭᱟᱜ ᱚᱠᱟ ᱚᱵᱥᱚᱨ ᱤᱧ ᱧᱟᱢ ᱠᱮᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱴᱨᱟᱭᱤᱵᱽ ᱴᱤᱵᱷᱤ ᱨᱮᱱ ᱚᱠᱚᱭ ᱢᱚᱛᱞᱚᱵ ᱢᱮᱱᱮᱡᱢᱮᱱᱴ ᱢᱮᱱᱟᱜ ᱠᱚᱣᱟ ᱚᱱᱟ ᱠᱚᱨᱮᱱ᱾ ᱛᱚ ᱚᱸᱰᱮ ᱠᱷᱚᱱ ᱜᱮ ᱥᱟᱱᱛᱷᱟᱞᱤ ᱡᱟᱨᱱᱟᱞᱤᱡᱚᱢ ᱨᱮᱭᱟᱜ ᱤᱧᱟᱹᱜ ᱫᱚᱨ ᱫᱚ ᱮᱦᱚᱵ ᱮᱱᱟ᱾ ᱚᱱᱟ ᱠᱷᱚᱱ ᱢᱟᱲᱟᱝ ᱫᱚ ᱜᱚᱴᱟ ᱚᱱᱮ ᱡᱷᱟᱲᱠᱷᱚᱸᱰ ᱠᱷᱚᱱ ᱵᱟᱦᱨᱮ, ᱳᱰᱤᱥᱟ, ᱮᱴᱟᱜ ᱠᱚ ᱵᱟᱲᱟᱭ ᱵᱤᱱ ᱦᱮᱡ ᱮᱱᱟ᱾ ᱦᱟᱞᱟᱝᱠᱤ ᱮᱦᱚᱵ ᱚᱠᱟᱨᱮ ᱠᱟᱹᱢᱤ ᱵᱤᱱ ᱮᱦᱚᱵ ᱠᱮᱫᱟ? ᱱᱚᱣᱟ ᱤᱴᱤᱵᱷᱤ ᱱᱮᱴᱣᱟᱨᱠ ᱨᱮ? ᱦᱮᱸ, ᱤᱴᱤᱵᱷᱤ ᱱᱮᱴᱣᱟᱨᱠ ᱨᱮ ᱠᱟᱹᱢᱤᱧ ᱮᱦᱚᱵ ᱠᱮᱫᱟ ᱦᱟᱭᱫᱨᱟᱵᱟᱫ ᱨᱮ, ᱨᱟᱢᱳᱡᱤ ᱯᱷᱤᱞᱢ ᱥᱤᱴᱤ ᱨᱮ ᱢᱤᱫ ᱵᱚᱪᱷᱚᱨ ᱤᱧ ᱛᱟᱦᱮᱸᱭᱮᱱᱟ᱾ ᱟᱨ ᱯᱩᱨᱟᱹ ᱴᱮᱞᱤᱵᱷᱤᱡᱚᱱ ᱪᱮᱱᱮᱞ ᱨᱮᱭᱟᱜ ᱯᱩᱨᱟᱹ ᱥᱮᱴᱟᱯ, ᱭᱟᱱᱤ ᱢᱚᱛᱞᱚᱵ ᱵᱷᱤᱥᱮᱴ ᱠᱷᱚᱱ studio, transponder, news desk, graphics, editing, designing, ᱛᱤᱱᱟᱹᱜ ᱞᱮᱠᱟᱱ ᱢᱚᱛᱞᱚᱵ ᱡᱤᱱᱤᱥ ᱢᱮᱱᱟᱜᱼᱟ ᱤᱞᱮᱠᱴᱨᱚᱱᱤᱠ ᱢᱤᱰᱤᱭᱟ ᱨᱮ, ᱴᱮᱞᱤᱵᱷᱤᱡᱚᱱ ᱨᱮ, ᱚᱱᱟ ᱥᱟᱱᱟᱢ ᱫᱚ ᱚᱸᱰᱮ ᱜᱮ, ᱤᱴᱤᱵᱷᱤ ᱱᱮᱴᱣᱟᱨᱠ ᱨᱮᱜᱮ, ᱨᱟᱢᱳᱡᱤ ᱯᱷᱤᱞᱢ ᱥᱤᱴᱤ ᱨᱮᱜᱮ᱾ ᱛᱤᱱ ᱡᱚᱠᱷᱚᱱ ᱚᱸᱰᱮ ᱨᱟᱢᱳᱡᱤ ᱯᱷᱤᱞᱢ ᱥᱤᱴᱤ ᱨᱮᱞᱮ ᱠᱟᱹᱢᱤᱭᱮᱫ ᱠᱟᱱ ᱛᱟᱦᱮᱱᱟ, ᱛᱚ ᱚᱸᱰᱮ ᱯᱷᱤᱞᱢ ᱨᱮᱭᱟᱜ ᱥᱩᱴᱤᱝ ᱞᱮ ᱧᱮᱞᱮᱫ ᱠᱟᱱ ᱛᱟᱦᱮᱱᱟ᱾ ᱟᱹᱰᱤ ᱩᱛᱟᱹᱨ ᱯᱷᱤᱞᱢ ᱨᱮᱭᱟᱜ ᱥᱩᱴᱤᱝ ᱦᱩᱭᱩᱜ ᱠᱟᱱ ᱛᱟᱦᱮᱱᱟ᱾ ᱟᱨ ᱛᱤᱨᱮ ᱤᱧ ᱛᱟᱦᱮᱸ ᱠᱟᱱᱟ, ᱩᱱ ᱡᱚᱠᱷᱚᱱ ᱜᱳᱵᱤᱱᱫᱟ ᱟᱨ ᱚᱢᱤᱛᱟᱵᱷ ᱵᱚᱪᱪᱚᱱᱟᱜ ᱥᱩᱴᱤᱝ ᱪᱟᱞᱟᱜ ᱠᱟᱱ ᱛᱟᱦᱮᱱᱟ, ᱚᱱᱟ ᱵᱟᱲᱮ ᱢᱤᱭᱟ ᱪᱷᱳᱴᱮ ᱢᱤᱭᱟ᱾ ᱛᱚ ᱚᱱᱟ ᱮᱠᱫᱚᱢ ᱥᱚᱫᱚᱨ ᱥᱟᱢᱟᱝ ᱧᱮᱞ ᱨᱮᱭᱟᱜ ᱚᱵᱥᱚᱨ ᱧᱟᱢ ᱮᱱᱟ᱾ ᱵᱚᱞᱮ ᱯᱨᱚᱛᱮᱠ ᱫᱤᱱ ᱨᱟᱢᱳᱡᱤ ᱯᱷᱤᱞᱢ ᱥᱤᱴᱤ ᱨᱮ ᱢᱤᱫᱴᱮᱱ ᱵᱟᱨᱭᱟ ᱯᱷᱤᱞᱢ ᱨᱮᱭᱟᱜ ᱥᱩᱴᱤᱝ ᱫᱚ ᱛᱟᱦᱮᱱ ᱜᱮᱭᱟ, ᱪᱟᱦᱮ ᱣᱳ ᱫᱚ ᱦᱤᱱᱫᱤ ᱠᱟᱱ, ᱛᱟᱢᱤᱞ ᱠᱟᱱ, ᱛᱮᱞᱜᱩ ᱠᱟᱱ, ᱡᱟᱦᱟᱱ ᱞᱮᱝᱜᱩᱭᱮᱡᱽ ᱨᱮᱭᱟᱜ ᱜᱮ ᱥᱩᱴᱤᱝ ᱫᱚ ᱛᱟᱦᱮᱱ ᱜᱮᱭᱟ᱾ ᱛᱚ ᱠᱮᱢᱮᱨᱟ ᱯᱷᱨᱮᱱᱰᱞᱤ ᱵᱮᱱᱟᱣ ᱞᱟᱹᱜᱤᱫ ᱭᱟ ᱯᱷᱤᱞᱢ ᱟᱨ ᱴᱮᱞᱤᱵᱷᱤᱡᱚᱱ ᱨᱮᱭᱟᱜ ᱚᱠᱟ ᱴᱮᱠᱱᱳᱞᱚᱡᱤ ᱠᱚ ᱤᱥᱛᱮᱢᱟᱞᱮᱫ ᱠᱟᱱ, ᱚᱱᱟ ᱴᱮᱠᱱᱳᱞᱚᱡᱤ ᱵᱟᱰᱟᱭ ᱞᱟᱹᱜᱤᱫ ᱫᱚ ᱡᱟᱦᱟᱱ ᱱᱤᱭᱩᱡᱽ ᱨᱮᱭᱟᱜ ᱥᱮᱱᱴᱟᱨ ᱨᱮ ᱠᱟᱹᱢᱤ ᱟᱹᱰᱤ ᱡᱟᱹᱨᱩᱲ ᱜᱮᱭᱟ᱾ ᱛᱚᱵᱮ ᱜᱮ ᱚᱸᱰᱮ ᱠᱷᱚᱱ ᱜᱮᱢ ᱪᱮᱫ ᱫᱟᱲᱮᱭᱟᱜᱼᱟ ᱡᱮ ᱪᱮᱫ ᱞᱮᱠᱟᱛᱮ ᱟᱢ ᱴᱮᱞᱤᱵᱷᱤᱡᱚᱱ ᱢᱤᱰᱤᱭᱟ ᱨᱮ ᱟᱜᱟᱨ ᱢᱤᱫᱴᱮᱱ ᱜᱟᱹᱰᱤᱢ ᱦᱟᱛᱟᱣ ᱠᱮᱫᱟ, ᱟᱨ ᱜᱟᱹᱰᱤ ᱠᱷᱟᱹᱞᱤ ᱪᱟᱞᱟᱣ ᱵᱟᱲᱟᱭᱟ ᱟᱨ ᱟᱜᱟᱨ ᱤᱧᱡᱤᱱ ᱨᱮᱭᱟᱜ ᱱᱚᱞᱮᱡᱽ ᱵᱟᱝ ᱛᱟᱦᱮᱱ ᱛᱟᱢᱟ, ᱛᱚᱵᱮ ᱫᱚ ᱢᱩᱥᱠᱤᱞ ᱜᱮᱭᱟ᱾ ᱢᱩᱥᱠᱤᱞ ᱜᱮᱭᱟ, ᱡᱟᱦᱟᱸ ᱨᱮ ᱜᱟᱹᱰᱤ ᱵᱚᱱᱫ ᱮᱱ ᱛᱟᱢᱟ ᱛᱟᱞᱟ ᱦᱚᱨ ᱨᱮ, ᱟᱫᱚ ᱠᱚᱢ ᱥᱮ ᱠᱚᱢ ᱢᱟᱭᱱᱟᱨ ᱱᱚᱞᱮᱡᱽ ᱛᱟᱦᱮᱱ ᱡᱟᱹᱨᱩᱲ ᱠᱟᱱ ᱛᱟᱢᱟ ᱡᱮ ᱟᱜᱟᱨ ᱜᱟᱹᱰᱤ ᱵᱚᱱᱫ ᱠᱟᱱ ᱛᱤᱧ ᱠᱷᱟᱡ ᱦᱩᱭ ᱫᱟᱲᱮᱭᱟᱜᱼᱟ ᱯᱟᱥᱮᱡ ᱥᱩᱱᱩᱢ ᱪᱟᱵᱟᱭᱮᱱᱟ, ᱥᱮ ᱵᱮᱴᱟᱨᱤ ᱨᱮᱭᱟᱜ ᱠᱟᱱᱮᱠᱥᱚᱱ ᱰᱤᱥᱠᱟᱱᱮᱠᱴ ᱮᱱᱟ, ᱤᱞᱮᱠᱴᱨᱚᱱᱤᱠᱥ ᱨᱮᱭᱟᱜ ᱤᱞᱮᱠᱴᱨᱤᱠᱟᱞ ᱯᱨᱚᱵᱞᱮᱢ ᱠᱟᱱᱟ, ᱥᱮ ᱯᱷᱤᱭᱩᱞ ᱯᱨᱚᱵᱞᱮᱢ ᱠᱟᱱᱟ᱾ ᱛᱚ ᱛᱷᱚᱲᱟ ᱤᱱᱯᱷᱚᱨᱢᱮᱥᱚᱱ᱾ ᱛᱚ ᱨᱟᱢᱳᱡᱤ ᱯᱷᱤᱞᱢ ᱥᱤᱴᱤ ᱨᱮ ᱱᱚᱣᱟ ᱨᱮᱭᱟᱜ ᱢᱟᱭᱱᱟᱨ ᱪᱤᱡᱽ ᱤᱧ ᱪᱮᱫ ᱠᱮᱫᱟ᱾ ᱟᱨ ᱤᱱᱟᱹ ᱠᱟᱛᱮ ᱨᱟᱢᱳᱡᱤ ᱯᱷᱤᱞᱢ ᱥᱤᱴᱤ ᱠᱷᱚᱱ, ᱪᱩᱸᱠᱤ ᱤᱧᱟᱹᱜ ᱤᱱᱴᱟᱨᱮᱥᱴ ᱫᱚ ᱡᱷᱟᱲᱠᱷᱚᱸᱰ ᱜᱮ ᱛᱟᱦᱮᱸ ᱠᱟᱱᱟ, ᱫᱤᱞᱞᱤ ᱨᱮᱦᱚᱸ ᱚᱯᱷᱟᱨ ᱛᱟᱦᱮᱸ ᱠᱟᱱᱟ, ᱛᱤᱨᱮ ᱨᱟᱸᱪᱤᱧ ᱦᱮᱡ ᱮᱱᱟ, ᱱᱚᱰᱮ ᱨᱤᱯᱳᱨᱴᱤᱝ ᱵᱟᱲᱟ ᱠᱮᱫᱟ᱾ ᱤᱱᱟᱹ ᱠᱟᱛᱮ ᱤᱧ ᱨᱮᱱ ᱜᱟᱛᱮ ᱠᱚ ᱛᱤᱱᱟᱹᱜ ᱠᱚ ᱛᱟᱦᱮᱸ ᱠᱟᱱᱟ ᱤᱴᱤᱵᱷᱤ ᱱᱮᱴᱣᱟᱨᱠ ᱨᱮᱱ, ᱚᱠᱚᱭ ᱫᱚ ᱥᱚᱸᱜᱮ ᱛᱮᱞᱮ ᱡᱚᱭᱮᱱ ᱞᱮᱫ, ᱭᱟ ᱟᱞᱮ ᱵᱟᱫ ᱠᱚ ᱡᱚᱭᱮᱱ ᱞᱮᱫ᱾ ᱛᱚ ᱢᱤᱫᱴᱮᱱ ᱞᱚᱧᱪ ᱯᱮᱰ ᱛᱟᱦᱮᱸ ᱠᱟᱱᱟ ᱚᱱᱟ ᱫᱚ, ᱤᱴᱤᱵᱷᱤ ᱫᱚ, ᱟᱨ ᱤᱞᱮᱠᱴᱨᱚᱱᱤᱠ ᱢᱤᱰᱤᱭᱟ ᱨᱮᱭᱟᱜ ᱩᱱ ᱡᱚᱠᱷᱚᱱ ᱨᱤᱡᱤᱱᱟᱞ ᱪᱮᱱᱮᱞ ᱨᱮᱭᱟᱜ ᱫᱚᱨ ᱥᱴᱟᱨᱴᱚᱜ ᱠᱟᱱ ᱛᱟᱦᱮᱱᱟ᱾ ᱟᱞᱮ ᱛᱟᱭᱚᱢ ᱜᱮ ᱥᱟᱦᱟᱨᱟ ᱨᱮᱭᱟᱜ ᱨᱤᱡᱤᱱᱟᱞ ᱪᱮᱱᱮᱞ ᱦᱮᱡ ᱮᱱᱟ, ᱥᱟᱦᱟᱨᱟ ᱵᱤᱦᱟᱨ, ᱪᱟᱦᱮ ᱥᱟᱦᱟᱨᱟ ᱳᱰᱤᱥᱟ, ᱥᱟᱦᱟᱨᱟ ᱥᱚᱢᱚᱭ ᱵᱟᱝᱜᱟᱞ, ᱚᱱᱠᱟ ᱨᱤᱡᱤᱱᱟᱞ ᱣᱟᱭᱤᱡ ᱪᱮᱱᱮᱞ ᱞᱚᱧᱪ ᱮᱱᱟ᱾ ᱛᱚ ᱩᱱ ᱡᱚᱠᱷᱚᱱ ᱦᱚᱸ ᱚᱵᱥᱚᱨ ᱞᱮ ᱧᱟᱢ ᱵᱟᱲᱟ ᱠᱮᱫᱟ, ᱢᱮᱱᱠᱷᱟᱱ ᱫᱤᱞᱞᱤ ᱪᱟᱞᱟᱜ ᱫᱚ ᱤᱧᱟᱹᱜ ᱛᱤᱥ ᱦᱚᱸ ᱯᱨᱟᱭᱳᱨᱤᱴᱤ ᱨᱮ ᱵᱟᱝ ᱛᱟᱦᱮᱸ ᱠᱟᱱᱟ᱾ ᱡᱟᱨᱱᱟᱞᱤᱡᱚᱢ ᱠᱟᱨᱱᱟ ᱦᱮ, ᱢᱮᱱᱠᱷᱟᱱ ᱡᱷᱟᱲᱠᱷᱚᱸᱰ ᱨᱮᱜᱮ ᱟᱵᱚ ᱦᱚᱲ ᱠᱚ ᱛᱟᱞᱟ ᱨᱮᱜᱮ, ᱟᱯᱱᱟ ᱥᱴᱮᱴ ᱨᱮᱜᱮ ᱡᱟᱨᱱᱟᱞᱤᱡᱚᱢ ᱠᱟᱨᱱᱟ ᱦᱮ ᱟᱨ ᱟᱯᱱᱮ ᱥᱴᱮᱴ ᱠᱤ ᱵᱷᱚᱭᱮᱥ ᱠᱚ ᱦᱤ ᱨᱮᱡ ᱠᱟᱨᱱᱟ ᱦᱮ, ᱱᱚᱣᱟ ᱢᱚᱱᱮ ᱨᱮ ᱛᱟᱦᱮᱸ ᱠᱟᱱᱟ᱾ ᱟᱫᱚ ᱩᱱ ᱡᱚᱠᱷᱚᱡ 2005 ᱨᱮ ᱢᱤᱫᱴᱮᱱ ᱵᱷᱟᱨᱚᱛ ᱫᱤᱥᱚᱢ ᱨᱮᱭᱟᱜ ᱟᱹᱰᱤ ᱢᱟᱨᱟᱝ ᱥᱴᱤᱝ ᱚᱯᱟᱨᱮᱥᱚᱱ ᱛᱟᱦᱮᱸ ᱠᱟᱱᱟ, ᱚᱠᱟ ᱫᱚ ᱤᱧᱟᱹᱜ ᱢᱚᱛᱞᱚᱵ ᱠᱮᱨᱤᱭᱟᱨ ᱨᱮ, ᱤᱧᱟᱹᱜ ᱡᱟᱨᱱᱟᱞᱤᱡᱚᱢ ᱨᱮ ᱢᱤᱫᱴᱮᱱ ᱟᱹᱰᱤ ᱢᱟᱨᱟᱝ ᱢᱚᱛᱞᱚᱵ ᱵᱨᱮᱠ ᱛᱷᱨᱩ ᱛᱟᱦᱮᱸ ᱠᱟᱱᱟ᱾ ᱚᱱᱟ ᱫᱚ ᱟᱭᱡᱤ ᱛᱟᱦᱮᱸ ᱠᱟᱱᱟ ᱯᱤ ᱮᱥ ᱱᱚᱴᱨᱟᱡᱚᱱ, ᱨᱟᱸᱪᱤ ᱨᱮ ᱟᱭᱡᱤ ᱛᱟᱦᱮᱸ ᱠᱟᱱᱟ ᱯᱤ ᱮᱥ ᱱᱚᱴᱨᱟᱡᱚᱱ᱾ ᱣᱮᱵᱥᱟᱭᱤᱴ ᱨᱮ ᱥᱟᱨᱪ ᱠᱷᱟᱱ ᱯᱮ ᱚᱱᱟ ᱨᱮᱭᱟᱜ ᱥᱴᱳᱨᱤ ᱯᱮ ᱧᱟᱢᱟ᱾ ᱛᱚ ᱚᱱᱟ ᱨᱮᱭᱟᱜ ᱥᱴᱤᱝ ᱚᱯᱟᱨᱮᱥᱚᱱ ᱫᱚ ᱤᱧ ᱜᱤᱧ ᱠᱚᱨᱟᱣ ᱞᱮᱫᱟ᱾ ᱟᱨ ᱤᱱᱟᱹ ᱠᱟᱛᱮ ᱠᱳᱨᱴ ᱠᱮᱥ ᱟᱨ ᱯᱷᱟᱞᱱᱟ ᱰᱷᱮᱠᱱᱟ, ᱠᱳᱨᱴ ᱨᱮ ᱜᱟᱣᱟᱦᱤ ᱣᱟᱜᱮᱨᱟ ᱣᱟᱜᱮᱨᱟ ᱟᱭᱢᱟ ᱞᱮᱠᱟᱱ ᱡᱤᱱᱤᱥ᱾ ᱚᱱᱟ ᱪᱮᱛᱟᱱ ᱨᱮᱫᱚ ᱦᱤᱡᱩᱜ ᱜᱮᱭᱟ, ᱟᱹᱵᱤᱱᱟᱜ ᱡᱚᱛᱚ ᱠᱷᱚᱱ ᱦᱮᱸ, ᱟᱫᱚ ᱵᱩᱡᱷᱟᱹᱣ ᱞᱮᱭᱟ ᱠᱚᱵᱷᱨᱮᱡᱽ ᱨᱮ, ᱟᱨ ᱢᱤᱫᱴᱮᱱ ᱨᱟᱹᱥᱠᱟᱹ ᱚᱠᱟ ᱵᱤᱱ ᱵᱩᱡᱷᱟᱹᱣ ᱞᱮᱭᱟ, ᱟᱨ ᱡᱟᱦᱟᱸ ᱞᱮᱠᱟ ᱱᱤᱛᱚᱝ ᱢᱟᱱᱮ ᱢᱤᱫᱴᱟᱝ ᱤᱭᱩᱴᱩᱵᱽ ᱪᱮᱱᱮᱞ ᱪᱟᱹᱞᱩ ᱟᱠᱟᱱᱟ ᱰᱷᱟᱹᱨᱣᱟᱹᱠ, ᱱᱚᱣᱟ ᱪᱮᱛᱟᱱ ᱨᱮᱦᱚᱸ ᱞᱤᱧ ᱜᱟᱯᱟᱞᱢᱟᱨᱟᱣ ᱜᱮᱭᱟ ᱟᱹᱵᱤᱱ ᱥᱟᱞᱟᱜ᱾ ᱟᱫᱚ ᱱᱚᱣᱟ ᱰᱷᱟᱹᱨᱣᱟᱹᱠ ᱡᱟᱹᱨᱩᱲ, ᱡᱟᱹᱨᱩᱲ᱾ ᱠᱟᱛᱮ ᱧᱩᱛᱩᱢ ᱮᱱᱟ᱾ ᱟᱨ ᱚᱱᱟ ᱨᱮᱱᱟᱜ ᱞᱤᱝᱠ ᱦᱚᱸ ᱰᱤᱥᱠᱨᱤᱯᱥᱚᱱ ᱨᱮ ᱢᱮᱱᱟᱜ ᱟᱠᱟᱫ, ᱯᱮ ᱧᱮᱧᱮᱞᱤᱭᱟᱹ ᱠᱚᱦᱚᱸ ᱥᱮᱱ ᱠᱟᱛᱮ ᱯᱮ ᱧᱮᱞ ᱫᱟᱲᱮᱭᱟᱜᱼᱟ᱾ ᱢᱤᱫᱴᱟᱝ ᱱᱟᱣᱟ ᱪᱮᱱᱮᱞ ᱠᱟᱱᱟ ᱟᱨ ᱥᱟᱵᱥᱠᱨᱟᱭᱤᱵ ᱦᱚᱸᱯᱮ ᱫᱟᱲᱮᱭᱟᱜᱼᱟ᱾ ᱟᱪᱪᱷᱟ, ᱵᱟᱲᱟᱭ ᱥᱟᱱᱟ ᱞᱤᱧᱟ ᱱᱤᱛᱚᱜᱟᱜ, ᱢᱟᱱᱮ ᱱᱤᱛᱚᱜ ᱫᱚ ᱴᱨᱟᱭᱤᱵᱽ ᱴᱤᱵᱷᱤ ᱠᱷᱚᱱ ᱮᱛᱚᱢ ᱠᱟᱛᱮ ᱱᱤᱛᱚᱝ ᱤᱭᱩᱴᱩᱵᱽ ᱨᱮᱜᱮ ᱪᱮ ᱟᱨᱦᱚᱸ ᱪᱮᱫ ᱨᱮ ᱢᱮᱱᱟᱜ, ᱢᱟᱱᱮ ᱯᱨᱮᱥ ᱠᱞᱟᱵᱽ ᱨᱮᱦᱚᱸ ᱢᱤᱫᱴᱟᱝ ᱯᱨᱮᱥᱤᱰᱮᱱᱴ ᱢᱮᱱᱟᱜ ᱟᱠᱟᱫ ᱵᱤᱱᱟ, ᱟᱨᱦᱚᱸ ᱢᱟᱨᱟᱝ ᱢᱟᱨᱟᱝ ᱪᱮᱱᱮᱞ ᱨᱮ ᱢᱮᱱᱟᱜ ᱟᱠᱟᱫ ᱵᱤᱱ ᱜᱮᱭᱟ ᱪᱮ ᱱᱤᱛᱚᱝ ᱠᱷᱟᱹᱞᱤ ᱤᱭᱩᱴᱩᱵᱽ ᱨᱮᱜᱮ? ᱤᱭᱩᱴᱩᱵᱽ ᱨᱮ ᱚᱠᱟ ᱰᱷᱟᱹᱨᱣᱟᱹ ᱥᱴᱟᱨᱴ ᱠᱟᱱ, ᱱᱚᱣᱟ ᱫᱚ, ᱱᱚᱣᱟ ᱨᱮᱭᱟᱜ ᱢᱟᱠᱥᱟᱫ ᱭᱟ ᱢᱮᱱ ᱫᱟᱲᱮᱭᱟᱜᱼᱟ ᱩᱫᱽᱫᱮᱥᱭᱚ ᱫᱚ, ᱡᱮᱞᱮᱠᱟ ᱟᱯᱮ ᱞᱟᱜᱟᱛᱟᱨ ᱯᱮ ᱱᱚᱣᱟ ᱨᱮᱭᱟᱜ ᱯᱟᱨ ᱰᱮ ᱨᱮᱭᱟᱜ ᱱᱤᱭᱩᱡᱽ ᱵᱩᱞᱮᱴᱤᱱ ᱯᱮ ᱧᱮᱞ ᱮᱫᱟ, ᱛᱚ ᱱᱟᱣᱟ ᱱᱟᱣᱟ ᱠᱚᱲᱟ ᱠᱩᱲᱤ ᱠᱚ, ᱵᱟ ᱴᱮᱞᱤᱵᱷᱤᱡᱚᱱ ᱟᱨ ᱠᱮᱢᱮᱨᱟ ᱯᱷᱨᱮᱱᱰᱞᱤ ᱠᱚ ᱦᱩᱭᱩᱜ᱾ ᱤᱧᱟᱹᱜ ᱢᱮᱱ ᱡᱚᱝ ᱠᱟᱱᱟ ᱡᱮ ᱚᱠᱚᱭ ᱠᱮᱢᱮᱨᱟ ᱨᱮᱭᱟᱜ ᱱᱚᱞᱮᱡᱽ ᱛᱟᱦᱮᱱ ᱛᱟᱭᱟ ᱭᱟ ᱠᱮᱢᱮᱨᱟ ᱨᱮ ᱨᱚᱲ ᱨᱮᱭᱟᱜ ᱚᱠᱚᱭ ᱠᱚᱱᱯᱷᱤᱰᱮᱱᱥ ᱛᱟᱦᱮᱱ ᱛᱟᱭᱟ, ᱩᱱᱤ ᱫᱚ, ᱢᱚᱛᱞᱚᱵ ᱟᱢ ᱡᱟᱨᱱᱟᱞᱤᱥᱴ ᱟᱞᱚᱢ ᱵᱮᱱᱟᱜᱼᱟ, ᱠᱳᱭ ᱡᱚᱨᱩᱨᱚᱛ ᱵᱟᱹᱱᱩᱜᱼᱟ ᱡᱟᱨᱱᱟᱞᱤᱥᱴ ᱵᱮᱱᱟᱣ ᱨᱮᱭᱟᱜ, ᱭᱟ ᱡᱟᱨᱱᱟᱞᱤᱡᱚᱢ ᱨᱮ ᱠᱮᱨᱤᱭᱟᱨ ᱵᱮᱱᱟᱣ ᱨᱮᱭᱟᱜ ᱠᱳᱭ ᱡᱚᱨᱩᱨᱤ ᱵᱟᱝ ᱠᱟᱱᱟ᱾ ᱢᱮᱱᱠᱷᱟᱱ ᱡᱟᱨᱱᱟᱞᱤᱡᱚᱢ ᱨᱮᱭᱟᱜ ᱮᱯᱨᱳᱪᱮᱥ ᱭᱟ ᱡᱟᱨᱱᱟᱞᱤᱡᱚᱢ ᱨᱮᱭᱟᱜ ᱚᱠᱟ ᱟᱨᱠ ᱠᱟᱱ, ᱚᱱᱟ ᱵᱚᱞᱮ ᱟᱢ ᱨᱮ ᱛᱟᱦᱮᱱ ᱠᱷᱟᱱ, ᱛᱚᱵᱮ ᱡᱟᱦᱟᱸ ᱛᱤ ᱨᱮᱜᱮ ᱚᱱᱟ ᱠᱤᱲᱟ, ᱚᱱᱟ ᱡᱤᱵᱟᱱᱩ, ᱚᱱᱟ ᱵᱮᱠᱴᱮᱨᱤᱭᱟ ᱟᱢᱟᱜ ᱦᱚᱲᱢᱚ ᱨᱮ ᱠᱟᱹᱢᱤᱭᱟ᱾ ᱟᱨ ᱛᱤᱱ ᱡᱚᱠᱷᱚᱡ ᱟᱢᱮᱢ ᱧᱮᱞᱟ ᱥᱳᱥᱟᱭᱴᱤ ᱨᱮ ᱡᱟᱦᱟᱸᱭ ᱥᱚᱸᱜᱮ ᱜᱮ, ᱦᱩᱭ ᱫᱟᱲᱮᱭᱟᱜᱼᱟ ᱚᱠᱚᱭ ᱠᱚ ᱛᱤᱧ ᱠᱚ ᱠᱟᱹᱢᱤ ᱠᱟᱱ ᱤᱧ ᱥᱚᱸᱜᱮ, ᱟᱫᱷᱟ ᱫᱚᱡᱚᱱ ᱠᱚᱲᱟ ᱠᱩᱲᱤ ᱢᱮᱱᱟᱜ ᱠᱚᱣᱟ, ᱦᱩᱭ ᱫᱟᱲᱮᱭᱟᱜᱼᱟ ᱱᱩᱠᱩ ᱜᱟᱯᱟ ᱚᱠᱚᱭ ᱥᱚᱨᱠᱟᱨᱤ ᱱᱚᱠᱨᱤ ᱨᱮ ᱪᱟᱞᱟᱜᱼᱟ, ᱚᱠᱚᱭ ᱵᱤᱡᱽᱱᱮᱥ ᱨᱮ ᱪᱟᱞᱟᱜᱼᱟ, ᱚᱠᱚᱭ ᱦᱩᱭ ᱫᱟᱲᱮᱭᱟᱜᱼᱟ ᱯᱩᱞᱤᱥ ᱮ ᱵᱮᱱᱟᱣᱟ ᱥᱮ ᱟᱨᱢᱤ ᱵᱮᱱᱟᱣᱟ ᱥᱮ ᱡᱟᱦᱟᱱ ᱱᱚᱠᱨᱤ ᱨᱮᱜᱮ ᱠᱚ ᱥᱮᱱ ᱫᱟᱲᱮᱭᱟᱜᱼᱟ᱾ ᱢᱮᱱᱠᱷᱟᱱ ᱟᱜᱟᱨ ᱡᱟᱦᱟᱸ ᱨᱮᱜᱮ ᱛᱟᱦᱮᱱ ᱟᱨ ᱡᱟᱨᱱᱟᱞᱤᱡᱚᱢ ᱨᱮᱭᱟᱜ ᱚᱠᱟ ᱵᱷᱟᱭᱨᱟᱥ ᱩᱱᱤᱭᱟᱜ ᱦᱚᱲᱢᱚ ᱨᱮ ᱛᱟᱦᱮᱱ ᱠᱷᱟᱱ, ᱛᱚᱵᱮ ᱟᱜᱟᱨ ᱥᱳᱥᱟᱭᱴᱤ ᱨᱮ ᱡᱟᱦᱟᱸ ᱨᱮᱜᱮ ᱤᱱᱡᱟᱥᱴᱤᱥ ᱦᱩᱭᱩᱜ ᱠᱷᱟᱱ, ᱚᱱᱭᱟᱭ ᱦᱩᱭᱩᱜ ᱠᱷᱟᱱ, ᱛᱚᱵᱮ ᱚᱱᱟ ᱚᱱᱭᱟᱭ ᱞᱟᱹᱜᱤᱫ ᱩᱱᱤ ᱵᱷᱚᱭᱮᱥ ᱮ ᱨᱟᱠᱟᱵ ᱫᱟᱲᱮᱭᱟᱜᱼᱟ, ᱩᱱᱤ ᱨᱚᱲ ᱫᱟᱲᱮᱭᱟᱜᱼᱟ, ᱭᱟ ᱵᱟᱭ ᱨᱚᱲ ᱠᱷᱟᱱ ᱦᱚᱸ ᱢᱤᱰᱤᱭᱟ ᱛᱷᱨᱩ ᱚᱱᱟ ᱢᱮᱥᱮᱡᱽ ᱮ ᱩᱰᱩᱠ ᱫᱟᱲᱮᱭᱟᱜᱼᱟ᱾ ᱛᱚ ᱮᱠ ᱛᱚ, ᱡᱚᱛᱚ ᱠᱷᱚᱱ ᱢᱟᱲᱟᱝ ᱠᱟᱱᱟ ᱡᱮ ᱟᱢᱟᱜ ᱥᱮᱞᱯᱷ ᱠᱚᱱᱯᱷᱤᱰᱮᱱᱥ ᱚᱱᱟ ᱥᱟᱸᱜᱮᱜ ᱛᱟᱢᱟ᱾ ᱠᱮᱢᱮᱨᱟ ᱨᱮᱢ ᱨᱚᱲ, ᱭᱟ ᱤᱱᱴᱟᱨᱵᱷᱤᱭᱩ ᱨᱮᱢ ᱨᱚᱲ, ᱡᱟᱦᱟᱸ ᱨᱮᱜᱮᱢ ᱨᱚᱲᱟ, ᱛᱚ ᱢᱤᱫᱴᱮᱱ ᱟᱢᱟᱜ ᱥᱮᱞᱯᱷ ᱠᱚᱱᱯᱷᱤᱰᱮᱱᱥ ᱟᱨ ᱟᱢᱟᱜ ᱯᱟᱨᱥᱚᱱᱟᱞᱤᱴᱤ ᱨᱮ ᱰᱮᱵᱷᱞᱚᱯᱢᱮᱱᱴ ᱦᱤᱡᱩᱜᱼᱟ᱾ ᱱᱚᱣᱟ ᱫᱚ ᱚᱱᱟ ᱞᱮᱠᱟᱧ ᱧᱮᱞ ᱮᱫᱟ᱾ ᱠᱳᱭ ᱡᱚᱨᱩᱨᱤ ᱵᱟᱝ ᱠᱟᱱᱟ ᱵᱚᱞᱮ ᱥᱟᱱᱟᱢ ᱦᱚᱲ ᱜᱮ ᱡᱟᱨᱱᱟᱞᱤᱡᱚᱢ ᱨᱮᱜᱮ ᱦᱮᱡ ᱠᱟᱛᱮ ᱜᱮ ᱠᱮᱨᱤᱭᱟᱨ ᱠᱚ ᱵᱮᱱᱟᱣᱟ, ᱠᱳᱭ ᱡᱚᱨᱩᱨᱤ ᱵᱟᱝ ᱠᱟᱱᱟ᱾ ᱟᱜᱟᱨ ᱡᱟᱦᱟᱸᱭ ᱠᱚ ᱵᱩᱡᱷᱟᱹᱣᱮᱫ ᱠᱟᱱ ᱠᱷᱟᱱ ᱵᱚᱞᱮ ᱱᱚᱣᱟ ᱨᱮ ᱤᱧᱟᱹᱜ ᱠᱮᱨᱤᱭᱟᱨ ᱚᱯᱥᱚᱱ ᱢᱮᱱᱟᱜᱼᱟ, ᱡᱚᱛᱚ ᱠᱷᱚᱱ ᱢᱟᱲᱟᱝ ᱡᱤᱱᱤᱥ ᱠᱟᱱᱟ ᱵᱚᱞᱮ ᱭᱩᱛᱷ ᱠᱚ, ᱠᱚᱲᱟ ᱠᱩᱲᱤ ᱠᱚ, ᱵᱚᱞᱮ ᱡᱚᱛᱚ ᱠᱷᱚᱱ ᱯᱟᱹᱦᱞᱤ ᱱᱚᱣᱟ ᱦᱩᱫᱤᱥ ᱡᱟᱹᱨᱩᱲ ᱛᱟᱠᱚᱣᱟ, ᱵᱚᱞᱮ ᱤᱧᱟᱹᱜ ᱤᱱᱴᱟᱨᱮᱥᱴ ᱯᱷᱤᱞᱰ ᱪᱮᱫ ᱠᱟᱱ ᱛᱤᱧᱟ ᱟᱨ ᱪᱮᱫ ᱞᱟᱹᱜᱤᱫ ᱤᱧ ᱫᱟᱲᱮᱭᱟᱜᱼᱟ᱾ ᱢᱚᱛᱞᱚᱵ ᱮᱠᱮᱱ ᱦᱟᱨ ᱠᱚᱭ ᱵᱮᱱᱟᱜ ᱠᱚ ᱢᱮᱱᱫᱟ ᱵᱚᱞᱮ ᱞᱟᱹᱴᱩ ᱚᱯᱷᱤᱥᱟᱨ ᱠᱚ ᱵᱮᱱᱟᱜ ᱠᱚ ᱢᱮᱱᱫᱟ, ᱢᱮᱱᱠᱷᱟᱱ ᱚᱱᱟ ᱨᱮᱭᱟᱜ ᱥᱟᱯᱲᱟᱣ ᱨᱮᱭᱟᱜ, ᱚᱱᱟ ᱨᱮᱭᱟᱜ ᱯᱟᱲᱦᱟᱣ ᱨᱮ ᱟᱢ ᱛᱤᱱᱟᱹᱜ ᱮᱢ ᱫᱟᱲᱮᱭᱟᱜᱼᱟ, ᱟᱜᱟᱨ ᱱᱚᱣᱟ ᱥᱮᱞᱯᱷ ᱮᱥᱮᱥᱢᱮᱱᱴ ᱟᱜᱟᱨ ᱟᱢᱟᱜ ᱛᱟᱦᱮᱱ ᱛᱟᱢ ᱠᱷᱟᱱ, ᱛᱚᱵᱮ ᱜᱮ ᱚᱱᱟ ᱯᱷᱤᱞᱰ ᱨᱮᱢ ᱥᱟᱠᱥᱮᱥ ᱫᱟᱲᱮᱭᱟᱜᱼᱟ᱾ ᱛᱚ ᱟᱢ ᱛᱮᱜᱮ ᱱᱚᱣᱟ ᱦᱩᱫᱤᱥ ᱢᱮ ᱵᱚᱞᱮ ᱱᱚᱣᱟ ᱯᱷᱤᱞᱰ ᱨᱮ, ᱡᱟᱦᱟᱱ ᱯᱷᱤᱞᱰ ᱨᱮᱜᱮ ᱪᱮᱫ ᱫᱟᱲᱮᱭᱟᱜᱼᱟ, ᱩᱱᱟᱹᱜ ᱥᱟᱯᱲᱟᱣ ᱢᱮᱱᱟᱜ ᱛᱟᱢᱟ, ᱩᱱᱟᱹᱜ ᱯᱟᱲᱦᱟᱣ ᱢᱮᱱᱟᱜ ᱛᱟᱢᱟ, ᱩᱱᱟᱹᱜ ᱱᱚᱞᱮᱡᱽ ᱢᱮᱱᱟᱜ ᱛᱟᱢᱟ, ᱩᱱᱟᱹᱜ ᱮᱢ ᱢᱮᱦᱱᱚᱛ ᱫᱟᱲᱮᱭᱟᱜᱼᱟ ᱥᱮ ᱵᱟᱝ, ᱛᱤᱱᱟᱹᱜ ᱴᱟᱭᱤᱢ ᱮᱢ ᱯᱟᱲᱦᱟᱣ ᱫᱟᱲᱮᱭᱟᱜᱼᱟ᱾ ᱛᱚ ᱟᱜᱟᱨ ᱱᱚᱣᱟ ᱠᱚ ᱥᱟᱱᱟᱢ ᱠᱚᱱᱰᱤᱥᱚᱱ ᱮᱢ ᱠᱚᱢᱯᱞᱤᱴ ᱮᱫ ᱠᱟᱱ ᱠᱷᱟᱱ, ᱯᱩᱨᱟᱹᱣ ᱮᱫ ᱠᱟᱱ ᱠᱷᱟᱱ, ᱛᱚᱵᱮ ᱜᱮ ᱚᱱᱟ ᱦᱚᱨ ᱨᱮ ᱞᱟᱦᱟᱜ ᱢᱮ᱾ ᱛᱚ ᱚᱱᱟ ᱤᱭᱟᱹᱛᱮ ᱜᱮ ᱱᱚᱣᱟ ᱰᱷᱟᱹᱨᱣᱟᱹ ᱟᱹᱜᱩ ᱨᱮᱭᱟᱜ ᱫᱚ ᱱᱚᱣᱟ ᱜᱮ ᱩᱫᱽᱫᱮᱥᱥᱚ ᱠᱟᱱ ᱛᱤᱧᱟᱹ ᱡᱮ ᱡᱟᱨᱱᱟᱞᱤᱡᱚᱢ ᱨᱮ, ᱡᱟᱨᱱᱟᱞᱤᱡᱚᱢ ᱞᱟᱹᱜᱤᱫ ᱛᱮ ᱦᱚᱲ ᱠᱚᱣᱟᱜ ᱢᱤᱫᱴᱮᱱ ᱥᱤᱵᱤᱞ, ᱦᱚᱲ ᱠᱚᱣᱟᱜ ᱢᱤᱫᱴᱮᱱ ᱮᱴᱟᱪᱢᱮᱱᱴ ᱱᱤᱭᱩᱡᱽ ᱠᱮ ᱯᱨᱚᱛᱤ, ᱱᱤᱭᱩᱡᱽ ᱟᱨ ᱠᱟᱨᱮᱱᱴ ᱟᱯᱷᱮᱭᱟᱨᱥ ᱠᱮ ᱯᱨᱚᱛᱤ ᱵᱟᱲᱦᱟᱜ ᱛᱟᱠᱚ, ᱥᱟᱸᱜᱮᱜ ᱛᱟᱠᱚ ᱢᱟ᱾ ᱪᱮᱫᱟᱜ ᱡᱮ ᱧᱮᱞ ᱫᱟ, ᱟᱫᱟᱨ ᱥᱳᱥᱟᱭᱴᱤᱡᱽ ᱨᱮ ᱧᱮᱞ ᱫᱟ, ᱮᱴᱟᱜ ᱡᱟᱹᱛᱤ ᱠᱚᱨᱮ ᱧᱮᱞ ᱫᱟ, ᱵᱚᱞᱮ ᱱᱤᱭᱩᱡᱽ ᱟᱜᱟᱨ ᱥᱮᱛᱟᱜ ᱱᱤᱭᱩᱡᱽ ᱵᱟᱠᱚ ᱧᱮᱞ ᱞᱮᱠᱷᱟᱱ ᱭᱟ ᱱᱤᱭᱩᱡᱽ ᱯᱮᱯᱟᱨ ᱵᱟᱠᱚ ᱯᱟᱲᱦᱟᱣ ᱞᱮᱠᱷᱟᱱ, ᱛᱚᱵᱮ ᱫᱚ ᱩᱱᱠᱩ ᱫᱚ ᱡᱚᱢ ᱦᱚᱸ ᱵᱟᱝ ᱥᱤᱵᱤᱞ ᱠᱚᱣᱟ᱾ ᱵᱚᱞᱮ ᱟᱠᱷᱵᱟᱨ ᱛᱤᱦᱤᱧ ᱦᱮᱡ ᱠᱟᱱᱟ ᱥᱮ ᱵᱟᱝ ᱦᱮᱡ ᱠᱟᱱᱟ, ᱱᱤᱭᱩᱡᱽ ᱪᱮᱱᱮᱞ ᱨᱮ ᱪᱮᱫ ᱪᱟᱞᱟᱜ ᱠᱟᱱᱟ᱾ ᱯᱟᱥᱮᱡ ᱟᱵᱚ ᱠᱚᱨᱮᱱ ᱦᱚᱲ ᱵᱟᱠᱚ ᱵᱟᱰᱟᱭᱟ ᱡᱮ ᱛᱤᱦᱤᱧ ᱦᱟᱨᱤᱭᱟᱱᱟ ᱟᱨ ᱡᱚᱢᱢᱩ ᱠᱟᱥᱢᱤᱨ ᱨᱮᱭᱟᱜ ᱨᱮᱡᱟᱞᱴ ᱦᱤᱡᱩᱜ ᱠᱟᱱᱟ᱾ ᱟᱨ ᱚᱱᱟ ᱞᱟᱹᱜᱤᱫ ᱰᱷᱟᱹᱨᱣᱟᱹᱠ ᱧᱩᱛᱩᱢ ᱢᱟᱱᱮ ᱚᱠᱟ ᱞᱮᱠᱟ? ᱱᱚᱣᱟ ᱫᱚ ᱪᱮᱫ? ᱰᱷᱟᱹᱨᱣᱟᱹᱠ ᱨᱮᱱᱟᱝ ᱢᱤᱱᱤᱝ ᱫᱚ ᱪᱮᱫ? ᱱᱚᱣᱟ ᱵᱤᱱ ᱮᱠᱥᱯᱞᱮᱱ ᱠᱷᱟᱱ ᱱᱟᱯᱟᱭᱚᱜᱼᱟ᱾ ᱦᱮᱸ, ᱰᱷᱟᱹᱨᱣᱟᱹ ᱨᱮᱭᱟᱜ ᱢᱤᱱᱤᱝ ᱫᱚ ᱠᱟᱱᱟ, ᱤᱝᱞᱤᱥ ᱛᱮ ᱢᱮᱱᱠᱷᱟᱱ ᱫᱚ ᱢᱮᱥᱮᱧᱡᱟᱨ᱾ ᱚᱱᱟᱛᱮ ᱞᱟᱛᱟᱨ ᱨᱮᱧ ᱚᱞ ᱠᱟᱫᱟ ᱫᱟ ᱢᱮᱥᱮᱧᱡᱟᱨ᱾ ᱡᱮᱢᱚᱱ ᱠᱚᱢᱚᱱ ᱦᱚᱲ ᱠᱚ ᱵᱩᱡᱷᱟᱹᱣ ᱫᱟᱲᱮᱭᱟᱜᱼᱟ ᱰᱷᱟᱹᱨᱣᱟᱹ ᱫᱚ ᱪᱮᱫ ᱠᱟᱱᱟ᱾ ᱪᱮᱫᱟᱜ ᱡᱮ ᱱᱚᱣᱟ ᱫᱚ ᱯᱤᱭᱳᱨ ᱥᱟᱱᱛᱟᱞᱤ ᱣᱟᱨᱰ ᱠᱟᱱᱟ, ᱟᱨ ᱥᱟᱱᱛᱟᱞᱤ ᱨᱮ ᱰᱷᱟᱹᱨᱣᱟᱹ ᱧᱩᱛᱩᱢ ᱫᱚ, ᱭᱟ ᱰᱷᱟᱹᱨᱣᱟᱹ ᱫᱚ ᱵᱚᱞᱮ ᱥᱟᱱᱛᱟᱞ ᱛᱤᱱᱟᱹᱜ ᱢᱮᱱᱟᱜ ᱠᱚᱣᱟ ᱥᱟᱱᱟᱢ ᱠᱚ ᱵᱟᱰᱟᱭᱟ ᱡᱮ ᱰᱷᱟᱹᱨᱣᱟᱹ, ᱡᱟᱦᱟᱱ ᱠᱷᱚᱵᱚᱨ ᱜᱮ, ᱭᱟ ᱡᱟᱦᱟᱱ ᱢᱤᱴᱤᱝ ᱨᱮᱭᱟᱜ ᱭᱟ ᱢᱮᱞᱟ ᱡᱟᱛᱨᱟ ᱨᱮᱭᱟᱜ ᱡᱟᱦᱟᱸ ᱞᱮᱠᱟᱱᱟᱜ ᱜᱮ ᱠᱷᱚᱵᱚᱨ ᱜᱮ, ᱡᱟᱦᱟᱸ ᱞᱮᱠᱟᱱᱟᱜ ᱠᱷᱚᱵᱚᱨ ᱜᱮ ᱟᱵᱚ ᱫᱚ ᱚᱲᱟᱜ ᱚᱲᱟᱜ, ᱟᱹᱛᱩ ᱟᱹᱛᱩ ᱥᱮᱴᱮᱨ ᱞᱟᱹᱜᱤᱫ ᱵᱚᱱ ᱰᱷᱟᱹᱨᱣᱟᱹ ᱫᱟ᱾ ᱟᱨ ᱰᱷᱟᱹᱨᱣᱟᱹ ᱨᱮ ᱥᱟᱨᱡᱚᱢ ᱥᱟᱠᱟᱢ ᱥᱟᱵ ᱠᱟᱛᱮ ᱦᱚᱲ ᱠᱚ ᱩᱰᱩᱠᱚᱜᱼᱟ ᱦᱚᱨ ᱨᱮ, ᱰᱟᱦᱟᱨ ᱨᱮ, ᱟᱨ ᱦᱚᱲ ᱠᱚ ᱠᱩᱞᱤ ᱠᱚᱣᱟ ᱡᱮ ᱪᱮᱫ ᱠᱟᱛᱷᱟ ᱠᱟᱱᱟ, ᱪᱮᱫ ᱥᱚᱢᱵᱟᱫ ᱢᱮᱱᱟᱜᱼᱟ, ᱪᱮᱫ ᱠᱷᱚᱵᱚᱨ ᱯᱟᱥᱱᱟᱣ ᱮ ᱢᱮᱱᱫᱟ᱾ ᱛᱚ ᱠᱚ ᱞᱟᱹᱭᱟ ᱵᱚᱞᱮ ᱯᱷᱟᱞᱱᱟ ᱫᱤᱱ ᱯᱷᱟᱞᱱᱟ ᱛᱟᱹᱨᱤᱠᱷ ᱦᱟᱸᱰᱮ ᱫᱩᱲᱩᱵ ᱢᱮᱱᱟᱜᱼᱟ, ᱢᱚᱬᱮ ᱦᱚᱲ ᱠᱚᱣᱟᱜ ᱫᱩᱲᱩᱵ ᱢᱮᱱᱟᱜᱼᱟ, ᱥᱮ ᱢᱟᱹᱡᱷᱤ ᱠᱚᱣᱟᱜ ᱫᱩᱲᱩᱵ ᱢᱮᱱᱟᱜᱼᱟ, ᱥᱮ ᱡᱟᱛᱨᱟ ᱱᱮᱰᱟᱣ ᱠᱟᱱᱟ, ᱥᱮ ᱡᱟᱦᱟᱸ ᱞᱮᱠᱟᱱᱟᱜ ᱜᱮ ᱚᱱᱠᱟᱱ ᱢᱮᱥᱮᱡᱽ ᱜᱮ᱾ ᱛᱚ ᱚᱱᱟ ᱰᱷᱟᱹᱨᱣᱟᱹᱜ ᱯᱨᱚᱥᱮᱥ ᱛᱮᱜᱮ ᱟᱵᱚ ᱫᱚ ᱦᱚᱲ ᱴᱷᱮᱱ ᱵᱚᱱ ᱤᱫᱤ ᱥᱮᱴᱮᱨ ᱫᱟ, ᱦᱚᱲ ᱴᱷᱮᱱ ᱵᱚᱱ ᱤᱫᱤᱭᱮᱫᱟ᱾ ᱦᱟᱞᱟᱝᱠᱤ ᱚᱠᱟ ᱚᱠᱟ ᱫᱚ ᱰᱷᱟᱹᱨᱣᱟᱹᱜ ᱠᱚ ᱢᱮᱱᱟ, ᱛᱷᱚᱲᱟ ᱥᱟᱱᱛᱷᱟᱞᱤ ᱞᱮᱝᱜᱩᱭᱮᱡᱽ ᱥᱟᱶᱛᱮ ᱱᱚᱣᱟ ᱛᱷᱚᱲᱟ ᱚᱯᱚᱵᱷᱨᱚᱝᱥ ᱢᱮᱱᱟᱜᱼᱟ᱾ ᱡᱮᱞᱮᱠᱟ ᱠᱳᱞᱦᱟᱱ ᱨᱮᱭᱟᱜ ᱥᱟᱱᱛᱷᱟᱞᱤ, ᱥᱟᱱᱛᱷᱟᱞ ᱯᱟᱨᱜᱟᱱᱟ ᱨᱮᱭᱟᱜ ᱥᱟᱱᱛᱷᱟᱞᱤ, ᱵᱟᱝᱜᱟᱞ ᱨᱮᱭᱟᱜ ᱥᱟᱱᱛᱷᱟᱞᱤ, ᱩᱲᱤᱥᱥᱟ ᱨᱮᱭᱟᱜ ᱥᱟᱱᱛᱷᱟᱞᱤ, ᱢᱮᱱᱠᱷᱟᱱ ᱥᱟᱱᱟᱢ ᱥᱟᱱᱛᱷᱟᱞ ᱠᱟᱱ ᱜᱮᱭᱟᱵᱚᱱ᱾ ᱦᱮᱸ, ᱛᱷᱚᱲᱟ ᱛᱷᱚᱲᱟ ᱰᱤᱯᱷᱟᱨᱮᱱᱥ ᱢᱮᱱᱟᱜᱼᱟ, ᱢᱮᱱᱠᱷᱟᱱ ᱥᱟᱱᱟᱢ ᱥᱟᱱᱛᱷᱟᱞ ᱠᱟᱱ ᱜᱮᱭᱟᱵᱚᱱ᱾ ᱟᱨ ᱟᱵᱚ ᱟᱜᱟᱨ ᱞᱮᱝᱜᱩᱭᱮᱡᱽ ᱵᱟᱨᱮᱛᱮ ᱟᱜᱟᱨ ᱢᱤᱫ ᱮᱴᱟᱜ, ᱮᱠ ᱫᱩᱥᱨᱮ ᱠᱤ ᱟᱞᱳᱪᱚᱱᱟ ᱱᱟ ᱠᱟᱨᱮ ᱛᱚ ᱵᱚᱞᱮ ᱡᱚᱛᱚ ᱠᱷᱚᱱ ᱵᱷᱟᱜᱤᱜᱼᱟ᱾ ᱟᱫᱚ ᱚᱱᱟᱛᱮ ᱥᱟᱱᱛᱟᱞᱤ ᱨᱮ ᱚᱠᱟ ᱰᱷᱟᱹᱨᱣᱟᱹᱜ ᱥᱚᱵᱫ ᱢᱮᱱᱟᱜᱼᱟ, ᱡᱮᱥᱮ ᱦᱟᱡᱟᱨᱤᱵᱟᱜᱽ ᱥᱮᱫ ᱨᱮᱱ ᱜᱮ ᱢᱤᱫᱴᱮᱱ ᱜᱟᱛᱮ ᱯᱷᱳᱱ ᱞᱮᱫᱟ, ᱢᱮᱱ ᱠᱮᱫᱟᱭ, ᱱᱚᱣᱟ ᱰᱷᱟᱹᱨᱣᱟᱹᱜ ᱫᱚ ᱰᱷᱟᱹᱨᱣᱟᱹᱜ ᱜᱮ ᱠᱚ ᱢᱮᱛᱟᱜᱼᱟ ᱟᱯᱮ ᱫᱚ? ᱦᱮᱸ, ᱰᱷᱟᱹᱨᱣᱟᱹᱜ ᱠᱚ ᱢᱮᱛᱟᱜᱼᱟ᱾ ᱟᱫᱚ ᱵᱟᱝ, ᱟᱞᱮ ᱥᱮᱫ ᱫᱚ ᱱᱚᱛᱮ ᱫᱚᱠᱚ ᱢᱮᱛᱟᱜᱼᱟ ᱰᱷᱟᱨᱣᱟᱜ, ᱰᱟᱦᱩᱨᱟᱜ, ᱚᱱᱠᱟ ᱠᱚ ᱡᱟᱦᱟᱱᱟᱜ ᱞᱤᱧ ᱢᱮᱛᱟᱫᱤᱧ ᱛᱟᱦᱮᱱᱟ᱾ ᱟᱫᱚ ᱮᱱᱤᱣᱮ, ᱰᱷᱟᱹᱨᱣᱟᱹᱜ ᱠᱟᱱ ᱜᱮᱭᱟ ᱯᱟᱥᱮᱡ, ᱤᱧᱟᱹᱜ ᱵᱟᱲᱟᱭ ᱞᱮᱠᱟ ᱛᱮᱫᱚ, ᱪᱮᱫᱟᱜ ᱡᱮ ᱜᱤᱫᱽᱨᱟᱹ ᱠᱷᱚᱱ ᱫᱚ, ᱠᱟᱹᱴᱤᱡ ᱠᱷᱚᱱ ᱫᱚ ᱤᱧ ᱫᱚ ᱰᱷᱟᱹᱨᱣᱟᱹᱜ ᱜᱤᱧ ᱟᱸᱡᱚᱢ ᱠᱟᱫᱟ᱾ ᱱᱤᱛᱚᱝ ᱱᱚᱣᱟ ᱡᱚ ᱡᱚᱨᱱᱟᱞᱤᱡᱤᱢ ᱢᱟᱱᱮ ᱞᱟᱭᱤᱱ ᱨᱮ ᱪᱮᱫ ᱞᱮᱠᱟ ᱵᱤᱱ ᱧᱮᱞᱮᱜᱼᱟ? ᱟᱵᱚ ᱥᱟᱱᱛᱟᱲ ᱠᱚ ᱱᱚᱰᱮ ᱟᱨᱦᱚᱸ ᱦᱤᱡᱩᱜ ᱫᱚᱨᱠᱟᱨ, ᱡᱩᱣᱟᱹᱱ ᱠᱚ ᱱᱚᱰᱮ? ᱟᱹᱰᱤ ᱫᱚᱨᱠᱟᱨᱟ, ᱟᱹᱰᱤ ᱫᱚᱨᱠᱟᱨᱟ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱦᱩᱰᱤᱧ ᱦᱩᱰᱤᱧ ᱡᱟᱭᱜᱟ ᱠᱷᱚᱱ ᱟᱯᱮ ᱞᱮᱠᱟᱱ ᱭᱩᱛᱷ ᱢᱮᱱᱟᱜ ᱠᱚᱣᱟ, ᱚᱠᱚᱭ ᱫᱚ ᱢᱚᱛᱞᱚᱵ ᱟᱹᱰᱤ ᱡᱟᱹᱥᱛᱤ ᱱᱚᱣᱟ ᱨᱮ ᱤᱱᱴᱟᱨᱮᱥᱴ ᱥᱟᱶᱛᱮ ᱯᱩᱨᱤ ᱩᱨᱡᱟ ᱟᱨ ᱯᱩᱨᱟᱹ ᱰᱮᱰᱤᱠᱮᱥᱚᱱ ᱥᱟᱶᱛᱮ ᱯᱮ ᱠᱟᱹᱢᱤ ᱠᱟᱱᱟ᱾ ᱱᱚᱣᱟ ᱵᱟᱰᱟᱭ ᱠᱟᱛᱮ ᱟᱹᱰᱤ ᱨᱟᱹᱥᱠᱟᱹᱧ ᱟᱹᱭᱠᱟᱹᱣ ᱫᱟ ᱡᱮ ᱛᱤᱱ ᱡᱚᱠᱷᱚᱡ 2001 ᱨᱮ ᱡᱟᱨᱱᱟᱞᱤᱡᱚᱢ ᱨᱮ ᱯᱟᱲᱦᱟᱜ ᱤᱧ ᱪᱟᱞᱟᱣ ᱞᱮᱱᱟ, 2001 ᱨᱮ ᱛᱟᱦᱮᱸ ᱠᱟᱱᱟ ᱡᱟᱨᱱᱟᱞᱤᱡᱚᱢ ᱨᱮ, 2002 ᱨᱮ ᱤᱱᱟᱹ ᱠᱟᱛᱮ ᱯᱷᱟᱨᱥᱴ ᱴᱟᱭᱤᱢ ᱤᱧ ᱱᱚᱠᱨᱤ ᱞᱮᱫᱟ, ᱤᱴᱤᱵᱷᱤ ᱨᱮ ᱥᱤᱞᱮᱠᱥᱚᱱ ᱦᱩᱭ ᱞᱮᱱ ᱛᱤᱧᱟ᱾ ᱩᱱ ᱦᱟᱹᱵᱤᱡ ᱥᱟᱱᱛᱟᱞ ᱨᱮ ᱡᱟᱨᱱᱟᱞᱤᱡᱚᱢ ᱠᱟᱛᱮ ᱡᱟᱨᱱᱟᱞᱤᱥᱴ ᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱟᱨ ᱱᱤᱛ ᱢᱤᱫ ᱵᱟᱨ ᱠᱚ ᱦᱤᱡᱩᱜ ᱠᱟᱱᱟ ᱯᱷᱤᱞᱰ ᱨᱮ᱾ ᱟᱫᱚ ᱢᱚᱛᱞᱚᱵ ᱱᱚᱣᱟ ᱢᱤᱫᱴᱮᱱ ᱥᱳᱥᱟᱭᱴᱤ, ᱚᱱᱮ ᱩᱱᱠᱩ ᱢᱮᱱ ᱞᱮᱠᱟ ᱫᱚ ᱯᱷᱳᱨᱛᱷ ᱯᱤᱞᱟᱨ ᱚᱠᱟ ᱫᱚᱠᱚ ᱢᱮᱱ ᱠᱟᱣᱫᱟ ᱡᱟᱨᱱᱟᱞᱤᱡᱚᱢ, ᱯᱚᱛᱨᱚᱠᱟᱨᱤᱛᱟ ᱭᱟ ᱢᱤᱰᱤᱭᱟ ᱫᱚ ᱯᱷᱳᱨᱛᱷ ᱯᱤᱞᱟᱨ ᱠᱟᱱᱟ ᱱᱚᱣᱟ ᱫᱤᱥᱚᱢ ᱨᱮᱭᱟᱜ, ᱠᱟᱨᱡᱽᱯᱟᱞᱤᱠᱟ, ᱱᱭᱟᱭᱯᱟᱞᱤᱠᱟ, ᱵᱤᱫᱷᱟᱭᱤᱠᱟ ᱟᱨ ᱤᱱᱟᱹ ᱠᱟᱛᱮ ᱢᱤᱰᱤᱭᱟ᱾ ᱛᱚ ᱱᱚᱣᱟ ᱯᱷᱳᱨᱛᱷ ᱯᱤᱞᱟᱨ ᱨᱮ ᱟᱵᱚᱣᱟᱜ ᱚᱠᱟ ᱵᱷᱟᱜᱤᱫᱟᱨᱤ ᱛᱟᱦᱮᱸ ᱠᱟᱱᱟ, ᱦᱤᱥᱥᱮᱫᱟᱨᱤ ᱛᱟᱦᱮᱸ ᱠᱟᱱᱟ, ᱚᱱᱟ ᱫᱚ ᱢᱤᱥᱤᱝ ᱜᱮᱭᱟ᱾ ᱟᱨ ᱡᱮᱞᱮᱠᱟ ᱨᱟᱸᱪᱤ ᱨᱮᱜᱮ 26%, ᱡᱷᱟᱲᱠᱷᱚᱸᱰ ᱨᱮ ᱱᱤᱛᱟᱜ ᱞᱮᱠᱟᱛᱮ 26% ᱴᱨᱟᱭᱵᱟᱞ ᱢᱮᱱᱟᱜ ᱠᱚᱣᱟ᱾ 26% ᱨᱮ 26 ᱜᱚᱴᱮᱡ ᱦᱚᱸ ᱴᱨᱟᱭᱵᱟᱞ ᱨᱟᱸᱪᱤ ᱨᱮ ᱡᱟᱨᱱᱟᱞᱤᱥᱴ ᱵᱟᱹᱱᱩᱜ ᱠᱚᱣᱟ, ᱯᱩᱨᱟᱹ ᱡᱷᱟᱲᱠᱷᱚᱸᱰ ᱨᱮ 26 ᱜᱚᱴᱮᱡ ᱦᱚᱸ ᱧᱟᱢ ᱢᱩᱥᱠᱤᱞ ᱜᱮᱭᱟ᱾ ᱛᱚ ᱢᱚᱛᱞᱚᱵ 0.0001% ᱨᱮ ᱟᱵᱚᱣᱟᱜ ᱯᱟᱨᱴᱤᱥᱤᱯᱮᱥᱚᱱ ᱢᱮᱱᱟᱜᱼᱟ ᱡᱟᱨᱱᱟᱞᱤᱡᱚᱢ ᱨᱮ᱾ ᱟᱫᱚ ᱟᱵᱚᱣᱟᱜ ᱠᱟᱛᱷᱟ ᱫᱚ ᱮᱴᱟᱜ ᱦᱚᱲᱟᱜ ᱢᱚᱪᱟᱛᱮ, ᱡᱮᱞᱮᱠᱟ ᱵᱚᱱ ᱧᱮᱞ ᱫᱟ, ᱠᱳᱨᱴ ᱠᱟᱪᱷᱟᱨᱤ ᱨᱮ ᱟᱵᱚᱣᱟᱜ ᱠᱮᱥ ᱫᱚ ᱚᱠᱚᱭ ᱞᱟᱹᱲᱦᱟᱹᱭᱟ? ᱣᱟᱹᱠᱤᱞ ᱮ ᱞᱟᱹᱲᱦᱟᱹᱭᱟ, ᱩᱱᱤ ᱨᱚᱲᱟ ᱵᱚᱞᱮ ᱱᱩᱭ ᱫᱚ ᱱᱚᱝᱠᱟ ᱠᱟᱫᱟ ᱥᱮ ᱱᱚᱝᱠᱟ ᱠᱟᱫᱟ᱾ ᱟᱜᱟᱨ ᱟᱢ ᱛᱮᱢ ᱨᱚᱲ ᱠᱷᱟᱱ ᱵᱚᱞᱮ ᱵᱟᱝ, ᱤᱧ, ᱦᱮᱸ, ᱱᱚᱝᱠᱟ ᱠᱟᱫᱟ, ᱦᱮᱸ, ᱱᱚᱝᱠᱟ ᱦᱩᱭ ᱠᱟᱱᱟ, ᱛᱚ ᱚᱱᱟ ᱨᱮᱭᱟᱜ ᱤᱢᱯᱮᱠᱴ ᱫᱚ, ᱚᱱᱟ ᱡᱮᱞᱮᱠᱟ ᱢᱚᱱᱫᱤᱨ ᱨᱮᱵᱚᱱ ᱧᱮᱞ ᱫᱟ ᱡᱮ ᱵᱷᱚᱠᱛ ᱟᱨ ᱵᱷᱟᱜᱽᱣᱟᱱ ᱠᱮ ᱵᱤᱪ ᱨᱮ ᱯᱩᱡᱟᱨᱤ ᱠᱚ ᱛᱟᱦᱮᱱ ᱠᱟᱱᱟ᱾ अगर भक्त और भगवान एक दूसरे के साथ ही हो जाए तो पुजारी की आवश्यकता क्या पड़ेगी? ᱛᱚ ᱚᱱᱠᱟ ᱜᱮ ᱵᱚᱞᱮ ᱟᱵᱚᱨᱮᱱ ᱧᱮᱧᱮᱞᱤᱭᱟᱹ ᱠᱚ ᱟᱨ ᱟᱵᱚ ᱨᱚᱲ ᱣᱟᱞᱟ ᱭᱟ ᱚᱞ ᱣᱟᱞᱟ, ᱟᱵᱚ ᱛᱟᱞᱟᱨᱮ ᱡᱟᱦᱟᱱ ᱢᱟᱫᱽᱫᱷᱚᱢ ᱨᱮ, ᱤᱞᱮᱠᱴᱨᱚᱱᱤᱠ ᱢᱟᱫᱽᱫᱷᱚᱢ ᱦᱩᱭᱩᱜ ᱡᱟᱹᱨᱩᱲ ᱠᱟᱱᱟ, ᱢᱮᱱᱠᱷᱟᱱ ᱚᱱᱟ ᱨᱮᱫᱚ ᱢᱚᱛᱞᱚᱵ ᱡᱟᱦᱟᱸᱭ ᱛᱮᱥᱟᱨ ᱦᱚᱲᱟᱜ ᱡᱟᱦᱟᱸ ᱫᱚᱨᱠᱟᱨ ᱵᱟᱝ ᱯᱟᱲᱟᱜ, ᱱᱚᱣᱟ ᱨᱮᱭᱟᱜ ᱠᱩᱨᱩᱢᱩᱴᱩ ᱮᱦᱚᱵ ᱠᱟᱱᱟ᱾ ᱟᱨ ᱱᱚᱣᱟ ᱨᱮᱭᱟᱜ ᱠᱩᱨᱩᱢᱩᱴᱩ ᱦᱤᱡᱩᱜ ᱠᱟᱱ ᱫᱤᱱ ᱨᱮ ᱟᱥᱚᱜ ᱠᱟᱱᱟ ᱡᱮ ᱟᱵᱚ ᱵᱚᱱ ᱡᱟᱹᱨᱩᱲ ᱛᱮᱜᱮ ᱵᱚᱱ ᱱᱚᱣᱟ ᱚᱠᱟ ᱜᱮᱯ ᱢᱮᱱᱟᱜᱼᱟ, ᱚᱠᱟ ᱠᱷᱟᱹᱞᱤ ᱡᱟᱭᱜᱟ ᱢᱮᱱᱟᱜᱼᱟ, ᱚᱱᱟ ᱜᱮᱯ ᱫᱚᱵᱚᱱ ᱯᱮᱨᱮᱡᱟ᱾ ᱟᱢᱟᱜ ᱡᱟᱨᱱᱟᱞᱤᱥᱴᱤᱠ ᱟᱯᱨᱳᱪᱮᱥ, ᱟᱢᱟᱜ ᱠᱟᱹᱢᱤ, ᱟᱢᱟᱜ ᱯᱮᱦᱪᱟᱱᱮ ᱩᱫᱩᱜ ᱢᱟ᱾ ᱯᱨᱮᱥ ᱚᱞ ᱠᱟᱛᱮ ᱭᱟ ᱰᱨᱟ ᱫᱷᱟᱢᱠᱟ ᱠᱮ ᱭᱟ ᱱᱚᱣᱟ ᱨᱮᱭᱟᱜ ᱡᱟᱦᱟᱱ ᱵᱮᱡᱟ ᱤᱥᱛᱮᱢᱟᱞ ᱛᱮ, ᱟᱫᱚ ᱚᱱᱟ ᱫᱚ ᱤᱧᱟᱹᱜ ᱞᱮᱠᱟ ᱠᱟᱱᱟ ᱡᱮ ᱟᱢᱟᱜ ᱚᱠᱟ ᱵᱤᱡᱽᱱᱮᱥ ᱠᱟᱱ ᱛᱟᱢᱟ, ᱱᱚᱣᱟ ᱫᱚ ᱢᱤᱫ ᱞᱮᱠᱟ ᱢᱮᱱ ᱫᱟᱲᱮᱭᱟᱜᱼᱟᱹᱧ ᱵᱚᱞᱮ, ᱟᱜᱟᱨ ᱠᱚᱢᱚᱱ ᱣᱟᱨᱰ ᱨᱮᱢ ᱨᱚᱲ ᱠᱷᱟᱱ ᱫᱚ ᱱᱚᱣᱟ ᱫᱚ ᱵᱤᱡᱽᱱᱮᱥ ᱠᱟᱱᱟ᱾ ᱛᱚ ᱟᱢᱟᱜ ᱵᱤᱡᱽᱱᱮᱥ ᱥᱚᱢᱚᱭ ᱫᱷᱳᱠᱟ ᱜᱷᱟᱹᱲᱤ ᱟᱞᱚᱢ ᱫᱷᱳᱠᱟ ᱜᱷᱟᱹᱲᱤᱭᱟ᱾ ᱚᱱᱟ ᱥᱟᱶᱛᱮ ᱩᱥᱠᱮ ᱥᱟᱛ ᱵᱚᱞᱮ ᱤᱢᱟᱱᱫᱟᱨᱤ ᱫᱚᱦᱚᱭ ᱢᱮ᱾ ᱦᱮᱸ, ᱟᱜᱟᱨ ᱟᱢᱟᱜ ᱡᱤᱵᱤᱠᱟ ᱞᱟᱹᱜᱤᱫ ᱮᱴᱟᱜ ᱠᱟᱹᱢᱤ ᱢᱮ, ᱫᱚᱠᱟᱱ ᱢᱮ, ᱴᱷᱤᱠᱮᱫᱟᱨᱤ ᱢᱮ, ᱪᱟᱦᱮ ᱯᱨᱟᱭᱵᱷᱮᱴ ᱱᱚᱠᱨᱤ ᱢᱮ, ᱡᱟᱦᱟᱱᱟᱜ ᱜᱮ ᱪᱤᱠᱟᱹᱭ ᱢᱮ, ᱠᱳᱭ ᱡᱚᱨᱩᱨᱤ ᱵᱟᱝ ᱠᱟᱱᱟ ᱵᱚᱞᱮ 24 ᱟᱣᱟᱨ ᱡᱟᱨᱱᱟᱞᱤᱥᱴ ᱵᱮᱱᱟᱜ ᱨᱮᱭᱟᱜ ᱫᱚ, ᱵᱚᱞᱮ ᱥᱮᱛᱟᱜ ᱠᱷᱚᱱ ᱥᱟᱢ ᱦᱟᱹᱵᱤᱡ ᱠᱳᱭ ᱡᱚᱨᱩᱨᱤ ᱵᱟᱝ ᱠᱟᱱᱟ᱾ ᱟᱨ ᱡᱟᱨᱱᱟᱞᱤᱡᱚᱢ ᱟᱢᱟᱜ ᱯᱮᱥᱟ ᱵᱮᱱᱟᱣ ᱢᱮᱱᱮᱫ ᱠᱟᱱ ᱠᱷᱟᱱ, ᱛᱚ ᱯᱮᱥᱟ ᱵᱮᱱᱟᱣ ᱢᱮ, ᱢᱮᱱᱠᱷᱟᱱ ᱟᱜᱟᱨ ᱟᱹᱭᱠᱟᱹᱜ ᱠᱟᱱᱟ ᱵᱚᱞᱮ ᱡᱟᱨᱱᱟᱞᱤᱡᱚᱢ ᱛᱮ ᱤᱧᱟᱹᱜ ᱤᱱᱠᱟᱢ, ᱥᱳᱨᱥ ᱚᱯᱷ ᱤᱱᱠᱟᱢ ᱤᱧᱟᱹᱜ ᱩᱱᱟᱹᱜ ᱢᱚᱡᱽ ᱵᱟᱹᱱᱩᱜᱼᱟ, ᱩᱱᱟᱹᱜ ᱵᱷᱟᱜᱮ ᱵᱟᱹᱱᱩᱜᱼᱟ, ᱛᱚ ᱮᱴᱟᱜ ᱫᱷᱟᱱᱫᱟ ᱦᱚᱸ ᱥᱚᱸᱜᱮ ᱛᱮ ᱫᱷᱟᱱᱫᱟᱭ ᱢᱮ᱾ ᱠᱳᱭ ᱡᱟᱹᱨᱩᱨᱤ ᱵᱟᱝ ᱠᱟᱱᱟ ᱠᱤ ᱡᱟᱨᱱᱟᱞᱤᱡᱚᱢ ᱜᱮ ᱫᱷᱟᱱᱫᱟ ᱵᱮᱱᱟᱣ ᱢᱮ᱾ ᱛᱚ ᱱᱚᱣᱟ ᱨᱮᱭᱟᱜ ᱟᱜᱟᱨ ᱱᱚᱣᱟ ᱤᱢᱟᱱᱫᱟᱨᱤ ᱟᱜᱟᱨᱮᱢ ᱫᱚᱦᱚᱱ ᱠᱷᱟᱱ, ᱟᱜᱟᱨ ᱡᱩᱫᱤ, ᱪᱩᱸᱠᱤ ᱱᱚᱣᱟ ᱫᱚ ᱪᱮᱫ ᱠᱟᱱᱟ ᱵᱟᱝ, ᱥᱤᱫᱷᱤ ᱛᱚᱨᱟ ᱛᱮ, ᱥᱤᱫᱷᱟ ᱥᱤᱫᱷᱤ ᱟᱢᱟᱜ ᱯᱟᱵᱽᱞᱤᱠ ᱨᱮᱥᱯᱚᱱᱥᱤᱵᱤᱞᱤᱴᱤ ᱠᱟᱱ ᱛᱟᱢᱟ᱾ ᱯᱟᱵᱽᱞᱤᱠ ᱥᱚᱸᱜᱮ ᱟᱢᱟᱜ ᱱᱚᱣᱟ ᱤᱭᱟᱹ ᱨᱮ ᱟᱜᱟᱨ ᱯᱟᱵᱽᱞᱤᱠ ᱥᱚᱸᱜᱮ ᱮᱢ ᱫᱷᱳᱠᱟ ᱜᱷᱟᱹᱲᱤ ᱠᱷᱟᱱ, ᱛᱚᱵᱮ ᱫᱚ ᱟᱢᱟᱜ ᱚᱱᱛᱚᱨᱟᱛᱢᱟ ᱦᱚᱸ ᱵᱚᱞᱮ ᱟᱢ ᱵᱟᱭ ᱤᱠᱟᱹ ᱢᱮᱭᱟ᱾ ᱟᱨ ᱱᱚᱣᱟ ᱞᱟᱹᱜᱤᱫ ᱦᱟᱢᱮᱥᱟ ᱠᱳᱥᱤᱥ ᱢᱮ, ᱡᱟᱦᱟᱸᱭ ᱜᱮ, ᱪᱟᱦᱮ ᱡᱟᱨᱱᱟᱞᱤᱥᱴ ᱠᱟᱱ ᱠᱚ ᱭᱟ ᱡᱟᱨᱱᱟᱞᱤᱥᱴ ᱨᱮ ᱦᱤᱡᱩᱜ ᱠᱚ ᱢᱮᱱᱮᱫ ᱠᱟᱱ ᱠᱷᱟᱱ, ᱛᱚ ᱱᱚᱣᱟ ᱡᱟᱨᱱᱟᱞᱤᱡᱚᱢ ᱨᱮᱭᱟᱜ ᱢᱤᱫᱴᱮᱱ ᱢᱟᱨᱟᱝ ᱤᱛᱷᱤᱠᱥ ᱵᱚᱞᱮ ᱵᱟᱧᱪᱟᱣ ᱫᱚᱦᱚ ᱨᱮᱭᱟᱜ ᱟᱹᱰᱤ ᱫᱚᱨᱠᱟᱨ ᱢᱮᱱᱟᱜᱼᱟ᱾ ᱦᱮᱸ᱾ ᱟᱪᱪᱷᱟ, ᱟᱹᱵᱤᱱᱟᱜ ᱢᱟᱱᱮ ᱱᱚᱣᱟ ᱡᱚ 24-25 ᱥᱟᱞ ᱨᱮᱱᱟᱝ ᱠᱟᱹᱢᱤ ᱵᱷᱤᱛᱤᱨ ᱨᱮ ᱡᱚᱛᱚ ᱠᱷᱚᱱ ᱢᱤᱫᱴᱟᱝ ᱱᱚᱝᱠᱟᱱ ᱢᱟᱱᱮ ᱤᱭᱟᱹ ᱜᱷᱚᱴᱚᱱ ᱞᱟᱹᱭ ᱵᱤᱱ, ᱡᱟᱦᱟᱸ ᱫᱚ ᱟᱹᱵᱤᱱ ᱵᱤᱱ ᱵᱚᱛᱚᱨ ᱦᱚᱸᱵᱤᱱ ᱵᱚᱛᱚᱨ ᱩᱛᱟᱹᱨ ᱠᱟᱱᱟ ᱱᱚᱣᱟ ᱜᱷᱚᱴᱚᱱ ᱧᱮᱞ ᱠᱟᱛᱮ, ᱚᱱᱟ ᱚᱱᱠᱟᱱ ᱜᱷᱚᱴᱚᱱ ᱠᱚᱵᱷᱟᱨᱮᱡᱽ ᱢᱤᱫᱴᱟᱝ ᱵᱤᱱ ᱞᱟᱹᱭ ᱠᱷᱟᱱ ᱱᱟᱯᱟᱭ᱾ ᱟᱭᱢᱟ ᱢᱮᱱᱟᱜᱼᱟ, ᱢᱮᱱᱠᱷᱟᱱ ᱡᱚᱛᱚ ᱠᱷᱚᱱ ᱢᱟᱲᱟᱝ ᱟᱜ ᱜᱤᱧ ᱞᱟᱹᱭᱟ, ᱪᱩᱸᱠᱤ ᱤᱧᱟᱹᱜ ᱞᱟᱭᱤᱯᱷ ᱪᱮᱧᱡᱮᱥ ᱛᱟᱦᱮᱸ ᱠᱟᱱᱟ ᱤᱧᱟᱹᱜ ᱨᱤᱯᱳᱨᱴᱤᱝ ᱨᱮᱭᱟᱜ᱾ 8 ᱵᱚᱪᱷᱚᱨ ᱤᱧ ᱠᱨᱟᱭᱤᱢ ᱨᱤᱯᱳᱨᱴᱤᱝ ᱠᱟᱫᱟ᱾ ᱟᱨ ᱚᱱᱟ ᱠᱨᱟᱭᱤᱢ ᱨᱤᱯᱳᱨᱴᱤᱝ, ᱦᱮᱸ, ᱟᱨ ᱠᱨᱟᱭᱤᱢ ᱨᱤᱯᱳᱨᱴᱤᱝ ᱫᱚ ᱟᱹᱰᱤ ᱴᱟᱯᱷ ᱠᱚ ᱢᱮᱛᱟᱜᱼᱟ᱾ ᱴᱟᱯᱷ ᱦᱚᱸ ᱴᱟᱯᱷ ᱜᱮᱭᱟ ᱟᱨ ᱟᱹᱰᱤ ᱪᱮᱞᱮᱧᱡᱤᱝ ᱦᱚᱸ ᱪᱮᱞᱮᱧᱡᱤᱝ ᱜᱮᱭᱟ᱾ ᱟᱨ ᱢᱚᱛᱞᱚᱵ ᱚᱱᱟ ᱨᱮᱭᱟᱜ ᱮᱠᱥᱟᱭᱤᱴᱢᱮᱱᱴ ᱦᱚᱸ ᱟᱹᱰᱤ ᱵᱷᱮᱜᱟᱨ ᱜᱮᱭᱟ᱾ ᱟᱭᱢᱟ ᱞᱮᱠᱟᱱ ᱢᱮᱱᱟᱜᱼᱟ᱾ ᱢᱤᱫᱴᱮᱱ ᱱᱟᱠᱥᱟᱞᱤ ᱨᱮᱭᱟᱜ ᱤᱧ ᱤᱱᱴᱟᱨᱵᱷᱤᱭᱩ ᱞᱮᱫᱟ, ᱤᱱᱟᱹ ᱠᱟᱛᱮ ᱤᱧᱟᱹᱜ ᱯᱷᱳᱱ ᱠᱚ ᱴᱮᱯ ᱠᱮᱫᱟ, ᱯᱩᱞᱤᱥ ᱠᱚ ᱦᱚᱦᱚ ᱟᱹᱫᱤᱧᱟ, ᱤᱱᱟᱹ ᱠᱟᱛᱮ ᱠᱚ ᱵᱚᱛᱚᱨ ᱵᱟᱲᱟ ᱦᱚᱪᱚ ᱠᱤᱫᱤᱧᱟ, ᱦᱟᱸ, ᱛᱩᱢᱦᱟᱨᱟ ᱯᱷᱳᱱ ᱴᱮᱯ ᱦᱳ ᱜᱟᱭᱟ ᱦᱟᱭ, ᱦᱟᱸ, ᱛᱩᱢ ᱡᱮᱞ ᱪᱚᱞᱮ ᱡᱟᱳᱜᱮ᱾ ᱢᱟᱱᱮ, ᱠᱳᱭ ᱵᱟᱛ ᱱᱟᱦᱤ, ᱪᱚᱞᱮ ᱜᱮ᱾ ᱛᱚ ᱢᱮᱱᱠᱷᱟᱱ IGPS ᱱᱚᱴᱨᱟᱡᱚᱱ ᱛᱤᱱ ᱡᱚᱠᱷᱚᱡ ᱥᱴᱤᱝ ᱚᱯᱟᱨᱮᱥᱚᱱ ᱞᱤᱫᱟᱹᱧ, ᱛᱚᱠᱨᱤᱵᱟᱱ 3 ᱢᱟᱹᱦᱱᱟᱹ ᱚᱱᱟ ᱞᱟᱹᱜᱤᱫ ᱣᱟᱨᱠᱟᱣᱩᱴ ᱦᱩᱭᱮᱱ ᱛᱤᱧᱟ᱾ ᱩᱱ ᱡᱚᱠᱷᱚᱡ ᱟᱹᱰᱤ ᱡᱟᱹᱥᱛᱤ, ᱚᱱᱟ ᱥᱢᱟᱨᱴ ᱯᱷᱳᱱ ᱦᱚᱸ ᱩᱱ ᱡᱚᱠᱷᱚᱡ ᱫᱚ ᱵᱟᱝ ᱛᱟᱦᱮᱸ ᱠᱟᱱᱟ, ᱟᱨ ᱦᱤᱰᱮᱱ ᱠᱮᱢᱮᱨᱟ ᱞᱟᱹᱜᱤᱫ ᱦᱚᱸ ᱴᱮᱯ ᱣᱟᱞᱟ ᱠᱮᱢᱮᱨᱟ ᱜᱮᱞᱮ ᱤᱭᱩᱡᱽ ᱮᱫ ᱠᱟᱱ ᱛᱟᱦᱮᱱᱟ ᱦᱤᱰᱮᱱ ᱨᱮᱠᱚᱨᱰᱤᱝ ᱞᱟᱹᱜᱤᱫ ᱦᱚᱸ᱾ ᱱᱮᱛᱟᱨ ᱢᱟ ᱠᱟᱹᱴᱤᱡ ᱠᱟᱹᱴᱤᱡ ᱦᱩᱰᱤᱧ ᱦᱩᱰᱤᱧ ᱢᱟᱨᱟᱝ ᱠᱮᱢᱮᱨᱟ ᱦᱮᱡ ᱮᱱᱟ, ᱡᱟᱦᱟᱸ ᱴᱷᱮᱡ ᱜᱮᱢ ᱯᱞᱟᱱᱴ ᱫᱟᱲᱮᱭᱟᱜᱼᱟ᱾ ᱛᱚ ᱩᱱ ᱡᱚᱠᱷᱚᱡ ᱛᱤᱨᱮ ᱥᱴᱤᱝ ᱚᱯᱟᱨᱮᱥᱚᱱ ᱠᱚᱢᱯᱞᱤᱴ ᱮᱱ ᱛᱤᱧᱟᱹ, ᱥᱴᱳᱨᱤ ᱯᱷᱟᱭᱟᱨ ᱮᱱ ᱛᱤᱧᱟᱹ ᱴᱮᱞᱤᱵᱷᱤᱡᱚᱱ ᱨᱮ, ᱤᱱᱟᱹ ᱠᱟᱛᱮ ᱫᱤᱱᱟᱹᱢ ᱛᱤᱨᱮ 5:30 ᱵᱟᱡᱮ ᱞᱮᱠᱟ ᱥᱴᱳᱨᱤ ᱯᱷᱟᱭᱟᱨ ᱮᱱ ᱛᱤᱧᱟᱹ, ᱯᱨᱳᱢᱳ ᱯᱷᱟᱭᱟᱨ ᱮᱱᱟ ईटीवी ᱨᱮ, देखिए थोड़ी देर बाद एक बड़ी खबर ᱤᱥᱮ, ᱢᱩᱠᱷᱭᱚᱢᱚᱱᱛᱨᱤ ᱚᱨᱡᱩᱱ ᱢᱩᱱᱰᱟᱭ ᱛᱟᱦᱮᱸ ᱠᱟᱱᱟ᱾ ᱛᱚ 7-8 ᱵᱟᱡᱮ ᱞᱮᱠᱟ, ᱢᱚᱛᱞᱚᱵ, ᱯᱩᱞᱤᱥ ᱜᱟᱹᱰᱤ ᱦᱮᱡ ᱮᱱᱟ, ᱤᱱᱟᱹ ᱠᱟᱛᱮ आइए सोरेन जी बैठिए, ᱠᱚ ᱤᱫᱤ ᱠᱤᱫᱤᱧᱟ, SSP ᱟᱜ ᱚᱲᱟᱜ ᱠᱚ ᱤᱫᱤ ᱠᱤᱫᱤᱧᱟ᱾ आप अपना कैमरा ले लीजिए, टेप ले लीजिए, फलाना ले लीजिए। तो ठीक है, सब तो मेरे साथ ही रहता है, ᱪᱟᱞᱟᱣ ᱮᱱᱟ᱾ SSP ᱟᱜ ᱚᱲᱟᱜ ᱨᱮᱧ ᱫᱩᱲᱩᱵ ᱮᱱᱟ᱾ SSP ᱥᱚᱸᱜᱮ ᱵᱟᱨ ᱨᱮ ᱧᱟᱯᱟᱢ ᱨᱮᱭᱟᱜ ᱛᱟᱦᱮᱸ ᱠᱟᱱᱟ, ᱥᱤᱴᱤ SP ᱟᱨ ᱤᱱᱟᱹ ᱠᱟᱛᱮ ᱨᱩᱨᱟᱞ SP, ᱯᱮᱭᱟ SP ᱢᱮᱱᱟᱜ ᱛᱟᱦᱮᱱ ᱠᱟᱱ ᱛᱟᱦᱮᱸ ᱠᱚ, ᱱᱤᱛ ᱦᱚᱸ ᱯᱮᱭᱟ ᱜᱮ ᱢᱮᱱᱟᱜ ᱠᱚᱣᱟ ᱨᱟᱸᱪᱤ ᱨᱮ᱾ ᱛᱚ ᱤᱱᱟᱹ ᱠᱟᱛᱮ DGP, home secretary, ᱯᱷᱟᱞᱱᱟ ᱰᱷᱤᱠᱱᱟ ᱥᱟᱱᱟᱢ ᱠᱚ ᱢᱤᱫᱴᱮᱡ ᱨᱩᱢ ᱨᱮᱠᱚ ᱫᱩᱲᱩᱵ ᱠᱟᱱᱟ᱾ ᱟᱨ ᱤᱱᱟᱹ ᱠᱟᱛᱮ ᱫᱤᱞᱞᱤ ᱪᱟᱞᱟᱣ ᱠᱟᱱ ᱛᱟᱦᱮᱱᱟ ᱢᱩᱠᱷᱭᱚᱢᱚᱱᱛᱨᱤ ᱚᱨᱡᱩᱱ ᱢᱩᱱᱰᱟ, ᱚᱸᱰᱮ ᱠᱷᱚᱱᱮ ᱯᱷᱳᱱ ᱠᱮᱫᱟ᱾ ᱛᱚ ᱢᱚᱛᱞᱚᱵ ᱩᱱ ᱡᱚᱠᱷᱚᱡ ᱫᱚ ᱟᱹᱰᱤ ᱮᱠᱥᱯᱤᱨᱤᱭᱮᱱᱥ ᱫᱚ ᱵᱟᱹᱧ ᱛᱟᱦᱮᱸ ᱠᱟᱱᱟ, ᱱᱤᱛ ᱢᱟ ᱢᱚᱛᱞᱚᱵ 2-3 ᱥᱟᱞ ᱨᱮᱭᱟᱜ ᱮᱠᱥᱯᱤᱨᱤᱭᱮᱱᱥ ᱛᱟᱦᱮᱸ ᱠᱟᱱ ᱛᱤᱧᱟᱹ ᱡᱟᱨᱱᱟᱞᱤᱡᱚᱢ ᱨᱮᱭᱟᱜ᱾ ᱛᱚ ᱵᱷᱤᱛᱨᱤ ᱠᱷᱚᱱ ᱟᱹᱰᱤ ᱵᱚᱛᱚᱨ ᱦᱚᱸᱧ ᱟᱹᱭᱠᱟᱹᱣᱮᱫ ᱠᱟᱱ ᱛᱟᱦᱮᱱᱟ᱾ ᱤᱱᱟᱹ ᱠᱟᱛᱮ ᱠᱚ ᱢᱮᱛᱟᱫᱤᱧᱟ, "सोरेन जी, आपको कितने का सिक्योरिटी दे दें? चार एक का सिक्योरिटी से चलेगा?" बोले, "नहीं, नहीं, हमको सिक्योरिटी नहीं चाहिए।" "नहीं, नहीं, आपको सिक्योरिटी देना पड़ेगा। हाँ, ऐसा करते हैं कि दो हवलदार, तीन कांस्टेबल दे देते हैं," ᱣᱟᱜᱮᱨᱟ ᱣᱟᱜᱮᱨᱟ᱾ ᱛᱚᱵᱮ ᱮᱛᱚ ᱦᱩᱫᱤᱥ ᱠᱮᱫᱟ, ᱵᱚᱞᱮ ᱚᱱᱟ ᱠᱷᱚᱱ ᱞᱟᱦᱟ ᱫᱚ ᱵᱟᱹᱧ, ᱱᱚᱣᱟ ᱦᱚᱸ ᱢᱤᱫᱴᱮᱱ ᱤᱭᱟᱹ ᱢᱮᱱᱟᱜᱼᱟ᱾ ᱛᱚ ᱤᱧ ᱵᱟᱲᱟᱭ ᱠᱮᱫᱟ, ᱦᱩᱫᱤᱥ ᱠᱤᱫᱟᱹᱧ, ᱵᱚᱞᱮ लगता है कुछ बड़ा कर गए हम, मतलब जिसका उम्मीद हमको भी नहीं था। ᱤᱱᱟᱹ ᱠᱟᱛᱮ ᱢᱮᱛᱟᱫᱤᱧᱟᱹ ᱠᱚ, "ᱟᱪᱪᱷᱟ, ᱴᱷᱤᱠ ᱦᱮ᱾" ᱤᱱᱟᱹ ᱠᱟᱛᱮ ᱤᱧ ᱚᱠᱟᱨᱮ ᱚᱲᱟᱜ ᱠᱮᱨᱟ ᱨᱮ ᱵᱷᱟᱲᱟ ᱨᱮᱧ ᱛᱟᱦᱮᱸ ᱠᱟᱱ ᱛᱟᱦᱮᱱᱟ, ᱚᱸᱰᱮᱧ ᱪᱟᱞᱟᱣ ᱮᱱᱟ᱾ ᱤᱱᱟᱹ ᱠᱟᱛᱮ ᱤᱧ ᱨᱮᱱ ᱯᱚᱲᱚᱥᱤ ᱢᱮᱛᱟᱫᱤᱧᱟᱹ ᱵᱚᱞᱮ, "ᱚᱲᱟᱜ ᱨᱮᱫᱚ ᱟᱞᱚᱢ ᱜᱤᱛᱤᱡᱼᱟ, ᱟᱢᱟᱜ ᱚᱲᱟᱜ ᱨᱮᱫᱚ᱾" ᱛᱚ ᱮᱴᱟᱜ ᱚᱲᱟᱜ ᱨᱤᱧ ᱜᱤᱛᱤᱡ ᱮᱱᱟ᱾ ᱵᱚᱞᱮ ᱛᱟᱭᱚᱢ ᱛᱤᱧ ᱟᱴᱠᱟᱨ ᱠᱮᱫᱟ ᱵᱚᱞᱮ, मतलब हम जितना उम्मीद कर रहे थे, ये उम्मीद से थोड़ा ज्यादा और बड़ी स्टोरी निकल कर आ गई है। मतलब ᱤᱧ ᱫᱚ ᱩᱱᱟᱹᱜ ᱵᱟᱹᱧ ᱤᱭᱟᱹ ᱟᱠᱟᱫ ᱛᱟᱦᱮᱱᱟ᱾ ᱛᱚ ᱤᱱᱟᱹ ᱠᱟᱛᱮ ᱛᱤᱨᱮ ᱵᱚᱭᱟᱱ ᱠᱚ ᱚᱞ ᱠᱮᱫ ᱛᱤᱧᱟᱹ, ᱯᱩᱞᱤᱥ ᱵᱚᱭᱟᱱ ᱠᱚ ᱚᱞ ᱠᱮᱫᱟ᱾ ᱤᱱᱟᱹ ᱠᱟᱛᱮ ᱵᱟᱜᱮᱨᱟ ᱵᱟᱜᱮᱨᱟ ᱛᱤᱱᱟᱹᱜ ᱯᱨᱚᱥᱮᱥ ᱦᱩᱭᱱᱟ, ᱯᱷᱤᱨ ᱠᱳᱨᱴ ᱨᱮ ᱪᱟᱞᱟᱣ ᱦᱩᱭᱮᱱ ᱛᱤᱧᱟ᱾ ᱛᱚ ᱛᱷᱚᱲᱟ ᱩᱱ ᱡᱚᱠᱷᱮᱡ ᱢᱚᱱᱮ ᱨᱮ ᱵᱚᱛᱚᱨ ᱡᱟᱹᱨᱩᱲ ᱜᱮ ᱦᱮᱡ ᱟᱹᱫᱤᱧ ᱛᱟᱦᱮᱱᱟ, ᱢᱮᱱᱠᱷᱟᱱ ᱫᱷᱤᱨᱮ ᱫᱷᱤᱨᱮ ᱢᱮᱪᱩᱨᱤᱴᱤ ᱦᱮᱡ ᱤᱫᱤᱭᱮᱱᱟ, ᱰᱟᱨ ᱦᱚᱸ ᱪᱟᱵᱟ ᱤᱫᱤᱭᱮᱱᱟ᱾ ᱟᱨ ᱤᱱᱟᱹ ᱠᱟᱛᱮ, ᱦᱮᱸ, ᱤᱱᱟᱹ ᱠᱟᱛᱮ ᱦᱩᱰᱤᱧ ᱢᱟᱨᱟᱝ ᱢᱤᱫ ᱵᱟᱨ ᱟᱨᱦᱚᱸ ᱥᱴᱤᱝ ᱚᱯᱟᱨᱮᱥᱚᱱ ᱤᱧ ᱠᱚᱨᱟᱣ ᱠᱮᱫᱟ, ᱦᱟᱞᱟᱝᱠᱤ ᱱᱚᱣᱟ ᱞᱮᱵᱮᱞ ᱨᱮᱭᱟᱜ ᱫᱚ ᱵᱟᱝ ᱛᱟᱦᱮᱸ ᱠᱟᱱᱟ᱾ ᱢᱮᱱᱠᱷᱟᱱ ᱛᱟᱭᱚᱢ ᱛᱮ, ᱢᱚᱛᱞᱚᱵ ᱥᱴᱤᱝ ᱚᱯᱟᱨᱮᱥᱚᱱ ᱠᱮ 5-10 ᱥᱟᱞ ᱵᱟᱫ ᱵᱚᱞᱮ ᱱᱚᱣᱟᱧ ᱟᱱᱫᱟᱡ ᱠᱮᱫᱟ ᱡᱮ ᱥᱴᱤᱝ ᱚᱯᱟᱨᱮᱥᱚᱱ ᱫᱚ ᱢᱚᱛᱞᱚᱵ ᱵᱚᱦᱩᱛ ᱡᱟᱫᱟ ᱵᱚᱞᱮ ᱵᱟᱢ ᱤᱭᱟᱹ ᱫᱟᱲᱮᱭᱟᱜᱼᱟ᱾ ᱪᱮᱫᱟᱜ ᱡᱮ ᱱᱚᱣᱟ ᱤᱭᱟᱹᱛᱮ ᱡᱮ ᱥᱴᱤᱝ ᱚᱯᱟᱨᱮᱥᱚᱱ ᱫᱚ ᱢᱚᱛᱞᱚᱵ ᱞᱤᱜᱟᱞᱤ ᱚᱱᱟ ᱫᱚ ᱢᱤᱫᱴᱮᱱ ᱮᱵᱷᱤᱰᱮᱱᱥ ᱫᱚ ᱵᱟᱝ ᱠᱟᱱᱟ᱾ ᱮᱵᱷᱤᱰᱮᱱᱥ ᱞᱮᱠᱟᱛᱮ ᱠᱳᱨᱴ ᱫᱚ ᱚᱱᱟ ᱫᱚ ᱵᱟᱭ ᱮᱠᱥᱮᱯᱴ ᱮᱫᱟ᱾ ᱟᱨ ᱚᱱᱟ ᱮᱵᱷᱤᱰᱮᱱᱥ ᱵᱟᱭ ᱮᱠᱥᱮᱯᱴᱟ᱾ ᱟᱨ ᱚᱱᱟ ᱟᱫᱷᱟᱨ ᱛᱮ ᱡᱟᱡᱽᱢᱮᱱᱴ ᱵᱟᱭ ᱮᱢᱚᱜᱼᱟ᱾ ᱛᱚ ᱚᱱᱠᱟᱱ ᱯᱚᱨᱤᱥᱛᱷᱤᱛᱤ ᱨᱮ ᱥᱴᱤᱝ ᱚᱯᱟᱨᱮᱥᱚᱱ ᱫᱚ ᱢᱚᱛᱞᱚᱵ ᱥᱟᱹᱦᱤ ᱦᱚᱸᱢ ᱢᱮᱱ ᱫᱟᱲᱮᱭᱟᱜᱼᱟ, ᱜᱟᱞᱟᱛ ᱦᱚᱸᱢ ᱢᱮᱱ ᱫᱟᱲᱮᱭᱟᱜᱼᱟ᱾ ᱢᱮᱱᱠᱷᱟᱱ ᱵᱮᱵᱟᱡᱟ ᱨᱮᱭᱟᱜ ᱨᱤᱥᱠ ᱦᱟᱛᱟᱣ ᱨᱮᱭᱟᱜ ᱫᱚ ᱡᱟᱦᱟᱱ, ᱵᱚᱞᱮ ᱵᱟᱹᱧ ᱢᱳᱴᱤᱵᱷᱮᱴ ᱠᱚᱣᱟ ᱡᱟᱦᱟᱸᱭ ᱥᱴᱤᱝ ᱚᱯᱟᱨᱮᱥᱚᱱ ᱞᱟᱹᱜᱤᱫ᱾ ᱢᱮᱱᱠᱷᱟᱱ ᱦᱮᱸ, ᱱᱚᱣᱟ ᱡᱟᱹᱨᱩᱲ ᱠᱟᱱᱟ ᱡᱮ ᱱᱤᱛ ᱦᱟᱹᱵᱤᱡ ᱵᱚᱞᱮ ᱵᱟᱹᱧ ᱦᱩᱫᱤᱥ ᱠᱟᱫᱟ ᱵᱚᱞᱮ ᱥᱴᱤᱝ ᱚᱯᱟᱨᱮᱥᱚᱱ ᱫᱚ ᱥᱟᱹᱦᱤ ᱢᱮᱛᱟᱜᱼᱟ ᱥᱮ ᱜᱟᱞᱟᱛ ᱮ ᱢᱮᱛᱟᱜᱼᱟ᱾ ᱦᱮᱸ, ᱟᱜᱟᱨ ᱡᱟᱡᱽᱢᱮᱱᱴ ᱨᱮ ᱟᱢᱟᱜ ᱥᱴᱤᱝ ᱚᱯᱟᱨᱮᱥᱚᱱ ᱨᱮᱭᱟᱜ ᱟᱫᱷᱟᱨ ᱛᱟᱦᱮᱱ ᱠᱷᱟᱱ, ᱛᱚᱵᱮ ᱡᱟᱹᱨᱩᱲ ᱛᱮᱜᱮ ᱥᱴᱤᱝ ᱚᱯᱟᱨᱮᱥᱚᱱ ᱡᱟᱹᱨᱩᱲᱟ, ᱟᱨ ᱵᱟᱝᱠᱷᱟᱱ ᱫᱚ, ᱪᱮᱫᱟᱜ ᱡᱮ ᱡᱟᱡᱽᱢᱮᱱᱴ ᱨᱮ ᱚᱱᱟ ᱥᱴᱤᱝ ᱚᱯᱟᱨᱮᱥᱚᱱ ᱫᱚ ᱵᱟᱝ ᱛᱟᱦᱮᱱ ᱠᱷᱟᱱ, ᱛᱚ ᱠᱳᱭ ᱯᱷᱟᱭᱫᱟ ᱵᱟᱝ ᱠᱟᱱᱟ ᱥᱴᱤᱝ ᱚᱯᱟᱨᱮᱥᱚᱱ ᱠᱟᱛᱮ᱾ ᱛᱚ ᱱᱚᱣᱟ ᱤᱭᱟᱹᱛᱮ, ᱚᱱᱠᱟᱜᱮ ᱵᱟᱲᱟᱭ ᱥᱟᱱᱟ ᱞᱤᱧᱟ, ᱡᱚᱛᱚ ᱠᱷᱚᱱ ᱨᱟᱹᱥᱠᱟᱹ ᱱᱤᱭᱩᱡᱽ ᱚᱠᱟ ᱵᱤᱱ ᱵᱩᱡᱷᱟᱹᱣ ᱟᱠᱟᱫᱼᱟ ᱠᱚᱵᱷᱟᱨᱮᱡᱽ ᱠᱟᱛᱮ, ᱠᱚᱵᱷᱟᱨ ᱠᱟᱛᱮ? ᱛᱚ ᱱᱚᱣᱟ ᱱᱤᱭᱩᱡᱽ ᱟᱹᱰᱤ ᱨᱟᱹᱥᱠᱟᱹ᱾ ᱦᱮᱸ, ᱡᱷᱟᱲᱠᱷᱚᱸᱰ ᱵᱤᱫᱷᱟᱱ ᱥᱚᱵᱷᱟ ᱨᱮ ᱢᱤᱫᱴᱮᱱ ᱯᱨᱤᱢᱤᱴᱤᱵᱷ ᱴᱨᱟᱭᱤᱵᱥ ᱨᱮᱱ ᱠᱚᱲᱟᱭ ᱛᱟᱦᱮᱸ ᱠᱟᱱᱟ᱾ ᱦᱟᱞᱟᱝᱠᱤ ᱚᱱᱠᱟᱱ ᱮᱠᱡᱟᱢᱯᱚᱞ ᱟᱹᱰᱤ ᱡᱟᱹᱥᱛᱤ ᱢᱮᱱᱟᱜ ᱜᱮᱭᱟ, ᱟᱭᱢᱟ ᱩᱛᱟᱹᱨ ᱜᱮ ᱢᱮᱱᱟᱜᱼᱟ᱾ ᱢᱮᱱᱠᱷᱟᱱ ᱚᱱᱟ ᱨᱮᱫᱚ ᱡᱚᱛᱚ ᱠᱷᱚᱱ ᱨᱟᱹᱥᱠᱟᱹ ᱱᱚᱣᱟ ᱛᱤᱧ ᱵᱩᱡᱷᱟᱹᱣ ᱠᱮᱫᱟ ᱡᱮ ᱢᱚᱛᱞᱚᱵ ᱤᱧᱟᱹᱜ ᱨᱤᱯᱳᱨᱴᱤᱝ ᱛᱮ ᱩᱱᱤ ᱱᱚᱠᱨᱤᱭ ᱧᱟᱢ ᱠᱮᱫᱟ᱾ ᱡᱷᱟᱲᱠᱷᱚᱸᱰ ᱥᱚᱨᱠᱟᱨᱟᱜ ᱢᱤᱫᱴᱮᱱ ᱯᱚᱞᱤᱥᱤ ᱛᱟᱦᱮᱸ ᱠᱟᱱᱟ ᱡᱮ ᱯᱨᱤᱢᱤᱴᱤᱵᱷ ᱴᱨᱟᱭᱤᱵᱥ, ᱚᱠᱚᱭ ᱫᱚ ᱢᱮᱴᱨᱤᱠ ᱯᱟᱥ ᱠᱟᱜ ᱭᱟ ᱜᱨᱮᱡᱩᱭᱮᱴ ᱠᱟᱜ, ᱩᱱᱤ ᱫᱚ ᱰᱟᱭᱨᱮᱠᱴ ᱱᱚᱠᱨᱤ ᱧᱟᱢᱟ᱾ ᱞᱟᱜᱟᱛᱟᱨ ᱡᱷᱟᱲᱠᱷᱚᱸᱰ ᱵᱤᱫᱷᱟᱱ ᱥᱚᱵᱷᱟ ᱨᱮ ᱪᱚᱠᱠᱚᱨ ᱮ ᱞᱟᱜᱟᱣᱮᱫ ᱠᱟᱱ ᱛᱟᱦᱮᱱᱟ, ᱱᱚᱠᱨᱤ ᱵᱟᱭ ᱧᱟᱢᱮᱫ ᱠᱟᱱ ᱛᱟᱦᱮᱱᱟ᱾ ᱟᱨ ᱤᱱᱟᱹ ᱠᱟᱛᱮ ᱤᱧ ᱴᱷᱮᱡ ᱡᱟᱦᱟᱸ ᱞᱮᱠᱟᱛᱮ, ᱢᱚᱛᱞᱚᱵ, ᱵᱷᱟᱭᱟ ᱢᱤᱰᱤᱭᱟ ᱤᱧ ᱴᱷᱮᱡ ᱥᱮᱴᱮᱨ ᱮᱱᱟ᱾ ᱟᱨ ᱤᱱᱟᱹ ᱠᱟᱛᱮ ᱚᱱᱟ ᱨᱮᱭᱟᱜ ᱨᱤᱯᱳᱨᱴᱤᱝ ᱠᱤᱫᱟᱹᱧ, ᱟᱨ ᱤᱱᱟᱹ ᱠᱟᱛᱮ ᱢᱚᱛᱞᱚᱵ ᱢᱤᱫ ᱵᱟᱨ ᱫᱤᱱ ᱵᱷᱤᱛᱨᱤ ᱛᱮᱜᱮ ᱩᱱᱤ ᱫᱚ ᱡᱷᱟᱲᱠᱷᱚᱸᱰ ᱵᱤᱫᱷᱟᱱ ᱥᱚᱵᱷᱟ ᱨᱮ ᱡᱚᱭᱮᱱᱤᱝ ᱮ ᱧᱟᱢ ᱠᱮᱫᱟ, ᱱᱚᱠᱨᱤᱭ ᱧᱟᱢ ᱠᱮᱫᱟ, ᱟᱨ ᱱᱤᱛ ᱦᱟᱹᱵᱤᱡ ᱱᱚᱠᱨᱤ ᱠᱟᱱ ᱜᱮᱭᱟᱭ᱾ ᱟᱨ ᱟᱹᱫᱤᱢ ᱡᱚᱱᱡᱟᱛᱤ ᱨᱮᱱ ᱠᱚᱲᱟᱭ ᱛᱟᱦᱮᱸ ᱠᱟᱱᱟ᱾ ᱟᱨ ᱱᱤᱛ ᱦᱚᱸᱧ ᱪᱟᱞᱟᱜ ᱠᱷᱟᱱ ᱧᱟᱯᱟᱢ ᱤᱧ ᱠᱷᱟᱱ ᱫᱚ ᱥᱟᱨᱦᱟᱣ ᱤᱧᱟ᱾ ᱟᱫᱚ ᱚᱱᱟ ᱵᱚᱞᱮ ᱡᱚᱛᱚ ᱠᱷᱚᱱ ᱨᱟᱹᱥᱠᱟᱹ ᱨᱮᱭᱟᱜ ᱠᱟᱛᱷᱟ ᱛᱟᱦᱮᱸ ᱠᱟᱱᱟ᱾ ᱦᱟᱞᱟᱝᱠᱤ ᱟᱭᱢᱟ ᱡᱤᱱᱫᱮᱜᱤ ᱨᱮ ᱢᱮᱱᱟᱜ ᱜᱮᱭᱟ ᱨᱤᱯᱳᱨᱴᱤᱝ ᱱᱚᱝᱠᱟ, ᱚᱠᱟ ᱫᱚ ᱵᱚᱞᱮ ᱥᱮᱴᱤᱥᱯᱷᱮᱠᱥᱚᱱ ᱢᱮᱱᱟᱜ ᱛᱤᱧᱟᱹ, ᱵᱚᱞᱮ ᱤᱧᱟᱹᱜ ᱨᱤᱯᱳᱨᱴᱤᱝ ᱛᱮ ᱦᱚᱲ ᱠᱚ ᱱᱮᱭᱟᱭ ᱤᱧ ᱮᱢ ᱠᱟᱣᱟᱫ ᱠᱚᱣᱟ᱾ ᱱᱚᱣᱟ ᱢᱤᱫᱴᱮᱱ ᱥᱚᱱᱛᱩᱥᱴᱤ ᱢᱮᱱᱟᱜᱼᱟ ᱤᱧᱟᱹᱜ ᱢᱚᱱᱮ ᱨᱮ, ᱡᱮ ᱤᱧᱟᱹᱜ ᱨᱤᱯᱳᱨᱴᱤᱝ ᱛᱮ ᱱᱚᱣᱟ ᱥᱚᱱᱛᱩᱥᱴᱤ ᱦᱩᱭ ᱠᱟᱱᱟ᱾ ᱚᱱᱟ ᱫᱩᱢᱠᱟ ᱯᱟᱠᱩᱲ ᱮᱞᱟᱠᱟ ᱨᱮ ᱛᱟᱞᱟ ᱛᱟᱞᱟ ᱨᱮ ᱪᱟᱞᱟᱣ ᱠᱟᱛᱮ ᱤᱧ ᱨᱤᱯᱳᱨᱴᱤᱝ ᱞᱮᱫᱟ᱾ ᱩᱱ ᱡᱚᱠᱷᱚᱡ 2005 ᱨᱮ ᱢᱤᱫᱴᱮᱱ ᱜᱷᱚᱴᱚᱱᱟ ᱦᱩᱭ ᱞᱮᱱᱟ, ᱞᱚᱠᱥᱢᱤ ᱩᱨᱟᱣ, ᱚᱠᱚᱭ ᱫᱚ ᱟᱥᱟᱢ ᱨᱮᱭᱟᱜ ᱜᱩᱣᱟᱦᱟᱴᱤ ᱨᱮᱭᱟᱜ ᱵᱟᱡᱟᱨ ᱨᱮ ᱯᱩᱨᱤ ᱛᱟᱨᱟ ᱱᱟᱝᱜᱟ ᱠᱟᱛᱮ ᱦᱚᱲ ᱠᱚ ᱫᱟᱞ ᱞᱮᱫᱮᱭᱟ᱾ ᱚᱱᱟ ᱯᱨᱚᱴᱮᱥᱴ ᱩᱰᱩᱠ ᱠᱟᱱ ᱛᱟᱦᱮᱱᱟ, ST status ᱨᱮᱭᱟᱜ ᱰᱤᱢᱟᱱᱰ ᱞᱟᱹᱜᱤᱫ ᱯᱨᱚᱴᱮᱥᱴ ᱩᱰᱩᱠ ᱠᱟᱱ ᱛᱟᱦᱮᱱᱟ ᱟᱥᱟᱢ ᱨᱮᱭᱟᱜ ᱜᱩᱣᱟᱦᱟᱴᱤ ᱨᱮ᱾ ᱟᱫᱚ ᱩᱱ ᱡᱚᱠᱷᱚᱡ ᱵᱚᱞᱮ ᱥᱯᱮᱥᱟᱞᱤᱧ ᱨᱤᱠᱩᱭᱮᱥᱴ ᱠᱮᱫᱟ ᱤᱧᱟᱹᱜ ᱠᱳᱢᱯᱟᱱᱤ, ᱭᱟᱱᱤ ईटीवीᱧ ᱨᱤᱠᱩᱭᱮᱥᱴ ᱠᱮᱫᱮᱭᱟ, ᱵᱚᱞᱮ हम गुवाहाटी जाना चाहते हैं इस रिपोर्टिंग करने के लिए, ᱛᱚ ᱯᱟᱨᱢᱤᱥᱚᱱ ᱠᱚ ᱮᱢᱟ ᱫᱤᱧᱟ᱾ ᱟᱨ ᱤᱱᱟᱹ ᱠᱟᱛᱮ ᱜᱩᱣᱟᱦᱟᱴᱤᱧ ᱪᱟᱞᱟᱣ ᱮᱱᱟ, ᱟᱨ ᱜᱩᱣᱟᱦᱟᱴᱤ ᱨᱮ ᱨᱤᱯᱳᱨᱴᱤᱝ ᱠᱤᱫᱟᱹᱧ, 4-5 ᱫᱤᱱᱤᱧ ᱛᱟᱦᱮᱸᱭᱮᱱᱟ ᱜᱩᱣᱟᱦᱟᱴᱤ ᱨᱮ᱾ ᱟᱨ ᱩᱱ ᱡᱚᱠᱷᱚᱡ ᱯᱟᱹᱦᱤᱞ ᱫᱷᱟᱣ ᱵᱚᱞᱮ ᱡᱟᱦᱟᱸ ᱱᱮᱥᱱᱟᱞ ᱢᱤᱰᱤᱭᱟ ᱨᱮ ᱵᱚᱞᱮ ᱜᱩᱣᱟᱦᱟᱴᱤ ᱨᱮ ᱭᱟ ᱟᱥᱟᱢ ᱨᱮᱱ ᱚᱠᱚᱭ ᱫᱚ ᱴᱤ ᱴᱨᱟᱭᱤᱵᱥ ᱠᱚ ᱢᱮᱛᱟ ᱠᱚ ᱠᱟᱱ, ᱩᱱᱠᱩᱣᱟᱜ ᱯᱟᱹᱦᱤᱞ ᱫᱷᱟᱣ ᱨᱤᱯᱳᱨᱴᱤᱝ ᱦᱮᱡ ᱞᱮᱱᱟ᱾ ᱵᱚᱞᱮ ᱚᱱᱟ ᱠᱷᱚᱱ ᱞᱟᱦᱟ ᱵᱚᱞᱮ ᱴᱮᱞᱤᱵᱷᱤᱡᱚᱱ ᱨᱮ ᱱᱩᱱᱟᱹᱜ ᱵᱮᱯᱚᱠ ᱥᱛᱚᱨ ᱛᱮ ᱨᱤᱯᱳᱨᱴᱤᱝ ᱵᱟᱝ ᱦᱮᱡ ᱠᱟᱱ ᱛᱟᱦᱮᱱᱟ᱾ ᱟᱥᱟᱢ ᱨᱮᱭᱟᱜ ᱴᱨᱟᱭᱵᱟᱞ ᱨᱮᱭᱟᱜ ᱚᱠᱟ ᱥᱛᱷᱤᱛᱤ ᱢᱮᱱᱟᱜᱼᱟ᱾ ᱛᱚ ᱚᱱᱟ ᱚᱠᱛᱮ ᱪᱟᱞᱟᱣ ᱞᱮᱱᱟᱹᱧ, ᱜᱩᱣᱟᱦᱟᱴᱤ ᱟᱥᱟᱢᱤᱧ ᱪᱟᱞᱟᱣ ᱞᱮᱱᱟ᱾ ᱟᱫᱚ 3-4 ᱫᱤᱱ ᱛᱟᱦᱮᱸ ᱠᱟᱛᱮ ᱚᱸᱰᱮ ᱨᱤᱯᱳᱨᱴᱤᱝ ᱠᱮᱫᱟ᱾ ᱦᱟᱞᱟᱝᱠᱤ ᱚᱱᱟ ᱰᱤᱢᱟᱱᱰ ᱭᱟ ᱚᱱᱟ ᱥᱴᱮᱴᱟᱥ ᱱᱤᱛ ᱦᱟᱹᱵᱤᱡ ᱟᱥᱟᱢ ᱨᱮᱱ ᱦᱚᱲ ᱵᱟᱠᱚ ᱧᱟᱢ ᱠᱟᱫᱟ᱾ ᱱᱚᱣᱟ ᱫᱚ ᱟᱯᱥᱳᱥ ᱨᱮᱭᱟᱜ ᱠᱟᱛᱷᱟ ᱠᱟᱱᱟ᱾ ᱢᱮᱱᱠᱷᱟᱱ ᱯᱟᱹᱦᱤᱞ ᱫᱷᱟᱣ ᱴᱮᱞᱤᱵᱷᱤᱡᱚᱱ ᱨᱮᱭᱟᱜ ᱢᱤᱰᱤᱭᱟ ᱨᱮ ᱩᱱᱟᱹᱜ ᱢᱟᱨᱟᱝ ᱨᱤᱯᱳᱨᱴᱤᱝ ᱦᱮᱡ ᱞᱮᱱᱟ ᱟᱥᱟᱢ ᱨᱮᱭᱟᱜ ᱥᱤᱪᱩᱭᱮᱥᱚᱱ ᱨᱮᱭᱟᱜ, ᱡᱮ ᱪᱮᱫ ᱪᱮᱫ ᱠᱚ ᱯᱨᱚᱵᱞᱮᱢ ᱢᱮᱱᱟᱜ ᱛᱟᱠᱚᱣᱟ, ᱪᱮᱫ ᱪᱮᱫ ᱠᱚ ᱰᱤᱢᱟᱱᱰ ᱢᱮᱱᱟᱜ ᱛᱟᱠᱚᱣᱟ᱾ ᱟᱨ ᱩᱱ ᱡᱚᱠᱷᱚᱡ ᱜᱮ ᱢᱤᱫ ᱵᱟᱨ ᱦᱚᱲᱤᱧ ᱧᱟᱯᱟᱢ ᱞᱮᱫ ᱠᱚᱣᱟ᱾ ᱩᱱ ᱡᱚᱠᱷᱚᱡ ᱥᱮᱸᱜᱮᱞ ᱚᱸᱰᱮ ᱛᱟᱦᱮᱸ ᱠᱟᱱᱟ, ᱟᱭᱟᱝ, ᱥᱮᱸᱜᱮᱞ ᱫᱚ ᱵᱟᱝ, ᱟᱭᱟᱝ᱾ ᱟᱭᱟᱝ ᱢᱤᱫᱴᱮᱱ ᱜᱨᱩᱯ ᱛᱟᱦᱮᱸ ᱠᱟᱱᱟ, ᱢᱤᱞᱤᱴᱮᱱᱴ ᱜᱨᱩᱯ ᱛᱟᱦᱮᱸ ᱠᱟᱱᱟ, ᱚᱱᱟ ᱠᱚᱨᱮᱱ ᱦᱚᱲᱤᱧ ᱧᱟᱯᱟᱢ ᱵᱟᱲᱟ ᱠᱮᱫ ᱠᱚᱣᱟ᱾ ᱛᱚ ᱱᱚᱝᱠᱟ ᱜᱮ, ᱵᱚᱞᱮ ᱞᱟᱭᱤᱯᱷ ᱨᱮ ᱟᱢᱟᱜ ᱟᱭᱢᱟ ᱥᱯᱮᱥᱟᱞ ᱨᱤᱯᱳᱨᱴᱤᱝ ᱨᱮ ᱮᱠᱥᱯᱤᱨᱤᱭᱮᱱᱥ ᱢᱮᱱᱟᱜᱼᱟ᱾ ᱛᱚ ᱱᱚᱣᱟ ᱢᱤᱢᱤᱫ ᱜᱚᱴᱮᱡ ᱠᱟᱹᱦᱱᱤᱧ ᱞᱟᱹᱭ ᱠᱷᱟᱱ ᱛᱚᱵᱮ ᱢᱟ ᱟᱹᱰᱤ ᱩᱛᱟᱹᱨ ᱚᱠᱛᱮ ᱪᱟᱞᱟᱜᱼᱟ᱾ ᱟᱹᱰᱤ ᱟᱹᱰᱤ ᱥᱟᱨᱦᱟᱣ ᱚᱠᱛᱚ ᱵᱤᱱ ᱮᱢ ᱠᱮᱜᱼᱟ, ᱟᱹᱰᱤ ᱡᱤᱞᱤᱧ ᱦᱚᱸ ᱦᱩᱭᱱᱟ ᱟᱨ ᱠᱷᱟᱴᱚᱭᱟᱞᱟᱝ᱾ ᱱᱤᱛᱚᱝ ᱡᱟᱦᱟᱸ ᱰᱷᱟᱹᱨᱣᱟᱹᱠ ᱢᱮᱱᱛᱮ ᱤᱭᱩᱴᱩᱵᱽ ᱪᱮᱱᱮᱞ ᱪᱟᱹᱞᱩ ᱟᱠᱟᱱᱟ, ᱚᱱᱟ ᱨᱮᱱᱟᱜ ᱞᱤᱝᱠ ᱰᱤᱥᱠᱨᱤᱯᱥᱚᱱ ᱨᱮᱦᱚᱸ ᱢᱮᱱᱟᱜᱼᱟ, ᱟᱯᱮ ᱥᱮᱱ ᱠᱟᱛᱮ ᱯᱮ ᱧᱮᱞ ᱫᱟᱲᱮᱭᱟᱜᱼᱟ ᱟᱨ ᱥᱟᱵᱥᱠᱨᱟᱭᱤᱵ ᱫᱟᱲᱮᱭᱟᱜᱼᱟ ᱯᱮ, ᱡᱟᱦᱟᱸ ᱫᱚ ᱟᱹᱵᱤᱱ ᱥᱟᱶᱛᱮ ᱟᱨᱦᱚᱸ ᱯᱟᱞᱮ ᱢᱮᱱᱟᱜ ᱯᱮᱭᱟ ᱰᱷᱟᱹᱨᱣᱟᱹᱠ ᱨᱮ? ᱢᱚᱛᱞᱚᱵ ᱴᱮᱠᱱᱤᱠᱟᱞ ᱴᱤᱢ᱾ ᱠᱚᱲᱟ ᱠᱚ᱾ ᱦᱮᱸ, ᱩᱱᱠᱩ ᱢᱟ ᱮᱝᱠᱟᱨ ᱠᱟᱱᱟ ᱠᱚ, ᱤᱱᱟᱹ ᱠᱟᱛᱮ ᱠᱮᱢᱮᱨᱟᱢᱮᱱ ᱢᱮᱱᱟᱜ ᱠᱚᱣᱟ, ᱜᱨᱟᱯᱷᱤᱠᱥ ᱰᱤᱡᱟᱭᱱᱟᱨ ᱢᱮᱱᱟᱜ ᱠᱚᱣᱟ, IT expert ᱢᱮᱱᱟᱜ ᱠᱚᱣᱟ ᱟᱨ ᱵᱷᱤᱰᱤᱭᱳ ᱮᱰᱤᱴᱟᱨᱥ ᱢᱮᱱᱟᱜ ᱠᱚᱣᱟ᱾ ᱛᱚ ᱢᱚᱴᱟᱢᱩᱴᱤ 10 ᱞᱳᱜ ᱦᱚᱲ ᱴᱤᱢ ᱤᱧ ᱵᱮᱱᱟᱣ ᱠᱟᱫᱟ ᱱᱤᱛᱚᱜ᱾ 10 ᱦᱚᱲ ᱢᱮᱱᱟᱜ ᱠᱚᱣᱟ ᱱᱚᱣᱟ ᱨᱮ, ᱠᱟᱹᱢᱤ ᱠᱟᱱᱟ ᱠᱚ᱾ ᱟᱨ ᱠᱩᱨᱩᱢᱩᱴᱩ ᱤᱧᱟᱹᱜ ᱫᱚ ᱱᱚᱣᱟ ᱜᱮ ᱡᱮ ᱢᱤᱫᱴᱮᱱ ᱱᱮᱥᱱᱟᱞ ᱥᱟᱱᱛᱟᱞᱤ ᱪᱮᱱᱮᱞ ᱵᱮᱱᱟᱣ᱾ ᱱᱚᱣᱟ ᱫᱚ ᱱᱮᱥᱱᱟᱞ ᱫᱚ ᱱᱚᱣᱟ ᱤᱭᱟᱹᱛᱤᱧ ᱢᱮᱱᱫᱟ ᱡᱮ ᱵᱟᱝᱜᱟᱞ ᱨᱮᱭᱟᱜ ᱦᱚᱸ ᱠᱷᱚᱵᱚᱨ ᱧᱮᱞᱚᱜ, ᱩᱲᱤᱥᱥᱟ ᱨᱮᱭᱟᱜ ᱦᱚᱸ ᱠᱷᱚᱵᱚᱨ ᱧᱮᱞᱚᱜ, ᱟᱥᱟᱢ ᱨᱮᱭᱟᱜ ᱦᱚᱸ ᱠᱷᱚᱵᱚᱨ ᱧᱮᱞᱚᱜ, ᱵᱤᱦᱟᱨ ᱨᱮᱭᱟᱜ ᱦᱚᱸ ᱠᱷᱚᱵᱚᱨ ᱧᱮᱞᱚᱜ, ᱢᱤᱫᱴᱮᱱ ᱥᱟᱱᱛᱟᱞ ᱠᱚᱣᱟᱜ ᱛᱟᱞᱟᱨᱮ ᱢᱤᱫᱴᱮᱱ ᱱᱚᱝᱠᱟᱱ ᱢᱚᱧᱪ ᱵᱮᱱᱟᱜ, ᱚᱠᱟ ᱫᱚ ᱥᱟᱱᱛᱟᱞᱟᱜ ᱠᱷᱚᱵᱚᱨ, ᱚᱱᱟᱛᱮ ᱦᱟᱞᱟᱸᱠᱤ ᱮᱴᱟᱜ ᱠᱷᱚᱵᱚᱨ ᱦᱚᱸ, ᱥᱟᱱᱛᱟᱞᱟᱜ ᱠᱷᱚᱵᱚᱨ ᱥᱯᱮᱥᱟᱞᱤ, ᱡᱮᱥᱮ ᱡᱮᱞᱮᱠᱟ ᱦᱚᱞᱟ ᱢᱤᱫᱴᱮᱱ ᱢᱟᱨᱟᱝ ᱜᱷᱚᱴᱱᱟ ᱦᱩᱭ ᱠᱟᱱᱟ ᱵᱤᱨᱵᱷᱩᱢ ᱨᱮ, ᱚᱠᱟ ᱠᱚᱭᱞᱟ ᱠᱷᱟᱫᱟᱱ ᱨᱮᱭᱟᱜ ᱮᱠᱥᱤᱰᱮᱱᱴ ᱦᱩᱭ ᱠᱟᱱᱟ, ᱥᱟᱛ ᱦᱚᱲ ᱠᱚ ᱜᱚᱡ ᱮᱱᱟ᱾ ᱚᱱᱟᱨᱮ ᱡᱟᱹᱥᱛᱤ ᱠᱟᱭ ᱟᱵᱚ ᱠᱚᱨᱮᱱ ᱦᱚᱲ ᱥᱟᱱᱛᱟᱲ ᱢᱮᱱᱟᱜ ᱠᱚᱣᱟ, ᱵᱤᱨᱵᱷᱩᱢ, ᱫᱤᱱᱟᱡᱽᱯᱩᱨ, ᱵᱚᱨᱫᱷᱚᱢᱟᱱ, ᱢᱮᱫᱽᱱᱟᱯᱩᱨ, ᱱᱚᱣᱟ ᱠᱚᱨᱮ ᱡᱟᱹᱥᱛᱤ ᱦᱚᱲ ᱢᱮᱱᱟᱜ ᱠᱚᱣᱟ᱾ ᱟᱨ ᱥᱯᱮᱥᱟᱞᱤ ᱚᱠᱟ ᱢᱟᱭᱤᱱᱥ ᱮᱨᱤᱭᱟ ᱠᱟᱱᱟ, ᱚᱸᱰᱮ ᱫᱚ ᱥᱟᱱᱛᱟᱞ ᱜᱮ ᱢᱮᱱᱟᱜ ᱠᱚᱣᱟ᱾ ᱛᱚ ᱱᱤᱛ ᱪᱩᱸᱠᱤ ᱡᱷᱟᱲᱠᱷᱚᱸᱰ ᱨᱮᱭᱟᱜ ᱵᱤᱫᱷᱟᱱ ᱥᱚᱵᱷᱟ ᱪᱩᱱᱟᱣ ᱢᱮᱱᱟᱜ ᱛᱮ ᱛᱷᱚᱲᱟ ᱱᱚᱛᱮ ᱜᱮ ᱵᱮᱥᱤ ᱢᱤᱱᱟᱹᱧᱟ᱾ ᱤᱱᱟᱹ ᱠᱟᱛᱮ ᱵᱤᱫᱷᱟᱱ ᱥᱚᱵᱷᱟ ᱪᱟᱵᱟ ᱠᱟᱛᱮ ᱠᱩᱨᱩᱢᱩᱴᱩᱭᱟ ᱵᱚᱞᱮ ᱢᱤᱢᱤᱫ ᱡᱟᱭᱜᱟ ᱪᱟᱞᱟᱣ ᱠᱟᱛᱮ ᱚᱸᱰᱮᱱᱟᱜ ᱥᱟᱱᱛᱟᱞ ᱠᱚᱣᱟᱜ ᱥᱛᱷᱤᱛᱤ ᱮᱴᱟᱜ ᱥᱟᱱᱛᱟᱞ ᱠᱚᱴᱷᱮᱱ ᱥᱮᱴᱮᱨᱚᱜ᱾ ᱡᱮᱞᱮᱠᱟ ᱱᱤᱛ ᱵᱟᱝᱞᱟᱫᱮᱥ ᱨᱮᱭᱟᱜ ᱥᱛᱷᱤᱛᱤ ᱞᱟᱹᱜᱤᱫ ᱛᱮ, ᱡᱮᱞᱮᱠᱟ ᱵᱚᱱ ᱧᱮᱞ ᱠᱮᱫᱟ, ᱦᱤᱱᱫᱩ ᱯᱨᱚᱴᱮᱥᱴ ᱠᱮᱫᱟ ᱠᱚ ᱡᱟᱭᱜᱟ ᱡᱟᱭᱜᱟ, ᱯᱩᱨᱟᱹ ᱵᱷᱟᱨᱚᱛ ᱵᱚᱨᱥ ᱨᱮ ᱦᱤᱱᱫᱩ ᱠᱚ ᱯᱨᱚᱴᱮᱥᱴ ᱠᱮᱫᱟ ᱡᱮ ᱚᱸᱰᱮ ᱦᱤᱱᱫᱩ ᱟᱞᱯᱥᱚᱝᱠᱷᱭᱟᱠ ᱥᱚᱸᱜᱮ ᱱᱟᱦᱟᱪᱟᱨ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱢᱤᱫ ᱵᱟᱨ ᱦᱚᱲ ᱦᱚᱸᱠᱚ ᱜᱚᱡ ᱮᱱᱟ᱾ ᱢᱮᱱᱠᱷᱟᱱ ᱟᱵᱚ ᱥᱟᱱᱛᱟᱞ ᱦᱚᱲ ᱚᱸᱰᱮ ᱛᱤᱱᱟᱹᱜ ᱢᱩᱥᱠᱤᱞ ᱨᱮ ᱢᱮᱱᱟᱜ ᱠᱚᱣᱟ, ᱚᱱᱟ ᱞᱟᱹᱜᱤᱫ ᱵᱟᱝ ᱫᱚ ᱵᱟᱝᱜᱟᱞ ᱨᱮ ᱦᱚᱲ ᱠᱚ ᱩᱰᱩᱠ ᱞᱮᱱᱟ, ᱵᱟᱝ ᱫᱚ ᱩᱲᱤᱥᱥᱟ ᱨᱮᱠᱚ ᱩᱰᱩᱠ ᱞᱮᱱᱟ, ᱵᱟᱝ ᱫᱚ ᱡᱷᱟᱲᱠᱷᱚᱸᱰ ᱨᱮᱠᱚ ᱩᱰᱩᱠ ᱞᱮᱱᱟ, ᱵᱟᱝ ᱫᱚ ᱵᱤᱦᱟᱨ ᱨᱮᱠᱚ ᱩᱰᱩᱠ ᱞᱮᱱᱟ, ᱵᱟᱝ ᱫᱚ ᱡᱟᱦᱟᱸ ᱨᱮᱜᱮ, ᱱᱚᱰᱮ ᱨᱮᱱ ᱞᱤᱰᱟᱨ ᱤᱧ ᱢᱮᱛᱟᱜ ᱠᱚᱣᱟ ᱵᱚᱞᱮ ᱠᱚᱢ ᱥᱮ ᱠᱚᱢ ᱵᱚᱭᱟᱱ ᱮᱢᱚᱜ ᱯᱮ, ᱮᱴᱞᱤᱥᱴ ᱥᱴᱮᱴᱢᱮᱱᱴ ᱮᱢᱚᱜ ᱯᱮ ᱡᱮ ᱵᱟᱝᱞᱟᱫᱮᱥ ᱨᱮ ᱟᱵᱚᱨᱮᱱ ᱥᱟᱱᱛᱟᱞ ᱠᱚ ᱥᱚᱸᱜᱮ ᱪᱮᱫ ᱦᱩᱭᱩᱜ ᱠᱟᱱᱟ ᱟᱨ ᱵᱟᱝ ᱦᱩᱭᱩᱜ ᱡᱟᱹᱨᱩᱲ ᱠᱟᱱᱟ᱾ ᱠᱮᱱᱫᱨᱚ ᱪᱤᱴᱷᱤ ᱚᱞᱟᱭ ᱯᱮ, ᱚᱱᱠᱟ ᱚᱠᱟ ᱠᱚ ᱟᱹᱫᱤᱵᱟᱹᱥᱤ ᱠᱚᱣᱟᱜ ᱥᱚᱝᱜᱚᱴᱷᱚᱱ ᱢᱮᱱᱟᱜᱼᱟ, ᱩᱱᱠᱩ ᱥᱟᱱᱟᱢ ᱤᱧ ᱨᱤᱠᱩᱭᱮᱥᱴ ᱠᱮᱫ ᱠᱚᱣᱟ, ᱚᱠᱚᱭ ᱠᱚ ᱤᱧᱟᱹᱜ ᱠᱚᱱᱴᱟᱠᱴ ᱨᱮ ᱢᱮᱱᱟᱜ ᱠᱚᱣᱟ᱾ ᱢᱤᱫ ᱵᱟᱨ ᱦᱚᱲᱟᱜ ᱥᱴᱮᱴᱢᱮᱱᱴ ᱦᱚᱸ ᱦᱮᱡ ᱮᱱᱟ, ᱢᱮᱱᱠᱷᱟᱱ ᱥᱚᱲᱚᱠ ᱨᱮ ᱯᱷᱮᱰ ᱠᱟᱛᱮ ᱯᱨᱚᱴᱮᱥᱴ ᱵᱟᱝ ᱧᱮᱞ ᱧᱟᱢ ᱞᱮᱱᱟ᱾ ᱱᱚᱣᱟ ᱵᱚᱞᱮ ᱢᱤᱫᱴᱮᱱ ᱟᱵᱚᱣᱟᱜ ᱥᱟᱱᱛᱟᱞ ᱨᱮᱭᱟᱜ ᱤᱱᱯᱷᱚᱨᱢᱮᱥᱚᱱ ᱜᱮᱯ ᱨᱮᱭᱟᱜ ᱢᱤᱫᱴᱮᱱ ᱢᱟᱨᱟᱝ ᱱᱚᱣᱟ ᱫᱚ ᱰᱤᱢᱮᱨᱤᱴ ᱧᱮᱞ ᱧᱟᱢᱚᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ᱾ ᱟᱨ ᱱᱚᱣᱟ ᱰᱷᱟᱹᱨᱣᱟᱹᱜ ᱨᱮᱱᱟᱜ ᱡᱟᱦᱟᱸ ᱞᱤᱝᱠ ᱰᱤᱥᱠᱨᱤᱯᱥᱚᱱ ᱨᱮ ᱢᱮᱱᱟᱜᱼᱟ, ᱟᱯᱮ ᱥᱮᱱ ᱠᱟᱛᱮ ᱯᱮ ᱧᱮᱞ ᱫᱟᱲᱮᱭᱟᱜᱼᱟ᱾ ᱟᱨ ᱟᱯᱮ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱫᱟᱲᱮᱭᱟᱜᱼᱟ, ᱡᱮ ᱡᱟᱹᱥᱛᱤ ᱛᱮ ᱡᱟᱹᱥᱛᱤ ᱠᱚ ᱵᱟᱲᱟᱭ ᱫᱟᱲᱮᱭᱟᱠᱤᱱᱟ᱾ ᱢᱮᱱᱠᱷᱟᱱ ᱥᱩᱨᱮᱱᱫᱨᱚ ᱥᱚᱨᱮᱱ ᱛᱟᱹᱠᱤᱱ ᱡᱟᱦᱟᱸ ᱛᱤᱱᱨᱮ ᱟᱵᱚ ᱯᱨᱮᱥ ᱠᱞᱟᱵᱽ ᱯᱨᱮᱥᱤᱰᱮᱱᱴ ᱠᱤᱱ ᱦᱩᱭᱱᱟ, ᱮᱱ ᱜᱷᱟᱹᱲᱤᱡ ᱜᱮ ᱢᱤᱫᱴᱟᱝ ᱯᱮᱯᱟᱨ ᱠᱚᱨᱮ ᱵᱷᱟᱭᱨᱟᱞ ᱞᱮᱱᱟ, ᱦᱳᱣᱟᱴᱥᱚᱯ ᱠᱚᱨᱮ ᱦᱚᱸ ᱜᱚᱴᱟ ᱯᱟᱲᱟ ᱜᱮ ᱫᱚ ᱢᱤᱫᱴᱟᱝ ᱟᱵᱚᱨᱮᱱ ᱦᱚᱲ ᱯᱨᱮᱥ ᱠᱞᱟᱵᱽ ᱨᱮᱦᱚᱸᱭ ᱯᱨᱮᱥᱤᱰᱮᱱᱴ ᱮᱱᱟ ᱢᱮᱱᱛᱮ᱾ ᱟᱹᱰᱤ ᱟᱹᱰᱤ ᱥᱟᱨᱦᱟᱣ ᱵᱤᱞᱠᱩᱞ, ᱜᱚᱢᱠᱮ᱾ ᱟᱹᱰᱤ ᱟᱹᱰᱤ ᱥᱟᱨᱦᱟᱣ᱾ ᱟᱨ ᱡᱷᱟᱲᱠᱷᱚᱸᱰ ᱨᱟᱸᱪᱤ ᱡᱟᱦᱟᱸᱭ ᱜᱮ ᱟᱵᱚ ᱠᱚᱨᱮᱱ ᱧᱮᱧᱮᱞᱤᱭᱟᱹ ᱠᱚ ᱦᱤᱡᱩᱜ ᱠᱷᱟᱱ, ᱡᱟᱹᱨᱩᱲ ᱜᱮ, ᱟᱢ ᱦᱚᱸ ᱟᱹᱰᱤ ᱥᱟᱨᱦᱟᱣ᱾ ᱨᱟᱸᱪᱤᱢ ᱦᱤᱡᱩᱜ ᱠᱷᱟᱱ ᱨᱟᱸᱪᱤ ᱯᱨᱮᱥ ᱠᱞᱟᱵᱽ ᱨᱮ ᱛᱟᱦᱮᱱ ᱨᱮᱭᱟᱜ ᱵᱮᱵᱚᱥᱛᱷᱟ ᱦᱚᱸ ᱢᱮᱱᱟᱜᱼᱟ᱾ ᱱᱚᱰᱮ ᱜᱮ ᱦᱤᱡᱩᱜ ᱯᱮ, ᱱᱚᱰᱮ ᱜᱮ ᱡᱤᱨᱟᱹᱜ ᱯᱮ, ᱦᱳᱴᱮᱞ ᱠᱚᱨᱮ ᱪᱟᱞᱟᱜ ᱨᱮᱭᱟᱜ ᱫᱚᱨᱠᱟᱨ ᱵᱟᱹᱱᱩᱜᱼᱟ᱾ ᱟᱵᱚ ᱠᱚᱴᱷᱮᱱ ᱨᱩᱢ ᱦᱚᱸ ᱢᱮᱱᱟᱜᱼᱟ᱾ ᱦᱮᱸ, ᱟᱨ ᱡᱟᱦᱟᱸ ᱛᱤᱨᱮᱜᱮ ᱡᱟᱦᱟᱱ ᱥᱟᱱᱛᱷᱟᱞᱤ ᱢᱩᱫᱽᱫᱟ ᱵᱤᱥᱚᱭ ᱨᱮᱜᱮ ᱟᱢᱮᱢ ᱫᱤᱥᱟᱹᱭᱤᱧᱟ, ᱡᱟᱹᱨᱩᱲ ᱜᱤᱧ ᱦᱤᱡᱩᱜᱼᱟ, ᱞᱟᱭᱤᱵᱷ ᱤᱧ ᱦᱤᱡᱩᱜᱼᱟ ᱟᱨ ᱦᱚᱲ ᱠᱚ ᱛᱩᱞᱩᱡ ᱜᱟᱞᱢᱟᱨᱟᱣ ᱨᱮᱭᱟᱜ ᱱᱚᱣᱟ ᱠᱚ ᱚᱵᱚᱥᱚᱨ ᱮᱢ ᱮᱢᱟᱫᱤᱧᱟ, ᱱᱚᱣᱟ ᱜᱮ ᱟᱹᱰᱤ ᱥᱟᱨᱦᱟᱣ᱾